ᱜᱮ᱾ ᱦᱳᱭ᱾ ᱦᱮᱞᱳ᱾ ᱦᱮᱸ, ᱞᱟᱹᱭ ᱢᱮ᱾ ᱦᱮᱸ, ᱢᱮᱱᱫᱟᱞᱤᱧ, ᱟᱵᱮᱱ ᱥᱟᱞᱟᱜ ᱠᱟᱹᱴᱤᱡ ᱞᱤᱧ ᱨᱚᱯᱚᱲ ᱠᱚᱜᱼᱟ᱾ ᱮᱠᱟᱞ, ᱮᱠᱟᱞ, ᱪᱮᱫᱟᱜ ᱵᱟᱝ? ᱡᱟᱹᱨᱩᱲ, ᱡᱟᱹᱨᱩᱲ᱾ ᱡᱩᱠᱛᱤ ᱛᱮ, ᱢᱟᱱᱮ ᱡᱩᱠᱛᱤ ᱢᱟᱱᱮ ᱟᱹᱞᱤᱧ ᱠᱚᱥᱪᱮᱱ ᱞᱤᱧ ᱠᱩᱞᱤ ᱵᱤᱱᱟ᱾ ᱮᱠᱟᱞ, ᱮᱠᱟᱞ, ᱮᱠᱟᱞ᱾ ᱞᱟᱹᱭᱟ᱾ ᱴᱷᱤᱠ ᱜᱮᱭᱟ᱾ ᱮᱠᱟᱞ, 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 ᱜᱟᱱᱚᱜ ᱜᱮᱭᱟ᱾ ᱢᱟ, ᱪᱮᱫ ᱠᱚᱢ ᱫᱤᱥᱟᱹ ᱟᱠᱟᱫ ᱛᱟᱞᱟᱝᱟ ᱞᱟᱹᱭ ᱢᱮ, ᱠᱩᱠᱞᱤ ᱠᱚ ᱚᱠᱟ ᱞᱮᱠᱟ ᱢᱮᱱᱟᱜᱼᱟ? ᱫᱤᱥᱟᱹ ᱠᱟᱹᱫᱟᱹᱧ, ᱢᱟᱱᱮ ᱚᱞ ᱦᱩᱭ ᱠᱟᱱᱟ ᱠᱚᱥᱪᱮᱱ ᱠᱚ᱾ ᱟᱪᱪᱷᱟ, ᱟᱪᱪᱷᱟ, ᱟᱪᱪᱷᱟ᱾ ᱠᱤᱪᱷᱩ ᱫᱚ ᱫᱤᱥᱟᱹ ᱫᱤᱥᱟᱹ ᱞᱟᱹᱭᱟ ᱦᱟᱸᱜ᱾ ᱟᱪᱪᱷᱟ, ᱟᱪᱪᱷᱟ᱾ ᱛᱟᱦᱞᱮ ᱟᱢ ᱫᱚ ᱮᱱᱠᱷᱟᱱ ᱞᱟᱦᱟ ᱠᱷᱚᱱ ᱜᱮ ᱥᱟᱯᱲᱟᱣ ᱢᱮᱱᱟᱢ ᱛᱟᱞᱟᱝᱟ᱾ ᱛᱚ ᱞᱟᱹᱭ ᱛᱟᱞᱟᱝ ᱢᱮ, ᱮᱴᱠᱮᱴᱚᱬᱮ ᱫᱚ ᱵᱟᱹᱱᱩᱜᱼᱟ, ᱚᱱᱟ ᱫᱚ 24 ᱜᱷᱚᱱᱴᱟ ᱥᱟᱯᱲᱟᱣ ᱜᱮ᱾ ᱦᱳᱭ᱾ ᱟᱯᱱᱟᱨ ᱢᱟ ᱚᱱᱠᱟᱱᱟᱜ ᱥᱠᱨᱤᱯᱴᱮᱰ ᱠᱚᱢᱟ ᱵᱟᱝ ᱛᱟᱦᱮᱱ ᱠᱟᱱᱟ, ᱚᱠᱟ ᱥᱚᱢᱚᱭ ᱜᱮ ᱚᱠᱟᱴᱟᱜ ᱵᱷᱤᱰᱤᱭᱳ ᱨᱮ ᱡᱟᱦᱟᱸ ᱛᱤᱱᱟᱹᱜ ᱨᱚᱲ ᱦᱩᱭ ᱠᱟᱱᱟ, ᱵᱤᱱᱟᱹ ᱥᱠᱨᱤᱯᱴ ᱛᱮᱜᱮ᱾ ᱦᱳᱭ᱾ ᱛᱚ ᱚᱱᱟᱛᱮ ᱫᱚ ᱥᱠᱨᱤᱯᱴᱮᱰ ᱫᱚ ᱞᱟᱹᱠᱛᱤ ᱫᱚ ᱦᱟᱸᱜ ᱵᱟᱹᱱᱩᱜᱼᱟ᱾ ᱦᱮᱸ, ᱢᱟ, ᱞᱟᱹᱭ ᱛᱟᱞᱟᱝ ᱢᱮ᱾ ᱵᱮᱥᱤ ᱜᱷᱟᱹᱲᱤᱡ ᱥᱚᱢᱚᱭ ᱫᱚ ᱵᱟᱹᱱᱩᱜᱼᱟ ᱦᱟᱸᱜ᱾ ᱟᱪᱪᱷᱟ, ᱟᱪᱪᱷᱟ᱾ ᱵᱟᱝ, ᱡᱟᱠ ᱜᱮ, ᱡᱟᱦᱟᱸ ᱛᱤᱱᱟᱹᱜ ᱜᱮ᱾ ᱟᱪᱪᱷᱟ, ᱟᱨᱦᱚᱸ ᱵᱟᱝᱠᱷᱟᱱ ᱱᱚᱝᱠᱟᱭᱟᱞᱟᱝ, ᱥᱮᱠᱮᱱᱰ ᱯᱟᱨᱴ ᱨᱮᱞᱟᱝ ᱟᱹᱜᱩᱭᱟ, ᱵᱟᱝ ᱯᱩᱨᱟᱹᱜ ᱠᱷᱟᱱ ᱫᱚ᱾ ᱦᱮᱸ᱾ ᱦᱮᱸ ᱥᱮ? ᱱᱤᱛᱚᱜ ᱜᱮ ᱯᱩᱨᱟᱹ ᱦᱩᱭᱩᱜᱼᱟ, ᱚᱱᱠᱟᱱᱟᱜ ᱠᱟᱛᱷᱟ ᱢᱟ ᱵᱟᱝ ᱠᱟᱱᱟ ᱥᱮ? ᱱᱤᱛᱚᱜ ᱵᱟᱭ ᱯᱩᱨᱟᱹᱜ ᱠᱷᱟᱱ ᱫᱚ ᱯᱚᱨᱮ ᱟᱨᱦᱚᱸ ᱞᱟᱝ ᱯᱩᱨᱟᱹᱣᱟ᱾ ᱢᱮᱱᱠᱷᱟᱱ ᱤᱧ ᱫᱚ ᱚᱠᱟᱨᱤᱧ ᱫᱚᱦᱚ ᱠᱮᱜᱼᱟ? ᱢᱟᱱᱮ ᱯᱳᱭᱞᱳ ᱨᱮᱱᱟᱜ ᱠᱚᱥᱪᱮᱱ ᱫᱚ ᱦᱩᱭᱩᱜ ᱠᱟᱱᱟ ᱱᱤᱭᱟᱹ ᱡᱮ, ᱡᱟᱦᱟᱸ ᱨᱮᱥᱱᱟᱞ ᱠᱚ ᱠᱟᱱᱟ ᱯᱮ ᱟᱯᱮ, ᱦᱮᱸ ᱥᱮ? ᱨᱮᱥᱱᱟᱞ ᱠᱚ ᱠᱟᱱᱟ ᱯᱮ, ᱠᱤᱱᱛᱩ ᱟᱯᱮᱭᱟᱜ ᱥᱤᱠᱠᱷᱟ ᱫᱚ ᱢᱟᱱᱮ ᱚᱠᱟ ᱠᱷᱚᱱ ᱯᱮ ᱦᱟᱛᱟᱣ ᱮᱫᱟ? ᱥᱤᱠᱠᱷᱟ ᱚᱠᱟ ᱠᱷᱚᱱ ᱞᱮ ᱟᱯᱮᱭᱟᱜ ᱦᱟᱛᱟᱣᱟ? ᱵᱳᱭ ᱯᱩᱛᱷᱤ ᱫᱚ ᱢᱟᱱᱮ ᱪᱮᱫ ᱨᱮᱱᱟᱜ? ᱵᱳᱭ ᱯᱩᱛᱷᱤ ᱠᱚᱫᱚ ᱵᱤᱜᱽᱜᱟᱱ ᱨᱮᱱᱟᱜ ᱜᱮ᱾ ᱥᱟᱭᱮᱱᱥ ᱨᱮᱱᱟᱜ? ᱞᱟᱹᱜᱤᱫ ᱫᱚ, ᱦᱮᱸ, ᱚᱱᱟ ᱞᱟᱹᱜᱤᱫ ᱫᱚ ᱟᱞᱟᱜᱽ ᱡᱟᱦᱟᱱᱟᱜ ᱵᱳᱭ ᱵᱮᱱᱟᱣ ᱟᱠᱟᱱᱟ, ᱨᱮᱥᱱᱟᱞ᱾ ᱮᱠᱪᱩᱭᱮᱞ ᱨᱮᱥᱱᱟᱞᱤᱴᱤ ᱜᱮ ᱦᱩᱭᱩᱜ ᱠᱟᱱᱟ ᱞᱚᱡᱤᱠᱮᱞ ᱜᱟᱞᱢᱟᱨᱟᱣ, ᱟᱨ ᱞᱚᱡᱤᱠᱮᱞ ᱜᱟᱞᱢᱟᱨᱟᱣ ᱦᱤᱡᱩᱜᱼᱟ ᱥᱟᱬᱮᱥ ᱨᱮᱱᱟᱜ ᱯᱩᱛᱷᱤ ᱠᱷᱚᱱ, ᱥᱟᱬᱮᱥ ᱨᱮᱱᱟᱜ ᱯᱟᱲᱦᱟᱣ, ᱥᱟᱬᱮᱥ ᱨᱮᱱᱟᱜ ᱛᱩᱞᱟᱹᱡᱚᱠᱷᱟ, ᱥᱟᱬᱮᱥ ᱨᱮᱱᱟᱜ ᱫᱤᱥ ᱦᱩᱫᱤᱥ, ᱥᱟᱬᱮᱥ ᱨᱮᱱᱟᱜ ᱛᱩᱱᱠᱷᱤ ᱛᱚᱞᱟᱥ, ᱦᱮᱸ ᱥᱮ, ᱱᱚᱣᱟ ᱠᱚ ᱠᱷᱚᱱ ᱜᱮ᱾ ᱢᱤᱫᱴᱮᱱ ᱦᱚᱲ ᱨᱮᱥᱚᱱᱟᱞᱤᱴᱤ ᱦᱤᱡᱩᱜ ᱛᱟᱭᱟ ᱚᱠᱟᱨᱮ? ᱡᱟᱦᱟᱸ ᱛᱤᱱ ᱨᱮᱜᱮ ᱠᱩᱠᱞᱤᱜ ᱟᱭ, ᱟᱢ ᱨᱮᱦᱚᱸ ᱨᱮᱥᱚᱱᱟᱞᱤᱴᱤ ᱦᱮᱡ ᱫᱟᱲᱮᱭᱟᱜᱼᱟ᱾ ᱟᱨ ᱟᱹᱰᱤ ᱥᱟᱹᱨᱤ ᱠᱟᱛᱷᱟ ᱱᱚᱣᱟ ᱦᱚᱸ ᱠᱟᱱᱟ, ᱵᱤᱱᱟᱹ ᱥᱟᱬᱮᱥ ᱯᱟᱲᱦᱟᱣ ᱛᱮᱦᱚᱸ ᱨᱮᱥᱚᱱᱟᱞᱤᱴᱤ ᱦᱮᱡ ᱫᱟᱲᱮᱭᱟᱜᱼᱟ᱾ ᱢᱮᱱᱠᱷᱟᱱ ᱥᱟᱬᱮᱥ ᱨᱮᱱᱟᱜ ᱯᱩᱛᱷᱤ ᱯᱟᱲᱦᱟᱣ ᱨᱮᱫᱚ ᱪᱮᱫ ᱟᱨᱦᱚᱸ ᱟᱹᱰᱤ ᱟᱹᱰᱤ ᱜᱟᱹᱦᱤᱨ ᱦᱮᱡ ᱟᱢᱟ᱾ ᱪᱮᱫᱟᱜ ᱥᱮ ᱟᱢ ᱡᱟᱦᱟᱸᱢ ᱠᱩᱠᱞᱤᱭᱮᱫᱟ, ᱚᱱᱟ ᱛᱟᱭᱚᱢ ᱨᱮ ᱪᱮᱫ ᱠᱟᱱᱟ ᱚᱱᱟ ᱨᱮᱱᱟᱜ ᱛᱮᱛᱮᱫ, ᱦᱮᱸᱥᱮ? ᱱᱚᱣᱟ ᱨᱮ ᱜᱚᱲᱚᱜ ᱟᱭ ᱥᱟᱬᱮᱥ ᱨᱮᱱᱟᱜ ᱯᱩᱛᱷᱤ ᱫᱚ, ᱥᱮ ᱥᱟᱬᱮᱥ ᱨᱮᱱᱟᱜ ᱫᱤᱥ ᱦᱩᱫᱤᱥ ᱫᱚ᱾ ᱦᱮᱸ, ᱛᱚ ᱟᱨ ᱡᱟᱦᱟᱸ ᱠᱟᱛᱷᱟ ᱦᱩᱭᱩᱜ ᱠᱟᱱᱟ, ᱢᱟᱱᱮ ᱟᱹᱞᱤᱧ ᱦᱚᱸ ᱠᱟᱹᱴᱤᱡ ᱞᱤᱧ ᱞᱟᱹᱭ ᱞᱮᱜᱮ, ᱴᱷᱤᱠ ᱜᱮᱭᱟ? ᱮᱠᱟᱞ᱾ ᱢᱟᱱᱮ ᱥᱟᱭᱮᱱᱥ ᱡᱟᱦᱟᱸ ᱠᱚ ᱵᱮᱱᱟᱣ ᱠᱟᱫᱟ, ᱩᱱᱠᱩ ᱫᱚ ᱢᱟᱱᱮ ᱚᱠᱚᱭᱟᱜ ᱠᱟᱱᱟ, ᱚᱠᱚᱭ ᱡᱟᱹᱛᱤ ᱠᱚᱣᱟᱜ, ᱢᱟᱱᱮ ᱚᱠᱚᱭ ᱠᱚᱣᱟᱜ? ᱵᱟᱝᱟ, ᱵᱟᱝᱟ᱾ ᱚᱠᱟ ᱠᱷᱚᱱ ᱱᱚᱣᱟ, ᱢᱟᱱᱮ ᱮᱠᱟᱞ, ᱵᱮᱱᱟᱣ ᱮᱠᱟᱞ, ᱨᱮ ᱮᱠᱟᱞ, ᱚᱠᱚᱭ ᱮᱠᱟᱞ᱾ ᱢᱟᱹᱞᱤᱠ? ᱦᱮᱸ, ᱢᱟ᱾ ᱵᱟᱝᱟ, ᱵᱟᱝᱟ᱾ ᱥᱟᱭᱮᱱᱥ ᱫᱚ ᱚᱠᱚᱭ ᱦᱚᱸ ᱵᱟᱠᱚ ᱵᱮᱱᱟᱣ ᱟᱠᱟᱫᱟ᱾ ᱵᱟᱝ, ᱡᱟᱦᱟᱸᱭ ᱵᱟᱝ ᱡᱟᱦᱟᱸᱭ ᱠᱨᱤᱭᱮᱴᱟᱨ ᱢᱮᱱᱟᱭᱟ ᱛᱚ᱾ ᱵᱟᱝᱟ, ᱵᱟᱝᱟ, ᱠᱨᱤᱭᱮᱴᱟᱨ ᱫᱚ ᱱᱚᱣᱟ ᱨᱤᱱᱤᱡ ᱫᱚ ᱪᱤᱞᱤ ᱦᱚᱸ ᱵᱟᱹᱱᱩᱜ ᱠᱟᱫᱮᱭᱟ᱾ ᱡᱟᱦᱟᱸᱭ ᱡᱩᱫᱤ ᱞᱟᱹᱭᱟ ᱡᱮ ᱥᱟᱭᱮᱱᱥ ᱡᱟᱦᱟᱸᱭ ᱚᱱᱟ ᱯᱩᱛᱷᱤ ᱡᱟᱦᱟᱸᱭ ᱵᱮᱱᱟᱣ ᱟᱠᱟᱫ, ᱚᱱᱟ ᱨᱮᱱ᱾ ᱦᱮᱸ᱾ ᱚᱱᱠᱟ ᱫᱚ ᱟᱢ ᱫᱚ, ᱚᱱᱠᱟ ᱫᱚ, ᱢᱟᱱᱮ ᱪᱮᱫ ᱤᱧ ᱞᱟᱹᱭᱟ, ᱱᱚᱣᱟ ᱨᱮᱫᱚ ᱵᱮᱱᱟᱣ ᱫᱚ ᱮᱠᱪᱩᱭᱮᱞ ᱫᱚ ᱵᱟᱝ ᱠᱟᱱᱟ᱾ ᱟᱢ ᱡᱮᱦᱮᱛᱩ ᱥᱴᱩᱰᱮᱱᱴ ᱠᱟᱱᱟᱢ, ᱟᱢ ᱦᱚᱸᱢ ᱵᱟᱲᱟᱭᱟ, ᱦᱮᱸ ᱥᱮ? ᱵᱟᱝ, ᱡᱟᱦᱟᱸᱭ ᱫᱚ ᱵᱟᱭ ᱫᱟᱹᱵᱤ ᱟᱠᱟᱫ ᱡᱮ ᱤᱧᱟᱹᱜ ᱠᱨᱤᱭᱮᱴᱟᱨ ᱠᱟᱱᱟ᱾ ᱦᱮᱸ᱾ ᱦᱮᱸ, ᱪᱮᱫ ᱵᱮᱱ ᱞᱟᱹᱭᱫᱟ? ᱵᱟᱝᱟ, ᱢᱟᱱᱮ ᱤᱧᱟᱹᱜ ᱢᱮᱱ ᱫᱚ ᱦᱩᱭᱩᱜ ᱠᱟᱱᱟ ᱡᱮ ᱱᱚᱝᱠᱟ ᱫᱚ ᱦᱟᱸᱜ ᱵᱟᱝ ᱠᱟᱱᱟ ᱡᱮ ᱡᱟᱦᱟᱸᱭ ᱱᱚᱣᱟ ᱨᱮ ᱞᱟᱹᱭ ᱫᱟᱲᱮᱭᱟᱜᱼᱟᱭ ᱡᱮ ᱥᱟᱬᱮᱥ ᱫᱚ ᱤᱧᱟᱹᱜ ᱠᱟᱱᱟ, ᱤᱧᱟᱹᱜ ᱯᱨᱚᱰᱟᱠᱴ ᱠᱟᱱᱟ, ᱦᱮᱸ ᱥᱮ? ᱦᱮᱸ, ᱡᱟᱦᱟᱱᱟᱜ ᱜᱮ, ᱡᱮᱭᱥᱮ ᱟᱹᱰᱤ ᱜᱟᱱ ᱯᱩᱛᱷᱤ ᱠᱚ ᱢᱮᱱᱟᱜ ᱠᱟᱜᱼᱟ, ᱫᱷᱚᱨ ᱡᱮ, ᱥᱟᱯᱳᱡ ᱡᱮ, ᱯᱷᱚᱨ ᱮᱠᱡᱟᱢᱯᱚᱞ, ᱫᱷᱚᱨᱚᱢ ᱯᱩᱛᱷᱤ, ᱦᱮᱸ ᱥᱮ? ᱛᱚ ᱫᱷᱚᱨᱚᱢ ᱯᱩᱛᱷᱤ ᱨᱮᱱ ᱫᱚ ᱢᱮᱱᱟᱜ ᱠᱚ ᱠᱨᱤᱭᱮᱴᱟᱨ, ᱫᱷᱚᱨᱚᱢ ᱯᱩᱛᱷᱤ ᱨᱮᱱ ᱢᱮᱱᱟᱜ ᱠᱚᱣᱟ, ᱪᱮᱫ ᱠᱚᱧ ᱞᱟᱹᱭᱟ, ᱚᱱᱟ ᱨᱮᱱ ᱢᱤᱢᱤᱫᱴᱟᱝ ᱫᱷᱚᱨᱚᱢ ᱨᱮᱱ ᱢᱤᱢᱤᱫ ᱦᱚᱲ ᱢᱮᱱᱟᱜ ᱠᱚᱣᱟ᱾ ᱦᱮᱸ ᱥᱮ? ᱴᱷᱤᱠ ᱜᱮ᱾ ᱦᱮᱸ, ᱚᱱᱟ ᱫᱚ ᱠᱟᱛᱷᱟ ᱦᱩᱭᱩᱜ ᱠᱟᱱᱟ᱾ ᱟᱨ ᱠᱟᱛᱷᱟ ᱦᱩᱭᱩᱜ ᱠᱟᱱᱟ ᱱᱤᱭᱟᱹ ᱡᱮ ᱟᱹᱞᱤᱧ ᱞᱤᱧ ᱢᱮᱱ ᱦᱚᱪᱚᱭᱮᱫᱟ ᱱᱤᱭᱟᱹ ᱜᱮ, ᱟᱵᱚ ᱢᱟᱱᱮ ᱟᱵᱚ ᱫᱚ ᱥᱟᱱᱛᱟᱲ ᱠᱟᱱᱟ ᱵᱚᱱ, ᱦᱮᱸ ᱥᱮ ᱵᱟᱝ? ᱛᱚ ᱚᱱᱠᱟ ᱞᱮᱠᱟᱱ ᱟᱭᱢᱟ ᱡᱟᱹᱛᱤ ᱢᱮᱱᱟᱜ ᱠᱚᱣᱟ ᱟᱵᱚ ᱫᱤᱥᱚᱢ ᱨᱮ᱾ ᱛᱚ ᱚᱱᱠᱟ ᱞᱮᱠᱟ ᱟᱵᱚᱨᱮᱱ ᱥᱟᱭᱮᱱᱴᱤᱥᱴ ᱫᱚ ᱢᱤᱫᱴᱮᱱ ᱦᱚᱸ ᱵᱟᱝ ᱧᱮᱞ ᱵᱟᱲᱟ ᱦᱩᱭ ᱠᱟᱱᱟ ᱡᱮ ᱥᱟᱭᱮᱱᱴᱤᱥᱴ, ᱥᱟᱱᱛᱟᱲ ᱨᱮᱱ ᱥᱟᱭᱮᱱᱴᱤᱥᱴ ᱢᱮᱱᱟᱜ ᱠᱚᱣᱟ᱾ ᱚᱱᱟ ᱦᱤᱥᱟᱹᱵ ᱛᱮ ᱟᱵᱚ ᱥᱟᱱᱛᱟᱲᱟᱜ ᱵᱳᱭ ᱚᱞ ᱠᱟᱫᱟ, ᱦᱮᱸ ᱥᱮ? ᱦᱮᱸ ᱥᱮ ᱵᱟᱝ? ᱛᱚ ᱚᱱᱠᱟ ᱞᱮᱠᱟᱱᱟᱜ ᱫᱚ ᱢᱟᱱᱮ ᱵᱟᱝᱟ, ᱵᱟᱝᱟ, ᱚᱱᱠᱟ ᱞᱮᱠᱟᱱᱟᱜ ᱫᱚ ᱵᱟᱝᱟ᱾ ᱮᱱᱛᱮ ᱨᱮᱦᱚᱸ ᱱᱟᱥᱮᱭᱟᱜ, ᱮᱱᱛᱮ ᱨᱮᱦᱚᱸ ᱤᱛᱤᱦᱟᱥ, ᱟᱫᱷᱩᱱᱤᱠ ᱵᱤᱜᱽᱜᱟᱱ ᱥᱮ ᱟᱫᱷᱩᱱᱤᱠ ᱥᱟᱬᱮᱥ ᱨᱮᱱ ᱡᱚᱱᱚᱠ ᱠᱚ ᱞᱮᱠᱷᱟᱭᱮᱭᱟ ᱤᱛᱟᱞᱤ ᱨᱮᱱ ᱵᱤᱜᱽᱜᱟᱱᱤ ᱜᱮᱞᱤᱞᱤᱭᱳ ᱜᱮᱞᱤᱞᱤ᱾ ᱪᱮᱫᱟᱜ ᱥᱮ ᱩᱱᱤᱭᱟᱜ ᱡᱟᱦᱟᱸ ᱵᱳᱭᱜᱟᱱᱤᱠ ᱯᱚᱫᱽᱫᱷᱚᱛᱤ, ᱫᱩᱨᱵᱷᱤᱠᱠᱷᱚ ᱡᱚᱱᱛᱨᱚᱭ ᱤᱭᱟᱹ ᱞᱮᱜᱼᱟ, ᱰᱮᱵᱷᱞᱚᱯ ᱞᱮᱜᱼᱟᱭ, ᱦᱮᱸ ᱥᱮ? ᱚᱱᱟ ᱪᱮᱛᱟᱱ ᱨᱮ ᱛᱚ ᱩᱱᱤ ᱞᱮᱠᱷᱟᱭᱮᱭᱟ ᱠᱚ, ᱦᱮᱸ ᱥᱮ? ᱟᱨ ᱡᱩᱫᱤ ᱯᱨᱟᱪᱤᱱ ᱮᱢ ᱞᱟᱹᱭᱮᱭᱟ, ᱛᱟᱦᱚᱞᱮ ᱫᱚ ᱟᱹᱰᱤ ᱯᱨᱟᱪᱤᱱ ᱵᱤᱜᱽᱜᱟᱱ ᱨᱮᱱ ᱡᱩᱫᱤ ᱡᱚᱱᱚᱠ ᱞᱮᱠᱟᱛᱮ ᱠᱚ ᱢᱟᱱᱟᱣᱮᱭᱟ ᱠᱚ, ᱚᱱᱟ ᱫᱚ ᱦᱩᱭᱩᱜ ᱠᱟᱱᱟ ᱛᱷᱮᱞᱤᱥ᱾ ᱢᱮᱱᱠᱷᱟᱱ ᱮᱴᱟᱜ ᱮᱴᱟᱜ ᱟᱹᱰᱤ ᱠᱷᱮᱛᱨᱮ ᱨᱮ ᱪᱮᱫ ᱪᱤᱠᱟᱹᱜᱼᱟ, ᱮᱨᱤᱥᱴᱚᱴᱚᱞ ᱦᱚᱸ, ᱮᱨᱤᱥᱴᱚᱴᱚᱞ ᱡᱟᱦᱟᱸᱭ ᱛᱟᱦᱮᱸ ᱞᱮᱱᱟ, ᱮᱨᱤᱥᱴᱚᱴᱚᱞ ᱫᱚ ᱱᱚᱣᱟ ᱵᱤᱜᱽᱜᱟᱱ ᱨᱮᱱᱟᱜ ᱡᱟᱦᱟᱸ ᱟᱵᱤᱥᱠᱟᱨ ᱠᱚ ᱠᱟᱱᱟ ᱥᱮ ᱵᱤᱜᱽᱜᱟᱱ ᱠᱚᱨᱮᱱᱟᱜ ᱡᱟᱦᱟᱸ ᱛᱚᱞᱟᱥ ᱠᱚ ᱠᱟᱱᱟ ᱥᱮ ᱩᱭᱦᱟᱹᱨ ᱦᱩᱫᱤᱥ ᱠᱟᱱᱟ, ᱦᱮᱸ ᱥᱮ, ᱱᱚᱝᱠᱟ ᱞᱮᱠᱟ ᱛᱮᱫᱚ ᱮᱨᱤᱥᱴᱚᱴᱚᱞ ᱜᱮ ᱯᱩᱭᱞᱩ ᱵᱤᱜᱽᱜᱟᱱᱤ ᱞᱮᱠᱟ ᱛᱮᱠᱚ ᱥᱟᱵᱮᱭᱟ᱾ ᱮᱱᱛᱮ ᱨᱮᱦᱚᱸ ᱱᱤᱛᱚᱜ ᱟᱫᱷᱩᱱᱤᱠ ᱨᱮᱱᱟᱜ ᱡᱟᱦᱟᱸ ᱵᱤᱜᱽᱜᱟᱱ ᱪᱮᱛᱟᱱ ᱡᱟᱦᱟᱸ ᱮᱵᱷᱩᱞᱩᱥᱚᱱ ᱦᱩᱭ ᱟᱠᱟᱱᱟ, ᱠᱷᱳᱡᱽ ᱨᱮ ᱡᱟᱦᱟᱸ ᱞᱮᱠᱟ ᱟᱡ ᱮ ᱞᱟᱦᱟ ᱤᱫᱤ ᱠᱟᱜᱼᱟ, ᱛᱚ ᱟᱫᱷᱩᱱᱤᱠ ᱡᱚᱱᱚᱠ ᱫᱚ ᱜᱮᱞᱤᱞᱤᱭᱳ ᱜᱮᱞᱤᱞᱤᱭᱳ ᱠᱚ ᱞᱮᱠᱷᱟᱭᱮᱭᱟ᱾ ᱢᱮᱱᱠᱷᱟᱱ ᱟᱢᱟᱜ ᱡᱟᱦᱟᱸ ᱠᱩᱠᱞᱤ ᱛᱟᱦᱮᱸ ᱞᱮᱱᱟ ᱡᱮ ᱱᱚᱣᱟ ᱫᱚ ᱚᱠᱚᱭ, ᱛᱚ ᱮᱠᱪᱩᱭᱮᱞ ᱚᱱᱟ ᱫᱚ ᱵᱟᱝ ᱠᱟᱱᱟ᱾ ᱠᱟᱛᱷᱟ ᱫᱚ ᱱᱚᱣᱟ ᱠᱟᱱᱟ ᱡᱮ ᱯᱨᱟᱪᱤᱱ ᱵᱤᱜᱽᱜᱟᱱ ᱨᱮᱱ ᱡᱚᱱᱚᱠ, ᱟᱢᱟᱜ ᱡᱩᱫᱤ ᱚᱱᱟ ᱨᱮᱱᱟᱜ ᱛᱮᱞᱟ ᱜᱤᱧ ᱞᱟᱹᱭᱟ, ᱚᱱᱟ ᱞᱮᱠᱟ ᱛᱮᱜᱮ ᱛᱟᱦᱞᱮᱧ ᱞᱟᱹᱭᱟ, ᱯᱨᱟᱪᱤᱱ ᱵᱤᱜᱽᱜᱟᱱ ᱨᱮᱱ ᱡᱚᱱᱚᱠ ᱫᱚ ᱠᱟᱱᱟᱭ ᱛᱷᱮᱞᱤᱥ, ᱟᱨ ᱟᱫᱷᱩᱱᱤᱠ ᱵᱤᱜᱽᱜᱟᱱ ᱨᱮᱱ ᱡᱚᱱᱚᱠ ᱫᱚ ᱜᱮᱞᱤᱞᱤᱭᱳ ᱜᱮᱞᱤᱞᱤ᱾ ᱢᱮᱱᱠᱷᱟᱱ ᱟᱹᱰᱤ ᱠᱷᱮᱛᱨᱮ ᱢᱟᱱᱮ ᱚᱸᱰᱮ ᱠᱞᱤᱭᱟᱨ ᱠᱟᱱᱟ ᱡᱮ ᱱᱟᱥᱮᱭᱟᱜ, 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 ᱟᱹᱰᱤ ᱠᱷᱮᱛᱨᱮ ᱨᱮ ᱮᱨᱤᱥᱴᱚᱴᱚᱞ ᱜᱮ ᱯᱳᱭᱞᱳ ᱚᱱᱠᱟᱱᱤᱡ ᱫᱤᱥ ᱦᱩᱫᱤᱥ ᱵᱤᱜᱽᱜᱟᱱᱤ ᱞᱮᱠᱟ ᱛᱮᱠᱚ ᱥᱟᱵ, ᱢᱟᱱᱮ ᱢᱚᱱᱮᱭᱮᱭᱟ ᱠᱚ, ᱦᱮᱸ ᱥᱮ, ᱥᱟᱵ ᱨᱟᱠᱟᱵᱮᱭᱟ᱾ ᱦᱮᱸ᱾ ᱦᱳᱭ᱾ ᱛᱚ ᱱᱚᱰᱮ ᱦᱩᱭᱩᱜ ᱠᱟᱱᱟ ᱡᱮ ᱱᱤᱭᱟᱹ ᱜᱮ ᱠᱞᱤᱭᱟᱨ ᱮᱱᱟ ᱡᱮ ᱤᱝᱨᱮᱡᱽ ᱨᱮᱱ ᱛᱟᱦᱮᱸ ᱠᱟᱱᱟ ᱵᱟᱝ? ᱦᱮᱸ, ᱤᱝᱨᱮᱡᱽ ᱨᱮᱱ ᱛᱟᱦᱮᱸ ᱵᱟᱝ, ᱩᱱᱠᱩᱣᱟᱜ ᱡᱩᱫᱤ ᱚᱱᱟ ᱞᱮᱠᱟᱛᱮᱢ ᱧᱮᱞ ᱠᱷᱟᱱ, ᱦᱮᱸ ᱥᱮ, ᱢᱟᱱᱮ ᱡᱟᱦᱟᱱᱟᱜ ᱡᱟᱹᱛᱤ ᱫᱷᱚᱨᱚᱢ ᱞᱮᱠᱟᱛᱮ ᱡᱩᱫᱤᱢ ᱧᱮᱞ ᱠᱷᱟᱱ, ᱦᱮᱸ, ᱛᱟᱦᱞᱮ ᱤᱝᱨᱮᱡᱽ ᱮ ᱛᱟᱦᱮᱸ ᱞᱮᱱᱟ, ᱤᱝᱨᱮᱡᱽ ᱠᱚ ᱛᱟᱦᱮᱸ ᱞᱮᱱᱟ᱾ ᱦᱮᱸ᱾ ᱛᱚ ᱟᱹᱞᱤᱧ ᱠᱤᱪᱷᱩ ᱠᱟᱛᱷᱟ ᱞᱤᱧ ᱢᱮᱱ ᱞᱮᱜᱮ, ᱛᱟᱨᱯᱚᱨᱮ ᱵᱮᱱ ᱞᱟᱹᱭᱟ ᱦᱟᱸᱜ, ᱴᱷᱤᱠ ᱜᱮᱭᱟ? ᱦᱮᱸ, ᱦᱮᱸ, ᱦᱮᱸ᱾ ᱛᱚ ᱠᱟᱛᱷᱟ ᱦᱩᱭᱩᱜ ᱠᱟᱱᱟ ᱱᱤᱭᱟᱹ ᱡᱮ ᱟᱵᱚ ᱫᱚ ᱥᱟᱱᱛᱟᱲ ᱠᱟᱱᱟ ᱵᱚᱱ, ᱦᱮᱸ ᱥᱮ ᱵᱟᱝ? ᱛᱚ ᱢᱟᱱᱮ ᱱᱤᱭᱟᱹ ᱦᱚᱲ ᱦᱚᱸ ᱥᱟᱱᱛᱟᱲ ᱠᱟᱹᱱᱟᱹᱧ, ᱛᱚ ᱥᱟᱱᱛᱟᱲ ᱠᱟᱹᱱᱟᱹᱧ ᱡᱮᱦᱮᱛᱩ ᱟᱵᱚᱣᱟᱜ ᱫᱚ ᱢᱟᱹᱱᱢᱤ ᱠᱟᱱᱟ ᱵᱚᱱ ᱢᱤᱫᱴᱮᱱ, ᱦᱮᱸ ᱥᱮ ᱵᱟᱝ? ᱢᱟᱹᱱᱢᱤᱭᱟᱜ ᱫᱚ ᱢᱤᱫᱴᱮᱱ ᱩᱯᱨᱩᱢ ᱛᱟᱦᱮᱱᱟ, ᱡᱚᱛᱚ ᱠᱤᱪᱷᱩ ᱨᱮᱱᱟᱜ ᱢᱤᱫᱴᱮᱱ ᱩᱯᱨᱩᱢ ᱛᱟᱦᱮᱱᱟ, ᱟᱞᱟᱜᱽ ᱟᱞᱟᱜᱽ ᱡᱟᱹᱛᱤ ᱨᱮᱱᱟᱜ ᱟᱞᱟᱜᱽ ᱟᱞᱟᱜᱽ ᱩᱯᱨᱩᱢ ᱛᱟᱦᱮᱱᱟ᱾ ᱟᱵᱚᱣᱟᱜ ᱫᱚ ᱚᱱᱠᱟ ᱞᱮᱠᱟ ᱡᱟᱦᱟᱸ ᱟᱵᱚᱣᱟᱜ ᱫᱷᱚᱨᱚᱢ ᱠᱚᱨᱚᱢ ᱱᱤᱭᱚᱢ ᱱᱮᱢᱟᱪᱟᱨ ᱵᱚᱸᱜᱟ ᱵᱩᱨᱩ ᱥᱟᱱᱟᱢ ᱠᱤᱪᱷᱩ ᱟᱵᱚᱣᱟᱜ ᱞᱟᱹᱭ ᱞᱟᱠᱪᱟᱨ ᱮᱱᱮᱡ ᱥᱮᱨᱮᱧ ᱢᱮᱱᱟᱜ ᱛᱟᱵᱚᱱᱟ, ᱡᱚᱛᱚ ᱠᱤᱪᱷᱩ ᱟᱵᱚᱣᱟᱜ ᱟᱞᱟᱫᱟ ᱢᱮᱱᱟᱜ ᱛᱟᱵᱚᱱᱟ, ᱦᱮᱸ ᱥᱮ? ᱛᱚ ᱚᱱᱟ ᱦᱤᱥᱟᱹᱵ ᱛᱮ ᱵᱚᱸᱜᱟ ᱵᱩᱨᱩ ᱚᱸᱰᱮ ᱠᱚ ᱦᱤᱡᱩᱜ ᱠᱟᱱᱟ, ᱦᱮᱸ ᱥᱮ ᱵᱟᱝ? ᱟᱵᱚ ᱞᱟᱹᱭ ᱞᱟᱠᱪᱟᱨ ᱟᱹᱨᱤᱪᱟᱹᱞᱤ ᱫᱷᱚᱨᱚᱢ ᱠᱚᱨᱚᱢ ᱱᱤᱭᱚᱢ ᱱᱮᱢᱟᱪᱟᱨ ᱢᱚᱫᱽᱫᱷᱮ ᱨᱮ ᱵᱚᱸᱜᱟ ᱵᱩᱨᱩ ᱠᱷᱟᱹᱛᱤᱨ ᱜᱮ ᱚᱱᱟ ᱠᱚᱫᱚ ᱟᱵᱚ ᱵᱚᱱ ᱢᱟᱱᱟᱣᱟ, ᱦᱮᱸ ᱥᱮ? ᱵᱚᱸᱜᱟ ᱵᱩᱨᱩ ᱚᱸᱰᱮ ᱠᱚ ᱦᱤᱡᱩᱜ ᱠᱟᱱᱟ ᱠᱚ᱾ ᱛᱟᱦᱞᱮ ᱵᱚᱸᱜᱟ ᱵᱩᱨᱩ ᱡᱚᱠᱷᱚᱱ ᱠᱚ ᱦᱤᱡᱩᱜ ᱠᱟᱱᱟ, ᱛᱟᱦᱞᱮ ᱥᱟᱭᱮᱱᱴᱤᱥᱴ ᱫᱚ ᱛᱟᱦᱮᱸ ᱠᱟᱱᱟ ᱤᱝᱨᱮᱡᱽ ᱨᱮᱱ, ᱦᱮᱸ ᱥᱮ? ᱛᱚ ᱩᱱ ᱥᱚᱢᱚᱭ ᱱᱚᱣᱟ ᱪᱤᱱᱛᱟᱹ ᱵᱷᱟᱵᱽᱱᱟ ᱟᱵᱤᱱᱟᱜ ᱢᱟᱭᱤᱱᱰ ᱨᱮ ᱦᱤᱡᱩᱜ ᱠᱟᱱᱟ ᱥᱮ ᱵᱟᱝ? ᱢᱟᱱᱮ ᱩᱱ ᱥᱚᱢᱚᱭ ᱟᱵᱚᱣᱟᱜ ᱨᱟᱡᱽ ᱛᱟᱦᱮᱸ ᱠᱟᱱᱟ ᱯᱳᱭᱞᱳ ᱫᱚ, ᱦᱮᱸ ᱥᱮ ᱵᱟᱝ? ᱯᱳᱭᱞᱳ ᱫᱚ ᱟᱵᱚ ᱵᱚᱱ, ᱚᱱᱟ ᱫᱤᱥᱚᱢ ᱨᱮᱫᱚ ᱟᱵᱚᱨᱮᱱ ᱢᱟᱹᱱᱢᱤ ᱯᱳᱭᱞᱳ ᱠᱚ ᱦᱮᱡ ᱞᱮᱱ ᱛᱟᱦᱮᱸ, ᱥᱟᱱᱟᱢ ᱦᱚᱲ ᱵᱚᱱ ᱵᱟᱲᱟᱭᱟ᱾ ᱢᱟᱱᱮ ᱫᱤᱥᱚᱢ ᱨᱮ ᱥᱮ ᱫᱷᱟᱹᱨᱛᱤ ᱨᱮ? ᱫᱤᱥᱚᱢ ᱨᱮ ᱥᱮ ᱫᱷᱟᱹᱨᱛᱤ ᱨᱮ? ᱫᱷᱟᱹᱨᱛᱤ ᱨᱮ, ᱫᱷᱟᱹᱨᱛᱤ ᱨᱮ᱾ ᱦᱮᱸ, ᱢᱟ ᱞᱟᱹᱭ, ᱟᱪᱪᱷᱟ, ᱯᱩᱨᱟᱹᱣ ᱞᱮ᱾ ᱟᱫᱚ ᱫᱷᱟᱹᱨᱛᱤ ᱢᱟᱱᱮ ᱟᱵᱚ ᱡᱟᱹᱛᱤ ᱢᱚᱫᱽᱫᱷᱮ ᱨᱮᱞᱤᱧ ᱞᱟᱹᱭ ᱮᱫᱟ᱾ ᱵᱟᱝ, ᱴᱷᱤᱠ ᱜᱮᱭᱟ, ᱴᱷᱤᱠ ᱜᱮᱭᱟ᱾ ᱢᱮᱱᱠᱷᱟᱱ ᱠᱟᱛᱷᱟ ᱫᱚ ᱦᱩᱭᱩᱜ ᱠᱟᱱᱟ, ᱤᱧ ᱠᱤ ᱠᱨᱚᱥ ᱧᱚᱜ ᱢᱮᱭᱟ? ᱠᱨᱚᱥ ᱠᱚᱥᱪᱮᱱ? ᱦᱮᱸ᱾ ᱱᱚᱣᱟ ᱜᱮ ᱵᱷᱩᱞ ᱫᱷᱟᱨᱚᱱᱟ, ᱱᱚᱣᱟ ᱜᱮ ᱟᱵᱚᱣᱟᱜ ᱵᱷᱩᱞ ᱫᱷᱟᱨᱚᱱᱟ᱾ ᱚᱠᱟᱴᱟᱜ? ᱱᱚᱜᱼᱚᱭ ᱡᱟᱦᱟᱸ, ᱱᱚᱜᱼᱚᱭ ᱡᱮ ᱟᱵᱚ ᱫᱷᱟᱹᱨᱛᱤ ᱨᱮᱱ ᱯᱩᱭᱞᱩ ᱢᱟᱹᱱᱢᱤ ᱠᱟᱱᱟ ᱵᱚ ᱟᱵᱚ᱾ ᱢᱟᱱᱮ ᱛᱚ ᱴᱷᱤᱠ ᱜᱮᱭᱟ, ᱢᱟ, ᱚᱱᱟ ᱫᱚ ᱵᱟᱫ ᱠᱟᱫᱟ᱾ ᱯᱩᱨᱵᱚ ᱥᱤᱨᱡᱚᱱ ᱠᱚ, ᱦᱮᱸ ᱥᱮ? ᱯᱩᱭᱞᱩ ᱥᱤᱨᱡᱚᱱ ᱠᱚ᱾ ᱢᱟᱱᱮ ᱫᱷᱟᱹᱨᱛᱤ ᱨᱮ ᱡᱮ ᱡᱤᱵᱽᱼᱡᱤᱭᱟᱹᱞᱤ ᱠᱚ, ᱢᱟᱹᱱᱢᱤ ᱠᱚ ᱥᱤᱨᱡᱟᱹᱣ ᱮᱱᱟ, ᱛᱟᱦᱚᱞᱮ ᱫᱚ ᱟᱵᱚ ᱠᱟᱱᱟ ᱵᱚ ᱯᱩᱭᱞᱩ ᱫᱚ᱾ ᱦᱳᱭ, ᱵᱟᱝ ᱠᱟᱱᱟ? ᱡᱤᱵᱽᱼᱡᱤᱭᱟᱹᱞᱤ ᱫᱚ, ᱡᱤᱵᱽᱼᱡᱤᱭᱟᱹᱞᱤ ᱡᱟᱹᱛᱤ ᱢᱚᱫᱽᱫᱷᱮ ᱨᱮ ᱞᱟᱹᱭ, ᱡᱟᱹᱛᱤ ᱢᱚᱫᱽᱫᱷᱮ, ᱴᱷᱤᱠ ᱜᱮᱭᱟ? ᱵᱟᱵᱟ, ᱡᱟᱹᱛᱤᱭᱟᱜ ᱜᱤᱧ ᱞᱟᱹᱭᱫᱟ᱾ ᱯᱩᱭᱞᱩ ᱫᱷᱟᱹᱨᱛᱤ ᱨᱮ ᱯᱩᱭᱞᱩ ᱢᱟᱹᱱᱢᱤ ᱞᱮᱠᱟ ᱛᱮᱫᱚ ᱟᱵᱚ ᱠᱟᱱᱟ ᱵᱚᱱ᱾ ᱦᱮᱸ᱾ ᱱᱚᱣᱟ ᱜᱮᱥᱮ ᱠᱟᱛᱷᱟ ᱢᱟ, ᱦᱮᱸ ᱥᱮ? ᱱᱚᱣᱟ ᱜᱮ ᱵᱷᱩᱞ ᱫᱷᱟᱨᱚᱱᱟ, ᱱᱚᱣᱟ ᱫᱚ ᱵᱟᱝ ᱠᱟᱱᱟ᱾ ᱦᱮᱸ, ᱦᱮᱸ᱾ ᱟᱵᱚ ᱫᱚ ᱮᱵᱚᱞᱩᱥᱚᱱ ᱛᱟᱞᱟ ᱛᱮᱵᱚ ᱦᱮᱡ ᱟᱠᱟᱱᱟ᱾ ᱡᱟᱦᱟᱸ ᱛᱤᱱ ᱨᱮ ᱟᱵᱚ ᱱᱚᱣᱟ ᱡᱟᱹᱛᱤ ᱫᱷᱚᱨᱚᱢ ᱵᱚ ᱵᱷᱮᱜᱟᱨ ᱠᱟᱜ ᱵᱟᱝ, ᱱᱚᱣᱟ ᱫᱚ ᱥᱩᱨ ᱫᱤᱱᱟᱜ ᱠᱟᱱᱟ᱾ ᱩᱱ ᱨᱮᱫᱚ ᱪᱮᱫ ᱜᱮ ᱵᱟᱝ ᱛᱟᱦᱮᱸ ᱞᱮᱱᱟ, ᱱᱚᱣᱟ ᱠᱚᱨᱮᱱᱟᱜ ᱠᱚᱱᱥᱮᱯᱴ ᱜᱮ ᱵᱟᱝ ᱛᱟᱦᱮᱸ ᱞᱮᱱᱟ, ᱱᱚᱣᱟ ᱠᱚᱨᱮᱱᱟᱜ ᱦᱩᱫᱤᱥ ᱩᱭᱦᱟᱹᱨ ᱜᱮ ᱵᱟᱝ ᱛᱟᱦᱮᱸ ᱞᱮᱱᱟ᱾ ᱛᱮᱦᱮᱧ ᱟᱢ ᱵᱩᱡᱷᱟᱹᱣ ᱢᱮ, ᱢᱤᱫᱴᱮᱱ ᱟᱢ ᱡᱮᱦᱤᱞᱳᱜ ᱚᱱᱟ ᱵᱚᱸᱜᱟ ᱨᱮᱱᱟᱜ ᱠᱟᱛᱷᱟ ᱠᱮᱫ, ᱱᱟᱥᱮ ᱤᱧ ᱠᱩᱞᱤ ᱢᱮᱭᱟ᱾ ᱟᱪᱪᱷᱟ, ᱟᱵᱚᱣᱟᱜ ᱫᱚ ᱥᱤᱸᱫᱩᱨ ᱨᱮᱱᱟᱜ ᱯᱨᱚᱪᱚᱞᱚᱱ ᱢᱮᱱᱟᱜ ᱟᱠᱟᱫᱟ? ᱥᱤᱸᱫᱩᱨ ᱛᱤᱥ ᱟᱵᱤᱥᱠᱟᱨ ᱟᱠᱟᱱᱟ? ᱥᱮᱫᱟᱭ ᱠᱤ? ᱥᱮᱫᱟᱭ ᱠᱷᱚᱱ? ᱵᱟ, ᱞᱚᱴᱟ ᱫᱟᱜ ᱵᱚ ᱞᱟᱹᱭᱟ ᱥᱮ? ᱞᱚᱴᱟ ᱫᱟᱜ ᱞᱚᱴᱟ ᱛᱤᱥ ᱟᱵᱤᱥᱠᱟᱨ ᱮᱱᱟ? ᱢᱮᱲᱦᱮᱫ ᱵᱚ ᱵᱮᱵᱚᱦᱟᱨᱟ ᱪᱮ? ᱢᱮᱲᱦᱮᱫ ᱛᱤᱥ ᱠᱚ ᱟᱵᱤᱥᱠᱟᱨ ᱮᱱᱟ? ᱛᱟᱨ ᱢᱟᱱᱮ ᱱᱚᱣᱟ ᱫᱚ ᱟᱹᱰᱤ ᱫᱤᱱ ᱨᱮᱱᱟᱜ ᱠᱟᱛᱷᱟ ᱫᱚ ᱵᱟᱝ ᱠᱟᱱᱟ, ᱟᱹᱰᱤ ᱥᱮᱫᱟᱭ ᱨᱮᱱᱟᱜ ᱫᱚ ᱵᱟᱝ ᱠᱟᱱᱟ᱾ ᱦᱮᱸ, ᱦᱮᱸ᱾ ᱛᱟᱨ ᱢᱟᱱᱮ, ᱦᱮᱸ, ᱛᱟᱨ ᱢᱟᱱᱮ ᱱᱚᱣᱟ ᱠᱚ ᱡᱟᱦᱟᱸ ᱛᱤᱱ ᱨᱮ ᱟᱵᱤᱥᱠᱟᱨᱚᱜ ᱠᱟᱱᱟ, ᱤᱱᱟᱹ ᱛᱟᱭᱚᱢ ᱨᱮᱱᱟᱜ ᱜᱟᱞᱢᱟᱨᱟᱣ ᱠᱟᱱᱟ, ᱢᱟᱲᱟᱝ ᱨᱮᱱᱟᱜ ᱫᱚ ᱵᱟᱝ ᱠᱟᱱᱟ᱾ ᱦᱳᱭ᱾ ᱟᱵᱮ ᱱᱚᱜᱼᱚᱭ ᱡᱮ ᱟᱵᱚ ᱵᱚ ᱫᱟᱹᱵᱤᱭᱮᱫ ᱫᱚ ᱡᱮ ᱟᱵᱚ ᱜᱮ ᱯᱳᱭᱞᱳ ᱠᱟᱱᱟ ᱵᱚᱱ ᱱᱚᱰᱮ ᱨᱮᱱ, ᱵᱟᱝ ᱠᱟᱱᱟ ᱚᱱᱟ ᱫᱚ᱾ ᱱᱚᱜᱼᱚᱭ ᱱᱚᱰᱮ ᱜᱮ᱾ ᱴᱷᱤᱠ ᱜᱮᱭᱟ᱾ ᱟᱨ ᱢᱤᱫᱴᱮᱱ ᱡᱟᱦᱟᱸ ᱚᱸᱰᱮ ᱢᱤᱫᱴᱮᱱ ᱠᱟᱛᱷᱟᱢ ᱞᱟᱹᱭ ᱠᱮᱜᱼᱟ, ᱚᱱᱟ ᱫᱚ ᱦᱩᱭᱩᱜ ᱠᱟᱱᱟ ᱡᱮ ᱡᱟᱦᱟᱸᱢ ᱞᱟᱹᱭ ᱠᱮᱜᱼᱟ ᱡᱮ ᱟᱵᱚᱣᱟᱜ ᱩᱯᱨᱩᱢ᱾ ᱦᱮᱸ, ᱟᱵᱚ ᱫᱚ ᱥᱟᱱᱛᱟᱲ ᱠᱟᱱᱟ ᱵᱚ, ᱟᱵᱚᱣᱟᱜ ᱱᱚᱣᱟ ᱡᱟᱹᱛᱤ ᱫᱷᱚᱨᱚᱢ ᱨᱮᱱᱟᱜ ᱩᱯᱨᱩᱢ ᱫᱚ ᱟᱵᱚ ᱢᱟᱹᱱᱢᱤ ᱜᱮᱵᱚ ᱵᱮᱱᱟᱣ ᱟᱠᱟᱫᱼᱟ᱾ ᱟᱨ ᱚᱱᱟ ᱫᱚ ᱟᱹᱰᱤ ᱛᱟᱭᱚᱢ᱾ ᱯᱷᱟᱥᱴ ᱚᱯᱷ ᱚᱞ, ᱚᱠᱚᱭ ᱦᱚᱸ ᱛᱮᱦᱮᱧ ᱫᱷᱟᱹᱨᱤᱡ ᱢᱟ ᱟᱹᱰᱤ ᱜᱟᱱ ᱫᱷᱟᱨᱢᱤᱠ ᱦᱚᱲ ᱢᱮᱱᱟᱜ ᱟᱠᱟᱫ ᱠᱚᱣᱟ, ᱦᱮᱸ ᱥᱮ? ᱡᱟᱦᱟᱸ ᱫᱷᱚᱨᱚᱢ ᱨᱮᱱ ᱜᱮ, ᱦᱮᱸ, ᱡᱟᱦᱟᱸ ᱫᱷᱚᱨᱚᱢ ᱨᱮᱜᱮ᱾ ᱟᱨ ᱴᱷᱤᱠ᱾ ᱞᱟᱹᱭ ᱜᱟᱱᱚᱜᱼᱟ, ᱢᱟᱱᱮ ᱞᱟᱹᱭ ᱜᱟᱱᱚᱜᱼᱟ 7000 ᱠᱷᱚᱱ ᱪᱮᱛᱟᱱ, ᱦᱮᱸ, 7500 ᱠᱷᱚᱱ ᱪᱮᱛᱟᱱ ᱟᱵᱚᱣᱟᱜ ᱫᱷᱟᱹᱨᱛᱤ ᱨᱮ ᱫᱷᱚᱨᱚᱢ ᱢᱮᱱᱟᱜ ᱟᱠᱟᱫᱟ᱾ ᱦᱮᱸ᱾ ᱢᱮᱱᱠᱷᱟᱱ ᱱᱚᱣᱟ ᱫᱷᱚᱨᱚᱢ ᱫᱚ ᱚᱠᱚᱭ ᱠᱚ ᱵᱮᱱᱟᱣ ᱠᱮᱜᱼᱟ? ᱯᱨᱟᱠᱨᱤᱛᱤᱠ ᱵᱷᱟᱵᱮ ᱦᱮᱡ ᱟᱠᱟᱱᱟ? ᱵᱟᱝ, ᱢᱟᱹᱱᱢᱤ ᱠᱚ ᱵᱮᱱᱟᱣ ᱟᱠᱟᱫ᱾ ᱟᱨ ᱱᱚᱣᱟ ᱠᱚᱱᱥᱮᱯᱴ ᱛᱤᱥ ᱠᱚᱛᱮᱱᱟᱜ ᱠᱟᱱᱟ? ᱥᱮᱫᱟᱭ ᱨᱮᱱᱟᱜ ᱫᱚ ᱵᱟᱝ ᱛᱟᱦᱮᱸ ᱞᱮᱱᱟ᱾ ᱚᱱᱟ ᱞᱮᱠᱟᱛᱮ ᱱᱤᱛᱚᱜ ᱟᱵᱚᱣᱟᱜ ᱩᱯᱨᱩᱢ ᱵᱚ ᱞᱟᱹᱭᱟ, ᱟᱞᱮ ᱫᱚ ᱤᱭᱟᱹ ᱠᱟᱱᱟᱞᱮ, ᱱᱩᱠᱩ ᱠᱟᱱᱟᱞᱮ, ᱥᱟᱱᱛᱟᱲ ᱠᱟᱱᱟᱞᱮ, ᱟᱞᱮᱭᱟᱜ ᱫᱚ, ᱟᱞᱮ ᱫᱚ ᱡᱟᱦᱮᱨ ᱵᱚᱸᱜᱟ ᱥᱟᱱᱛᱟᱲ ᱠᱟᱱᱟᱞᱮ, ᱚᱱᱠᱟ ᱵᱚ ᱞᱟᱹᱭᱟ, ᱦᱮᱸ ᱥᱮ? ᱴᱷᱤᱠ ᱜᱮ᱾ ᱛᱚ ᱠᱟᱛᱷᱟ ᱦᱩᱭᱩᱜ ᱠᱟᱱᱟ ᱱᱤᱭᱟᱹ ᱡᱮ ᱟᱵᱚ ᱫᱚ ᱢᱮᱱᱟᱠᱚ ᱡᱮ ᱠᱤᱥᱠᱩ ᱨᱟᱯᱟᱡᱽ, ᱢᱟᱱᱰᱤ ᱠᱤᱥᱟᱹᱲ, ᱥᱚᱨᱮᱱ ᱥᱤᱯᱟᱹᱦᱤ, ᱴᱩᱰᱩ ᱨᱩᱥᱤᱠᱟ, ᱦᱮᱢᱵᱨᱚᱢ ᱢᱟᱹᱫᱟᱹᱲᱤ, ᱚᱱᱠᱟ ᱞᱮᱠᱟᱱ ᱦᱚᱲ ᱠᱚᱵᱚᱱ ᱛᱟᱦᱮᱸ ᱠᱟᱱᱟ, ᱢᱟᱱᱮ ᱡᱚᱛᱚ ᱢᱟᱱᱮ ᱜᱚᱞᱯᱚ ᱛᱟᱦᱮᱸ ᱞᱮᱱᱟ, ᱦᱚᱲ ᱵᱚᱱ ᱛᱟᱦᱮᱸ ᱠᱟᱱᱟ, ᱦᱮᱸ ᱥᱮ ᱵᱟᱝ? ᱜᱚᱞᱯᱚ ᱛᱟᱦᱮᱸ ᱞᱮᱱᱟ, ᱜᱚᱞᱯᱚ᱾ ᱦᱮᱸ᱾ ᱦᱮᱸ᱾ ᱛᱟᱨᱯᱚᱨ ᱡᱟᱦᱟᱸ ᱦᱩᱭᱩᱜ ᱠᱟᱱᱟ, ᱦᱮᱸ, ᱛᱟᱨᱯᱚᱨ ᱡᱟᱦᱟᱸ ᱦᱩᱭᱩᱜ ᱠᱟᱱᱟ ᱡᱮ ᱚᱱᱠᱟ ᱵᱚᱱ ᱛᱟᱦᱮᱸ ᱠᱟᱱᱟ, ᱱᱤᱛᱚᱜ ᱴᱟᱴᱠᱟ ᱵᱚᱱ ᱨᱮᱸᱜᱮᱡ ᱮᱱᱟ, ᱡᱟᱦᱟᱸᱭ ᱢᱟᱱᱮ ᱪᱮᱫ ᱠᱷᱟᱹᱛᱤᱨ ᱵᱚᱱ ᱨᱮᱸᱜᱮᱡ ᱪᱟᱵᱟᱭᱮᱱᱟ ᱱᱤᱛᱚᱜ? ᱟᱵᱚ ᱪᱮᱛᱟᱱ ᱨᱮ ᱠᱤ ᱱᱟᱦᱟᱪᱟᱨ ᱪᱟᱞᱟᱣ ᱠᱟᱱᱟ ᱠᱤ? ᱯᱨᱚᱛᱷᱚᱢ ᱠᱟᱛᱷᱟ ᱦᱩᱭᱩᱜ ᱠᱟᱱᱟ, ᱡᱟᱦᱟᱸ ᱠᱟᱛᱷᱟᱢ ᱞᱟᱹᱭ ᱠᱮᱭᱟ, ᱚᱱᱟ ᱫᱚ ᱜᱚᱞᱯᱚ ᱨᱮ ᱛᱟᱦᱮᱸ ᱞᱮᱱᱟ, ᱥᱟᱹᱨᱤᱭᱟᱜ ᱫᱚ ᱵᱟᱝ ᱛᱟᱦᱮᱸ ᱞᱮᱱᱟ᱾ ᱟᱵᱚ ᱪᱮᱛᱟᱱ ᱨᱮᱫᱚ ᱱᱟᱦᱟᱪᱟᱨ ᱵᱟ ᱨᱚᱰᱚᱡ ᱠᱚᱪᱞᱚᱱ ᱵᱟᱝ ᱪᱟᱞᱟᱣ ᱠᱟᱱᱟ? ᱵᱟᱝ, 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 ᱨᱚᱰᱚᱡ ᱠᱚᱪᱞᱚᱱ ᱤᱧ ᱚᱸᱰᱮ ᱦᱤᱡᱩᱜ ᱠᱟᱱᱟ, ᱦᱤᱡᱩᱜ ᱠᱟᱹᱱᱟᱹᱧ, ᱦᱤᱡᱩᱜ ᱠᱟᱹᱱᱟᱹᱧ᱾ ᱵᱟᱹᱵᱩ, ᱚᱸᱰᱮᱧ ᱦᱤᱡᱩᱜ ᱠᱟᱱᱟ᱾ ᱡᱟᱦᱟᱸ ᱠᱚᱢ ᱞᱟᱹᱭᱮᱜᱼᱟ ᱢᱟᱹᱱᱰᱤ ᱠᱤᱥᱟᱹᱬ, ᱦᱮᱸ ᱥᱮ, ᱱᱚᱣᱟ ᱠᱚ ᱡᱟᱦᱟᱸᱢ ᱞᱟᱹᱭ ᱠᱮᱫ ᱛᱟᱵᱚᱱᱟ, ᱱᱚᱣᱟ ᱫᱚ ᱜᱚᱞᱯᱚ ᱨᱮ ᱛᱟᱦᱮᱸ ᱞᱮᱱᱟ᱾ ᱱᱚᱣᱟ ᱫᱚ ᱥᱟᱹᱨᱤᱭᱟᱜ ᱫᱚ ᱵᱟᱝ ᱛᱟᱦᱮᱸ ᱞᱮᱱᱟ᱾ ᱴᱷᱤᱠ ᱜᱮᱭᱟ᱾ ᱩᱱᱟᱹᱜ ᱢᱟᱨᱟᱝ ᱫᱤᱥᱚᱢ ᱛᱟᱵᱚᱱ, ᱦᱮᱸ ᱥᱮ, ᱤᱱᱟᱹᱜ ᱢᱟᱨᱟᱝ ᱫᱷᱟᱹᱨᱛᱤ ᱛᱟᱵᱚᱱ, ᱢᱟᱹᱱᱰᱤ ᱠᱚ ᱠᱤᱥᱟᱹᱬ ᱠᱚ ᱛᱟᱦᱮᱸ ᱞᱮᱱᱠᱷᱟᱱ ᱡᱚᱛᱚ ᱠᱤᱥᱟᱹᱬ ᱠᱚ ᱪᱟᱵᱟᱭᱮᱱᱟ? ᱱᱚᱣᱟ ᱫᱚ ᱵᱟᱝ ᱦᱩᱭ ᱫᱟᱲᱮᱭᱟᱜᱼᱟ ᱥᱮ᱾ ᱢᱤᱫ ᱵᱟᱨ ᱦᱚᱭᱛᱳ ᱠᱤᱥᱟᱹᱬ ᱠᱚ ᱪᱟᱵᱟ ᱫᱟᱲᱮᱭᱟᱜᱼᱟ᱾ ᱢᱟᱱᱮ ᱱᱚᱣᱟ ᱫᱚ ᱦᱩᱭᱩᱜ ᱠᱟᱱᱟ ᱥᱟᱢᱚᱱᱛᱚᱛᱟᱱᱛᱨᱤᱠ ᱥᱚᱢᱟᱡᱽ ᱵᱮᱵᱚᱥᱛᱷᱟ ᱨᱮᱱᱟᱜ ᱜᱟᱞᱢᱟᱨᱟᱣ ᱦᱩᱭᱩᱜ ᱠᱟᱱᱟ, ᱢᱟᱹᱱᱰᱤ ᱠᱤᱥᱟᱹᱬ ᱠᱟᱛᱷᱟ ᱠᱚ, ᱦᱮᱸ ᱥᱮ? ᱱᱚᱝᱠᱟᱱᱟᱜ ᱠᱟᱛᱷᱟ ᱠᱚ᱾ ᱟᱪᱪᱷᱟ, ᱛᱮᱦᱮᱧ ᱠᱤ ᱥᱟᱢᱚᱱᱛᱚᱛᱟᱱᱛᱨᱚ ᱵᱮᱵᱚᱥᱛᱷᱟ ᱢᱮᱱᱟᱜ ᱟᱠᱟᱫᱼᱟ? ᱵᱟᱹᱱᱩᱜᱼᱟ᱾ ᱛᱮᱦᱮᱧ ᱥᱟᱢᱚᱱᱛᱚᱛᱟᱱᱛᱨᱚ ᱵᱮᱵᱚᱥᱛᱷᱟ ᱜᱮ ᱛᱮᱦᱮᱧ ᱪᱤᱠᱟ ᱟᱠᱟᱫᱼᱟᱭ? ᱩᱱᱤ ᱢᱟᱭᱜᱨᱮᱥᱚᱱ ᱟᱠᱟᱱᱟᱭ᱾ ᱚᱠᱟᱨᱮ ᱦᱮᱡ ᱮᱱᱟᱭ? ᱯᱩᱸᱡᱤᱵᱟᱫᱤ ᱵᱮᱵᱚᱥᱛᱷᱟ ᱨᱮ᱾ ᱱᱚᱣᱟ ᱦᱚᱸ ᱰᱷᱮᱨ ᱫᱤᱱ ᱵᱟᱝ ᱛᱟᱦᱮᱱᱟ᱾ ᱤᱱᱟᱹ ᱛᱟᱭᱚᱢ ᱪᱮᱫ ᱦᱤᱡᱩᱜᱼᱟ? ᱥᱟᱢᱢᱚᱵᱟᱫ ᱦᱤᱡᱩᱜᱼᱟ᱾ ᱮᱵᱟᱨ ᱱᱤᱛᱚᱜ ᱤᱧ ᱞᱟᱹᱭᱟᱹᱧ ᱢᱮ, ᱱᱤᱛᱚᱜ ᱞᱟᱹᱭᱟᱹᱧ ᱢᱮ ᱡᱮ ᱩᱱᱠᱩ ᱡᱟᱦᱟᱸᱭ ᱢᱟᱹᱱᱰᱤ ᱠᱤᱥᱟᱹᱬ ᱠᱚ ᱛᱟᱦᱮᱸ ᱞᱮᱱ ᱛᱟᱵᱚᱱ, ᱡᱚᱛᱚ ᱠᱚ ᱪᱟᱵᱟᱭᱮᱱᱟ? ᱤᱱᱟᱹᱜ ᱥᱟᱸᱜᱮ ᱢᱮᱱᱟᱜ ᱵᱚᱱᱟ ᱯᱟᱹᱨᱤᱥ ᱛᱚ, ᱟᱨ ᱚᱱᱟ ᱯᱟᱹᱨᱤᱥ ᱨᱮᱱ ᱡᱟᱦᱟᱸᱭ ᱦᱚᱲ ᱢᱮᱱᱟᱜ ᱵᱚᱱᱟ, ᱠᱤᱥᱟᱹᱬ ᱡᱟᱦᱟᱸᱭ ᱠᱤᱥᱟᱹᱬ, ᱱᱩᱠᱩ ᱛᱚ ᱟᱨ ᱢᱤᱫ ᱵᱟᱨ ᱦᱚᱲ ᱫᱚ ᱵᱟᱝ ᱠᱟᱱᱟ ᱠᱚ, ᱥᱮ ᱞᱮᱠᱷᱟ ᱦᱚᱲ ᱫᱚ ᱵᱟᱝ ᱠᱟᱱᱟ ᱠᱚ᱾ ᱯᱚᱥᱪᱤᱢ ᱵᱟᱝᱞᱟ ᱨᱮᱱ ᱦᱚᱭᱛᱳ ᱟᱹᱰᱤ ᱢᱟᱨᱟᱝ ᱢᱤᱫᱴᱮᱱ ᱠᱤᱥᱟᱹᱬ ᱢᱮᱱᱟᱭᱟ, ᱢᱟᱹᱱᱰᱤ ᱠᱤᱥᱟᱹᱬ᱾ ᱛᱚ ᱡᱷᱟᱲᱠᱷᱚᱸᱰ ᱨᱮᱱ ᱦᱚᱸᱛᱚ ᱢᱮᱱᱟᱭ ᱠᱟᱫᱮ ᱢᱟᱹᱱᱰᱤ ᱠᱤᱥᱟᱹᱬ᱾ ᱢᱤᱫᱴᱮᱱ ᱡᱟᱦᱟᱸ ᱛᱤᱨᱮ ᱡᱟᱦᱟᱱᱟᱜ ᱩᱯᱨᱩᱢ ᱮᱢᱟ, ᱡᱟᱦᱟᱸ ᱚᱱᱟ ᱨᱮᱱᱟᱜ ᱡᱟᱦᱟᱸ ᱩᱯᱨᱩᱢ ᱛᱟᱦᱮᱱᱟ, ᱪᱮᱛᱟᱱ ᱩᱯᱨᱩᱢ, ᱡᱮ ᱢᱟᱹᱱᱰᱤ ᱫᱚ ᱠᱤᱥᱟᱹᱬ ᱠᱚ ᱠᱟᱱᱟ ᱠᱚ᱾ ᱛᱮᱦᱮᱧ ᱢᱤᱫᱴᱮᱱ ᱞᱟᱹᱭ ᱢᱮ, ᱢᱤᱫᱴᱮᱱ ᱜᱟᱱ ᱢᱟᱹᱱᱰᱤ ᱠᱤᱥᱟᱹᱬ ᱢᱩᱫᱽᱨᱮ ᱡᱚᱛᱚ ᱠᱚ ᱪᱟᱵᱟ ᱞᱮᱱᱟ? ᱢᱤᱫᱴᱮᱱ ᱵᱟᱨᱭᱟ ᱠᱚ ᱛᱟᱦᱮᱸ ᱠᱚᱜ, ᱢᱤᱫᱴᱮᱱ ᱦᱚᱸ ᱵᱟᱹᱱᱩᱜ ᱠᱚᱣᱟ᱾ ᱛᱟᱨ ᱢᱟᱱᱮ ᱱᱚᱣᱟ ᱫᱚ ᱜᱚᱞᱯᱚ ᱠᱟᱱᱟ, ᱱᱚᱣᱟ ᱫᱚ ᱨᱤᱭᱮᱞᱤᱴᱤ ᱫᱚ ᱵᱟᱝ ᱠᱟᱱᱟ᱾ ᱢᱟᱹᱱᱰᱤ ᱠᱤᱥᱟᱹᱬ᱾ ᱛᱟᱦᱚᱞᱮ ᱟᱹᱞᱤᱧ ᱡᱟᱦᱟᱸ ᱞᱤᱧ ᱞᱟᱹᱭ ᱥᱟᱱᱟᱭᱮᱫ ᱞᱤᱧ ᱛᱟᱦᱮᱸᱫ, ᱡᱮ ᱱᱚᱣᱟ ᱟᱵᱚ ᱪᱮᱛᱟᱱ ᱨᱮ ᱦᱮᱸ, ᱮᱵᱟᱨ ᱱᱤᱛᱚᱜ ᱟᱢᱟᱜ ᱫᱚᱥᱟᱨ, ᱟᱢᱟᱜ ᱡᱮᱦᱮᱛᱩ ᱫᱚᱥᱟᱨ ᱱᱟᱥᱮᱭᱟᱜ, ᱮᱠᱵᱟᱨ, ᱵᱟᱵᱟ, ᱦᱮᱸ, ᱫᱚᱥᱟᱨᱟᱜ ᱨᱮᱜᱮ ᱦᱤᱡᱩᱜ ᱠᱟᱱᱟ᱾ ᱱᱤᱛᱚᱜ ᱢᱮᱱᱫᱟ ᱛᱟᱦᱚᱞᱮ ᱪᱮᱫ ᱟᱵᱚ ᱪᱮᱛᱟᱱ ᱨᱮ ᱱᱟᱦᱟᱪᱟᱨ ᱵᱟᱭ ᱦᱩᱭ ᱠᱟᱱᱟ? ᱮᱠᱟᱞ ᱱᱟᱦᱟᱪᱟᱨ ᱦᱩᱭ ᱠᱟᱱᱟ᱾ ᱤᱧ ᱞᱟᱹᱭᱮᱫ ᱛᱚ, ᱟᱹᱫᱤᱢ ᱥᱟᱢᱢᱚᱵᱟᱫ ᱥᱚᱢᱟᱡᱽ ᱵᱮᱵᱚᱥᱛᱷᱟ ᱛᱟᱭᱚᱢ, ᱟᱹᱫᱤᱢ ᱥᱟᱢᱢᱚᱵᱟᱫ ᱥᱚᱢᱟᱡᱽ ᱵᱮᱵᱚᱥᱛᱷᱟ ᱛᱟᱭᱚᱢ ᱡᱟᱦᱟᱸ ᱵᱮᱵᱚᱥᱛᱷᱟ ᱵᱟᱲᱟᱭ ᱦᱩᱭᱩᱜ ᱛᱟᱵᱚᱱᱟ, ᱥᱚᱢᱟᱡᱽ ᱵᱮᱵᱚᱥᱛᱷᱟ ᱪᱮᱫ ᱞᱮᱠᱟᱨᱮ ᱛᱟᱦᱮᱸ ᱠᱟᱱᱟ, ᱦᱮᱸ ᱥᱮ, ᱮᱛᱚᱦᱚᱵ ᱠᱷᱚᱱᱟᱜ᱾ ᱛᱚ ᱯᱩᱭᱞᱩ ᱫᱚ ᱦᱩᱭᱩᱜ ᱠᱟᱱᱟ ᱟᱹᱫᱤᱢ ᱥᱟᱢᱢᱚᱵᱟᱫ ᱥᱚᱢᱟᱡᱽ ᱵᱮᱵᱚᱥᱛᱷᱟ᱾ ᱟᱹᱫᱤᱢ ᱨᱮᱫᱚ ᱚᱠᱚᱭᱟᱜ ᱦᱚᱸ ᱥᱳᱥᱚᱱ ᱥᱟᱥᱚᱱ ᱵᱟᱭ ᱛᱟᱦᱮᱸ ᱞᱮᱱᱟ, ᱩᱱ ᱫᱚ ᱥᱟᱢᱢᱚᱵᱟᱫ ᱛᱟᱦᱮᱸ ᱞᱮᱱᱟ᱾ ᱚᱱᱟ ᱫᱚᱠᱚ ᱢᱮᱛᱟᱜ ᱠᱟᱱᱟ ᱟᱹᱫᱤᱢ ᱥᱟᱢᱢᱚᱵᱟᱫ ᱥᱚᱢᱟᱡᱽ ᱵᱮᱵᱚᱥᱛᱷᱟ, ᱦᱮᱸ ᱥᱮ᱾ ᱩᱱ ᱫᱚ ᱵᱷᱮᱫᱟᱵᱷᱮᱫ ᱠᱚ ᱵᱟᱭ ᱛᱟᱦᱮᱸ ᱞᱮᱱᱟ, ᱫᱷᱚᱨᱚᱢ ᱠᱚ ᱵᱟᱭ ᱛᱟᱦᱮᱸ ᱞᱮᱱᱟ, ᱱᱚᱣᱟ ᱠᱚᱱᱥᱮᱯᱴ ᱜᱮ ᱵᱟᱝ ᱛᱟᱦᱮᱸ ᱞᱮᱱᱟ᱾ ᱦᱚᱲᱮ ᱠᱟᱹᱢᱤᱭᱮᱫ ᱛᱟᱦᱮᱱᱟ, ᱦᱚᱲᱮ ᱥᱮᱸᱫᱽᱨᱟᱭᱮᱫ ᱛᱟᱦᱮᱱᱟ, ᱡᱚᱢᱮᱫ ᱛᱟᱦᱮᱱᱟ᱾ ᱡᱚᱛᱚ ᱦᱚᱲ ᱵᱟᱨᱟᱵᱟᱨᱤ ᱠᱚ ᱛᱟᱦᱮᱱ ᱠᱟᱱ ᱛᱟᱦᱮᱸᱫ, ᱦᱤᱥᱟᱹ ᱵᱟᱭ ᱛᱟᱦᱮᱸ ᱞᱮᱱᱟ᱾ ᱮ ᱥᱚᱢᱚᱭ ᱫᱚ ᱚᱠᱚᱭ ᱦᱚᱸ ᱞᱟᱹᱴᱩ, ᱚᱠᱚᱭ ᱦᱚᱸ ᱠᱟᱹᱴᱤᱡ ᱵᱟᱭ ᱛᱟᱦᱮᱸ ᱞᱮᱱᱟ, ᱚᱠᱚᱭ ᱦᱚᱸ ᱠᱤᱥᱟᱹᱬ, ᱚᱠᱚᱭ ᱦᱚᱸ ᱨᱮᱸᱜᱮᱡ, ᱱᱚᱝᱠᱟᱱᱟᱜ ᱵᱟᱝ ᱛᱟᱦᱮᱸ ᱞᱮᱱᱟ᱾ ᱱᱚᱣᱟ ᱩᱭᱦᱟᱹᱨ ᱜᱮ ᱵᱟᱝ ᱛᱟᱦᱮᱸ ᱞᱮᱱᱟ, ᱠᱚᱱᱥᱮᱯᱴ ᱜᱮ ᱵᱟᱝ ᱛᱟᱦᱮᱸ ᱞᱮᱱᱟ᱾ ᱛᱚ ᱟᱹᱫᱤᱢ ᱥᱟᱢᱢᱚᱵᱟᱫ ᱥᱚᱢᱟᱡᱽ ᱵᱮᱵᱚᱥᱛᱷᱟ᱾ ᱤᱱᱟᱹ ᱛᱟᱭᱚᱢ ᱪᱮᱫ ᱦᱮᱡ ᱮᱱᱟ? ᱦᱟᱯᱮ ᱦᱟᱯᱮ ᱛᱮ ᱠᱤᱪᱷᱩ ᱦᱚᱲ, ᱡᱮᱢᱚᱱ 10ᱴᱤ ᱢᱮᱱᱟᱜ ᱟᱠᱟᱫ ᱠᱚᱣᱟ, ᱟᱨᱦᱚᱸ ᱯᱟᱪᱮᱫ ᱢᱚᱬᱮ ᱦᱚᱲᱟᱜ ᱜᱨᱩᱯ ᱡᱟᱦᱟᱸ ᱨᱮ ᱢᱮᱱᱟᱜᱼᱟ, ᱩᱱᱠᱩ ᱦᱚᱲ ᱟᱠᱚᱣᱟᱜ ᱠᱟᱹᱵᱩ ᱨᱮᱠᱚ ᱟᱹᱜᱩ ᱠᱮᱫ ᱠᱚᱣᱟ ᱥᱮᱠᱚ ᱜᱩᱞᱟᱹᱢ ᱠᱮᱫ ᱠᱚᱣᱟ᱾ ᱫᱟᱥ, ᱚᱱᱟ ᱫᱚᱠᱚ ᱢᱮᱛᱟᱜ ᱠᱟᱱᱟ ᱫᱟᱥ ᱥᱚᱢᱟᱡᱽ ᱵᱮᱵᱚᱥᱛᱷᱟ, ᱫᱟᱥᱤ ᱯᱨᱚᱛᱷᱟ, ᱫᱟᱥ ᱵᱮᱱᱟᱣ ᱨᱮᱱᱟᱜ, ᱡᱮ ᱩᱱᱠᱩ ᱵᱚ ᱟᱹᱜᱩ ᱠᱚᱣᱟ ᱟᱵᱚ ᱟᱨ ᱟᱵᱚ ᱫᱚ ᱥᱟᱸᱜᱮ ᱜᱮᱭᱟ ᱵᱚ, ᱦᱮᱸ, ᱟᱵᱚ 10 ᱦᱚᱲ ᱢᱮᱱᱟᱜ ᱵᱚᱱᱟ, ᱢᱚᱬᱮ ᱦᱚᱲ ᱩᱱᱤ ᱜᱩᱞᱟᱹᱢ ᱨᱮ ᱟᱹᱜᱩ ᱠᱮᱫᱮᱭᱟ, "ᱟᱞᱮ ᱠᱚᱣᱟᱜ ᱡᱚᱛᱚᱣᱟᱜ ᱱᱚᱣᱟ ᱡᱟᱜᱮ ᱢᱮᱱᱟᱜ ᱟᱠᱟᱫ, ᱱᱚᱣᱟ ᱠᱚᱢ ᱜᱚᱜ ᱵᱟᱲᱟᱭ ᱛᱟᱞᱮᱭᱟ, ᱱᱚᱰᱮ ᱠᱷᱚᱱ ᱦᱟᱸᱰᱮ ᱞᱮ ᱪᱟᱞᱟᱜᱼᱟ", ᱦᱟᱸᱰᱮ ᱠᱚ ᱪᱟᱞᱟᱣ ᱮᱱᱟ᱾ ᱦᱮᱸ, ᱚᱸᱰᱮ ᱠᱷᱚᱱᱟᱜ ᱜᱚᱜ ᱤᱫᱤ ᱦᱚᱪᱚᱭᱮᱭᱟ᱾ ᱩᱱᱠᱩ ᱫᱚ ᱨᱟᱡᱟ ᱞᱮᱠᱟ ᱠᱚ ᱪᱟᱞᱟᱜᱼᱟ᱾ ᱛᱚ, ᱱᱚᱣᱟ ᱠᱟᱱᱟ ᱫᱟᱥ ᱥᱚᱢᱟᱡᱽ ᱵᱮᱵᱚᱥᱛᱷᱟ᱾ ᱤᱱᱟᱹ ᱛᱟᱭᱚᱢ ᱫᱟᱥ ᱥᱚᱢᱟᱡᱽ ᱵᱮᱵᱚᱥᱛᱷᱟ ᱠᱷᱚᱱ ᱪᱮᱫ ᱦᱮᱡ ᱮᱱᱟ? ᱢᱚᱫᱽᱫᱷᱚ ᱡᱩᱜᱤᱱ ᱥᱚᱢᱟᱡᱽ ᱵᱮᱵᱚᱥᱛᱷᱟ᱾ ᱧᱮᱞ ᱢᱮ, ᱡᱟᱦᱟᱸ ᱛᱤᱱ ᱨᱮᱜᱮ ᱱᱚᱣᱟ ᱥᱳᱥᱚᱱ, ᱡᱩᱞᱩᱢ, ᱚᱛᱛᱟᱪᱟᱨ ᱮᱦᱚᱵ ᱟᱠᱟᱱᱟ, ᱩᱱ ᱠᱷᱚᱱ ᱜᱮ ᱦᱩᱞᱥᱟᱹᱭ ᱦᱚᱸ ᱮᱦᱚᱵ ᱟᱠᱟᱱᱟ᱾ ᱪᱮᱫᱟᱜ ᱥᱮ ᱱᱚᱣᱟ ᱫᱚ ᱵᱚᱥᱛᱩ ᱨᱮᱱᱟᱜ ᱱᱤᱭᱚᱢ ᱠᱟᱱᱟ᱾ ᱱᱟᱦᱟᱪᱟᱨ ᱡᱟᱦᱟᱸ ᱨᱮ ᱦᱩᱭᱩᱜᱼᱟ, ᱚᱸᱰᱮ ᱦᱩᱞᱥᱟᱹᱭ ᱦᱚᱸ ᱦᱩᱭᱩᱜᱼᱟ᱾ ᱟᱨ ᱦᱚᱲ ᱫᱚ ᱦᱚᱲ ᱦᱚᱲ ᱛᱟᱞᱟᱨᱮ ᱡᱟᱦᱟᱸ ᱦᱩᱞᱥᱟᱹᱭ ᱦᱩᱭ ᱟᱠᱟᱱᱟ, ᱚᱱᱟ ᱫᱚ ᱱᱚᱣᱟ ᱥᱳᱥᱚᱱ ᱡᱩᱞᱩᱢ ᱞᱟᱹᱜᱤᱫ᱾ ᱛᱚ ᱫᱟᱥ ᱥᱚᱢᱟᱡᱽ ᱨᱮ ᱠᱤᱪᱷᱩ ᱦᱚᱲ ᱠᱤᱪᱷᱩ ᱦᱚᱲ ᱠᱚ ᱜᱩᱞᱟᱹᱢ ᱞᱮᱫ ᱠᱚᱣᱟ᱾ ᱚᱱᱠᱟ ᱠᱟᱛᱮ ᱜᱩᱞᱟᱹᱢ, ᱚᱱᱟ ᱵᱮᱵᱚᱥᱛᱷᱟ ᱟᱹᱰᱤ ᱫᱤᱱ ᱪᱟᱞᱟᱣ ᱞᱮᱱᱟ᱾ ᱚᱱᱟ ᱠᱮᱴᱮᱡ ᱦᱚᱸ ᱛᱟᱦᱮᱸ ᱞᱮᱱᱟ ᱩᱱ ᱚᱠᱛᱚ ᱨᱮ᱾ ᱮᱱᱠᱷᱟᱱ ᱪᱤᱠᱟᱹᱭᱮᱱᱟ? ᱚᱱᱟ ᱛᱚ ᱰᱷᱮᱨ ᱫᱤᱱ ᱫᱚ ᱵᱟᱭ ᱪᱟᱞᱟᱜᱼᱟ᱾ ᱮᱱᱠᱷᱟᱱ ᱦᱚᱲ ᱠᱚ ᱦᱩᱞᱥᱟᱹᱭ ᱠᱮᱜᱼᱟ, ᱟᱢ ᱪᱤᱠᱟᱹᱛᱮ ᱤᱧᱮᱢ ᱜᱩᱞᱟᱹᱢᱤᱧᱟ? ᱟᱞᱮ ᱠᱚᱢ ᱜᱮᱭᱟᱞᱮ, ᱮᱱᱛᱮ ᱨᱮᱦᱚᱸ ᱪᱤᱠᱟᱹᱢ ᱜᱩᱞᱟᱹᱢᱤᱧᱟ? ᱟᱢ ᱟᱨ ᱤᱧᱟᱹᱜ ᱨᱮ ᱪᱮᱫ ᱯᱷᱟᱨᱟᱠ ᱢᱮᱱᱟᱜ ᱟᱠᱟᱫ? ᱢᱤᱫ ᱜᱮᱞᱟᱝ ᱦᱚᱲ, ᱮᱱᱛᱮ ᱨᱮᱦᱚᱸ ᱤᱧᱮᱢ ᱜᱩᱞᱟᱹᱢᱤᱧᱟ᱾ ᱟᱢ ᱡᱟᱢ ᱢᱤᱛᱟᱹᱧᱟ ᱚᱱᱟ ᱟᱸᱡᱚᱢ ᱦᱩᱭᱩᱜ ᱛᱤᱧᱟ, ᱡᱟᱢ ᱢᱤᱛᱟᱹᱧᱟ ᱚᱱᱟ ᱠᱟᱹᱢᱤ ᱦᱩᱭᱩᱜ ᱛᱤᱧᱟ᱾ ᱦᱩᱞᱥᱟᱹᱭ ᱠᱮᱜᱼᱟ ᱠᱚ᱾ ᱛᱚ ᱵᱟᱲᱟᱭ ᱜᱮᱭᱟᱵᱚ, ᱫᱟᱥ ᱥᱚᱢᱟᱡᱽ ᱨᱮ ᱦᱩᱞᱥᱟᱹᱭ ᱦᱩᱭ ᱞᱮᱱᱟ᱾ ᱤᱱᱟᱹ ᱛᱟᱭᱚᱢ ᱚᱱᱟ ᱦᱩᱞᱥᱟᱹᱭ ᱠᱟᱛᱮᱫ ᱡᱟᱦᱟᱸ ᱡᱟᱭᱜᱟ ᱨᱮ ᱥᱮᱴᱮᱨᱚᱜ ᱠᱟᱱ ᱛᱟᱦᱮᱸᱫ, ᱢᱤᱫ ᱫᱷᱟᱣ ᱨᱮᱠᱤ ᱚᱱᱟ ᱦᱩᱞᱥᱟᱹᱭ ᱨᱮ ᱩᱱᱠᱩ ᱠᱚ ᱯᱷᱩᱨᱜᱟᱹᱞ ᱩᱛᱟᱹᱨ ᱞᱮᱱᱟ? ᱵᱟᱝ᱾ ᱚᱱᱟ ᱜᱮᱠᱚ ᱢᱮᱛᱟᱜ ᱠᱟᱱᱟ ᱢᱚᱫᱽᱫᱷᱚ ᱡᱩᱜᱤᱱ ᱥᱚᱢᱟᱡᱽ ᱵᱮᱵᱚᱥᱛᱷᱟ᱾ ᱵᱟᱝ ᱫᱚ ᱥᱟᱢᱚᱱᱛᱚᱛᱟᱱᱛᱨᱤᱠ ᱥᱚᱢᱟᱡᱽ ᱵᱮᱵᱚᱥᱛᱷᱟ ᱠᱚ ᱵᱚᱞᱚ ᱟᱠᱟᱱ, ᱟᱨ ᱵᱟᱝ ᱫᱚ ᱫᱟᱥ ᱥᱚᱢᱟᱡᱽ ᱵᱮᱵᱚᱥᱛᱷᱟ ᱠᱷᱚᱱ ᱠᱚ ᱩᱰᱩᱠ ᱞᱮᱱᱟ᱾ ᱚᱱᱟ ᱛᱟᱞᱟᱢᱟᱞᱟ ᱨᱮ ᱢᱤᱫᱴᱮᱱ ᱵᱮᱵᱚᱥᱛᱷᱟ ᱟᱹᱰᱤ ᱫᱤᱱ ᱪᱟᱹᱞᱩ ᱟᱠᱟᱱᱟ, ᱡᱟᱦᱟᱸ ᱫᱚᱠᱚ ᱢᱮᱛᱟᱜ ᱠᱟᱱᱟ ᱢᱚᱫᱽᱫᱷᱚ ᱡᱩᱜᱤᱱ ᱥᱚᱢᱟᱡᱽ ᱵᱮᱵᱚᱥᱛᱷᱟ᱾ ᱟᱨ ᱢᱚᱫᱽᱫᱷᱚ ᱡᱩᱜᱤᱱ ᱥᱚᱢᱟᱡᱽ ᱵᱮᱵᱚᱥᱛᱷᱟ ᱱᱤᱛ ᱦᱚᱸ ᱱᱟᱜᱟᱢ ᱠᱚᱨᱮᱢ ᱯᱟᱲᱦᱟᱣ ᱵᱟᱲᱟ ᱟᱠᱟᱫ ᱜᱮᱭᱟ, ᱦᱚᱲᱟᱜ ᱢᱚᱪᱟ ᱠᱷᱚᱱ ᱦᱚᱸᱢ ᱟᱸᱡᱚᱢ ᱵᱟᱲᱟᱭᱟ᱾ ᱱᱮᱛᱟᱨ ᱦᱚᱸ ᱚᱱᱟ ᱠᱟᱛᱷᱟ, ᱚᱱᱟ ᱩᱫᱟᱦᱚᱨᱚᱱ ᱞᱮᱠᱟᱛᱮ ᱚᱱᱟ ᱠᱟᱛᱷᱟ ᱨᱚᱲ ᱪᱟᱞᱟᱜ ᱜᱮᱭᱟ ᱡᱮ ᱢᱚᱫᱽᱫᱷᱚ ᱡᱩᱜᱤᱭᱚ ᱵᱚᱨᱵᱚᱨᱚᱛᱟ, ᱦᱮᱸ ᱥᱮ? ᱟᱸᱡᱚᱢ ᱵᱟᱲᱟ ᱟᱠᱟᱱᱟ ᱥᱮ ᱢᱚᱫᱽᱫᱷᱚ ᱡᱩᱜᱤᱭᱚ ᱵᱚᱨᱵᱚᱨᱚᱛᱟ? ᱥᱳᱥᱚᱱ, ᱡᱩᱞᱩᱢ, ᱚᱛᱛᱟᱪᱟᱨ, ᱢᱚᱫᱽᱫᱷᱚ ᱡᱩᱜᱤᱭᱚ ᱵᱚᱨᱵᱚᱨᱚᱛᱟ᱾ ᱦᱮᱸ, ᱚᱱᱠᱟᱱᱟᱜ ᱜᱮ ᱩᱱᱨᱮ ᱱᱟᱦᱟᱪᱟᱨ ᱛᱟᱦᱮᱸ ᱞᱮᱱᱟ᱾ ᱴᱷᱤᱠ ᱜᱮᱭᱟ᱾ ᱱᱟᱦᱟᱪᱟᱨ ᱱᱟᱜᱟᱢ ᱫᱚ ᱛᱮᱦᱮᱧᱟᱜ ᱫᱚ ᱵᱟᱝ ᱠᱟᱱᱟ᱾ ᱤᱱᱟᱹ ᱛᱟᱭᱚᱢ ᱥᱟᱢᱚᱱᱛᱚᱛᱟᱱᱛᱨᱤᱠ ᱥᱚᱢᱟᱡᱽ ᱵᱮᱵᱚᱥᱛᱷᱟ ᱡᱟᱦᱟᱸ ᱛᱤᱱ ᱨᱮ ᱦᱮᱡ ᱮᱱᱟ, ᱚᱱᱟ ᱥᱟᱢᱚᱱᱛᱚᱛᱟᱱᱛᱨᱤᱠ ᱥᱚᱢᱟᱡᱽ ᱵᱮᱵᱚᱥᱛᱷᱟ ᱠᱷᱚᱱ ᱜᱮ ᱦᱚᱲ ᱟᱨᱚ ᱵᱮᱥ ᱴᱷᱤᱠ ᱥᱤᱥᱴᱮᱢᱮᱴᱤᱠ ᱜᱩᱞᱟᱹᱢ ᱞᱟᱹᱜᱤᱫ ᱛᱮ ᱟᱨ ᱚᱱᱟ ᱜᱩᱞᱟᱹᱢ ᱡᱤᱭᱟᱹᱲ ᱫᱚᱦᱚ ᱞᱟᱹᱜᱤᱫ ᱛᱮ, ᱡᱟᱭᱡᱩᱜᱽ ᱡᱤᱭᱟᱹᱲ ᱫᱚᱦᱚ ᱞᱟᱹᱜᱤᱫ ᱛᱮ ᱚᱱᱟ ᱵᱮᱵᱚᱥᱛᱷᱟ ᱠᱚ ᱵᱮᱱᱟᱣ ᱠᱟᱜᱼᱟ᱾ ᱟᱨ ᱚᱱᱟ ᱵᱮᱵᱚᱥᱛᱷᱟ ᱨᱮᱜᱮ ᱱᱚᱣᱟ ᱵᱚᱸᱜᱟ ᱵᱩᱨᱩ ᱠᱚᱱᱥᱮᱯᱴ, ᱫᱷᱚᱨᱚᱢ ᱨᱮᱱᱟᱜ ᱠᱚᱱᱥᱮᱯᱴ, ᱫᱷᱚᱨᱚᱢ ᱜᱨᱚᱱᱛᱷᱚ ᱨᱮᱱᱟᱜ ᱠᱚᱱᱥᱮᱯᱴ, ᱱᱚᱣᱟ ᱫᱚ ᱩᱱ ᱚᱠᱛᱚ ᱦᱮᱡ ᱟᱠᱟᱱᱟ᱾ ᱟᱨ ᱚᱱᱟᱜᱮ ᱛᱮᱦᱮᱧ ᱰᱮᱵᱷᱞᱚᱯ ᱠᱟᱛᱮ ᱛᱮᱦᱮᱧ ᱯᱩᱸᱡᱤᱵᱟᱫᱤ ᱥᱚᱢᱟᱡᱽ ᱵᱮᱵᱚᱥᱛᱷᱟ ᱨᱮ ᱢᱮᱱᱟᱜ ᱵᱚᱱᱟ᱾ ᱟᱨ ᱯᱩᱸᱡᱤᱵᱟᱫᱤ ᱵᱮᱵᱚᱥᱛᱷᱟ ᱨᱮ ᱱᱚᱜᱼᱚᱭ ᱧᱮᱞ ᱢᱮ, ᱱᱤᱛᱚᱜ ᱚᱱᱟ ᱨᱮᱱᱟᱜ ᱯᱩᱨᱟᱹ ᱢᱟᱨᱠᱮᱴᱤᱝ ᱪᱟᱹᱞᱩᱜ ᱠᱟᱱᱟ, ᱢᱚᱱᱫᱤᱨ, ᱢᱚᱥᱡᱤᱫ, ᱡᱟᱦᱟᱸ ᱡᱟᱦᱟᱸ ᱫᱷᱚᱨᱚᱢ ᱠᱚ ᱛᱟᱦᱮᱸ ᱞᱮᱱᱟ, ᱚᱱᱟ ᱱᱚᱝᱠᱟᱱ ᱡᱟᱭᱜᱟ ᱨᱮ ᱥᱮᱴᱮᱨ ᱮᱱᱟ᱾ ᱢᱮᱱᱠᱷᱟᱱ ᱩᱭᱦᱟᱹᱨ ᱦᱩᱫᱤᱥ ᱫᱚ ᱦᱟᱱᱮ ᱥᱮᱫᱟᱭ ᱨᱮᱱᱟᱜ ᱜᱮ, ᱦᱟᱱᱮ ᱟᱸᱫᱷᱟ ᱯᱟᱹᱛᱭᱟᱹᱣ ᱜᱮ, ᱦᱟᱱᱮ ᱢᱮᱫ ᱡᱟᱹᱯᱤᱫ ᱠᱟᱛᱮ ᱯᱟᱹᱛᱭᱟᱹᱣ ᱜᱮ᱾ ᱴᱷᱤᱠ ᱜᱮᱭᱟ, ᱦᱟᱱᱮ ᱚᱵᱳᱭᱜᱟᱱᱤᱠ ᱪᱤᱱᱛᱟᱹ ᱫᱷᱟᱨᱟ ᱜᱮ᱾ ᱱᱚᱰᱮ ᱢᱤᱫᱴᱮᱡ ᱠᱟᱛᱷᱟᱧ ᱞᱟᱹᱭ ᱞᱮᱜᱮ᱾ ᱦᱮᱸ᱾ ᱚᱱᱟ ᱵᱚᱸᱜᱟ ᱵᱩᱨᱩ ᱨᱮᱫᱚ ᱦᱟᱸᱜ ᱠᱚ ᱢᱮᱥᱟᱞ ᱟᱠᱟᱫᱟ, ᱦᱮᱸ ᱥᱮ ᱵᱟᱝ? ᱵᱚᱸᱜᱟ ᱵᱩᱨᱩ ᱧᱩᱛᱩᱢ ᱛᱮᱠᱚ ᱪᱤᱴᱤᱝ ᱵᱟᱡᱮᱫ ᱵᱚᱱᱟ ᱠᱚ, ᱫᱷᱳᱠᱟᱭᱮᱫ ᱵᱚᱱᱟ ᱠᱚ, ᱦᱮᱸ ᱥᱮ ᱵᱟᱝ? ᱛᱟᱦᱞᱮ ᱚᱱᱟ ᱡᱚᱠᱷᱚᱱ ᱠᱚ, ᱚᱱᱟᱛᱮ ᱡᱚᱠᱷᱚᱱ ᱠᱚ ᱫᱷᱳᱠᱟ ᱵᱟᱡᱮᱫ ᱵᱚᱱᱟ, ᱟᱵᱚ ᱱᱚᱣᱟ ᱩᱭᱦᱟᱹᱨ ᱦᱤᱡᱩᱜ ᱠᱟᱱ ᱛᱟᱵᱚᱱᱟ ᱥᱮ ᱵᱟᱝ ᱡᱮ ᱥᱟᱭᱮᱱᱥ ᱛᱮᱦᱚᱸ ᱯᱟᱪᱮᱫ ᱠᱚ ᱫᱷᱳᱠᱟ ᱵᱟᱡᱮᱫ ᱵᱚᱱ? ᱢᱟᱱᱮ ᱩᱱᱟᱹᱜ ᱫᱤᱢᱟᱜᱽ ᱵᱟᱞᱟ ᱦᱚᱲ ᱠᱚ ᱛᱟᱦᱮᱸ ᱠᱟᱱᱟ, ᱦᱮᱸ ᱥᱮ ᱵᱟᱝ? ᱠᱟᱛᱷᱟ ᱦᱩᱭᱩᱜ ᱠᱟᱱ ᱛᱟᱹᱞᱤᱧᱟ ᱡᱮ ᱢᱟᱱᱮ ᱟᱵᱚ ᱥᱟᱱᱛᱟᱲ ᱠᱚᱣᱟᱜ ᱥᱟᱭᱮᱱᱴᱤᱥᱴ, ᱡᱟᱦᱟᱸ ᱥᱟᱱᱛᱟᱲ ᱨᱮᱱ ᱥᱟᱭᱮᱱᱴᱤᱥᱴ ᱦᱚᱸ ᱵᱟᱝ ᱠᱚ ᱛᱟᱦᱮᱸ ᱠᱟᱱᱟ, ᱟᱨ ᱞᱮᱠᱷᱚᱠ ᱦᱚᱸ ᱥᱟᱱᱛᱟᱲ ᱵᱟᱝ ᱠᱚ ᱛᱟᱦᱮᱸ ᱠᱟᱱᱟ, ᱦᱮᱸ ᱥᱮ? ᱛᱚ ᱚᱱᱟ ᱦᱤᱥᱟᱹᱵ ᱛᱮᱞᱤᱧ ᱞᱟᱹᱭ ᱦᱚᱪᱚᱭᱮᱫᱟ ᱡᱮ ᱤᱝᱨᱮᱡᱽ ᱨᱮᱱ ᱜᱮ ᱡᱮᱦᱮᱛᱩ ᱠᱚ ᱛᱟᱦᱮᱸ ᱠᱟᱱᱟ, ᱯᱟᱪᱮᱫ ᱱᱚᱣᱟ ᱨᱮᱦᱚᱸ ᱯᱟᱪᱮᱫ ᱠᱚ ᱢᱮᱥᱟᱞ ᱦᱚᱴᱚ ᱞᱮᱫ ᱡᱟᱦᱟᱱᱟᱜ᱾ ᱵᱟᱵᱟ, ᱚᱱᱟ ᱱᱤᱭᱮ ᱪᱮᱫ ᱵᱮᱱ ᱞᱟᱹᱭᱟ? ᱢᱟᱱᱮ ᱥᱟᱭᱮᱱᱥ ᱛᱮᱦᱚᱸ ᱡᱮ ᱟᱵᱚ ᱦᱚᱲ ᱵᱮᱥᱴᱷᱤᱠ ᱢᱮᱱᱟᱜ ᱵᱚᱱᱟ, ᱤᱧ ᱚᱱᱟ ᱥᱚᱢᱚᱨᱛᱷᱚᱱ ᱞᱟᱹᱜᱤᱫ ᱫᱚ ᱵᱟᱝ ᱢᱤᱱᱟᱹᱧᱟ᱾ ᱤᱧᱟᱹᱜ ᱢᱮᱱ ᱦᱩᱭᱩᱜ ᱠᱟᱱᱟ ᱡᱮ ᱵᱤᱜᱽᱜᱟᱱ ᱨᱮᱱᱟᱜ ᱡᱟᱦᱟᱸ ᱟᱵᱤᱥᱠᱟᱨ ᱠᱚ ᱦᱩᱭ ᱟᱠᱟᱱᱟ, ᱦᱮᱸ ᱥᱮ, ᱱᱚᱣᱟ ᱫᱚ ᱢᱟᱹᱱᱢᱤ ᱠᱚᱞᱭᱟᱱ ᱠᱚ ᱞᱟᱹᱜᱤᱫ, ᱦᱮᱸ ᱥᱮ᱾ ᱟᱸᱡᱚᱢ ᱠᱟᱜ ᱟᱢ, ᱪᱟᱠᱟ ᱨᱮᱱᱟᱜ ᱟᱵᱤᱥᱠᱟᱨ, ᱪᱟᱠᱟ ᱨᱮᱱᱟᱜ ᱟᱵᱤᱥᱠᱟᱨ ᱞᱮᱱᱠᱷᱟᱱ ᱚᱜᱨᱚᱜᱚᱛᱤ ᱨᱮᱱᱟᱜ ᱞᱟᱦᱟᱱᱛᱤ ᱦᱩᱭ ᱟᱠᱟᱱᱟ, ᱞᱟᱦᱟ ᱥᱮᱫ ᱢᱟᱲᱟᱝᱚᱜ ᱨᱮᱱᱟᱜ, ᱞᱟᱦᱟᱱᱛᱤ ᱨᱮᱱᱟᱜ, ᱞᱟᱦᱟᱱᱛᱤ ᱢᱟᱲᱟᱝ ᱟᱠᱟᱱᱟ, ᱦᱮᱸ ᱥᱮ᱾ ᱥᱮᱸᱜᱮᱞ ᱨᱮᱱᱟᱜ ᱟᱵᱤᱥᱠᱟᱨ ᱮᱱᱛᱮ, ᱥᱮᱸᱜᱮᱞ ᱠᱚ ᱟᱵᱤᱥᱠᱟᱨ ᱠᱮᱫᱟ, ᱚᱠᱚᱭ ᱠᱚ ᱟᱵᱤᱥᱠᱟᱨ ᱠᱮᱫᱟ? ᱢᱟᱹᱱᱢᱤ ᱜᱮᱥᱮ᱾ ᱪᱮᱫ ᱞᱮᱠᱟ ᱮᱴᱠᱮᱴᱚᱬᱮ ᱛᱟᱦᱮᱸ ᱞᱮᱱᱟ? ᱦᱚᱲ ᱦᱚᱸ ᱮᱴᱠᱮᱴᱚᱬᱮ ᱛᱟᱦᱮᱸ ᱞᱮᱱᱟ, ᱱᱚᱰᱮ ᱠᱷᱚᱱ ᱟᱹᱰᱤ ᱥᱟᱺᱜᱤᱧ ᱪᱟᱞᱟᱜ, ᱛᱚ ᱪᱟᱠᱟ ᱟᱵᱤᱥᱠᱟᱨ ᱮᱱᱟ᱾ ᱤᱱᱟᱹ ᱛᱟᱭᱚᱢ ᱟᱨᱚ ᱟᱹᱰᱤ ᱠᱤᱪᱷᱩ ᱟᱵᱤᱥᱠᱟᱨ ᱟᱠᱟᱱᱟ, ᱡᱮᱢᱚᱱ ᱟᱵᱚ ᱵᱟᱲᱟᱭᱟ ᱯᱨᱚᱥᱛᱚᱨ ᱡᱩᱜᱽ ᱛᱟᱦᱮᱸ ᱞᱮᱱᱟ, ᱦᱮᱸ ᱥᱮ? ᱯᱨᱚᱥᱛᱚᱨ ᱡᱩᱜᱽ ᱨᱮ ᱫᱷᱤᱨᱤ ᱨᱮᱱᱟᱜ ᱟᱵᱤᱥᱠᱟᱨ ᱠᱟᱛᱮ ᱚᱱᱟ ᱢᱚᱰᱤᱯᱷᱟᱭ ᱟᱠᱟᱫ ᱠᱚ, ᱵᱮᱱᱟᱣ ᱟᱠᱟᱫ ᱠᱚ ᱦᱟᱹᱛᱤᱭᱟᱹᱨ᱾ ᱪᱮᱫ ᱞᱟᱹᱜᱤᱫ? ᱵᱟᱧᱪᱟᱜ ᱞᱟᱹᱜᱤᱫ, ᱡᱤᱵᱽᱼᱡᱤᱭᱟᱹᱞᱤ ᱠᱷᱚᱱ ᱵᱟᱧᱪᱟᱜ ᱞᱟᱹᱜᱤᱫ᱾ ᱛᱚ ᱱᱚᱣᱟ ᱠᱚᱫᱚ ᱢᱤᱢᱤᱫ ᱟᱵᱤᱥᱠᱟᱨ ᱠᱟᱱᱟ᱾ ᱮᱵᱟᱨ ᱢᱟᱹᱱᱢᱤ ᱪᱮᱫ ᱠᱚ ᱪᱤᱠᱟᱹᱭᱮᱫᱼᱟ ᱱᱤᱛᱚᱜ ᱨᱮᱱᱟᱜ, ᱡᱩᱫᱤ ᱟᱵᱚ ᱛᱮᱦᱮᱧ ᱢᱚᱰᱟᱨᱱ ᱥᱟᱭᱮᱱᱥ ᱨᱮᱱᱟᱜ ᱠᱟᱛᱷᱟ ᱵᱚ ᱞᱟᱹᱭᱟ, ᱛᱮᱦᱮᱧ ᱡᱟᱦᱟᱸ ᱞᱮᱠᱟ ᱯᱟᱨᱚᱢᱟᱱᱚᱵᱤᱠ ᱵᱳᱢᱟ ᱠᱚ ᱵᱮᱱᱟᱣᱮᱫᱼᱟ ᱠᱚ, ᱦᱮᱸ ᱥᱮ, ᱵᱚᱱᱫᱩᱠ ᱵᱮᱱᱟᱣ ᱟᱠᱟᱱᱟ, ᱦᱮᱸ ᱥᱮ, ᱟᱨᱢᱥ, ᱚᱯᱷᱮᱱᱥ ᱡᱟᱦᱟᱸ ᱠᱚ ᱵᱮᱱᱟᱜ ᱠᱟᱱᱟ, ᱟᱨ ᱱᱤᱛᱚᱜ ᱚᱴᱳᱢᱮᱴᱤᱠ ᱨᱟᱭᱯᱷᱮᱞ ᱠᱚ ᱵᱮᱱᱟᱜ ᱠᱟᱱᱟ, ᱤᱱᱥᱟᱥ, ᱥᱮᱞᱯᱷ ᱞᱳᱰᱤᱝ ᱨᱟᱭᱯᱷᱮᱞ, SLR, LMG, light machine ᱜᱟᱱ, ᱦᱮᱸ ᱥᱮ? ᱚᱱᱟ ᱜᱮ ᱟᱹᱞᱤᱧ ᱢᱮᱱ ᱥᱟᱱᱟᱭᱮᱫ ᱞᱤᱧᱟᱹ ᱡᱮ, ᱦᱮᱸ, ᱚᱱᱠᱟ ᱟᱹᱞᱤᱧ ᱚᱱᱟ ᱜᱮ ᱢᱮᱱ ᱥᱟᱱᱟᱭᱮᱫ ᱞᱤᱧᱟᱹ ᱡᱮ ᱱᱚᱰᱮ ᱡᱩᱫᱤ ᱵᱚᱱ ᱧᱮᱞᱟ, ᱵᱮᱥᱤ ᱡᱩᱫᱤ ᱨᱤᱥᱟᱨᱪ ᱠᱟᱛᱮ ᱡᱩᱫᱤ ᱵᱚᱱ ᱧᱮᱞᱟ, ᱡᱟᱦᱟᱸ ᱛᱤᱱᱟᱹᱜ ᱵᱚᱸᱜᱟ ᱵᱩᱨᱩ ᱫᱟᱨᱟᱭ ᱛᱮ ᱡᱟᱦᱟᱸ ᱛᱤᱱᱟᱹᱜ ᱵᱚᱱ ᱮᱯᱷᱮᱠᱴᱮᱰᱚᱜ ᱠᱟᱱᱟ, ᱛᱟᱨ ᱛᱷᱮᱠᱮ ᱵᱮᱥᱤ ᱥᱟᱭᱮᱱᱥ ᱛᱮ ᱵᱮᱥᱤ ᱵᱚᱱ ᱠᱚᱢᱡᱩᱨᱤ ᱪᱟᱵᱟᱜ ᱠᱟᱱᱟ, ᱯᱚᱨᱚᱢᱚᱭ ᱠᱚ ᱠᱚᱢ ᱪᱟᱵᱟᱜ ᱠᱟᱱᱟ᱾ ᱦᱮᱸ? ᱵᱟᱝᱟ, ᱵᱟᱝᱟ, ᱵᱟᱝᱟ᱾ ᱨᱳᱢ ᱪᱟᱵᱟᱣ ᱟᱠᱟᱱᱟ, ᱱᱟᱜᱟᱢ ᱮ ᱞᱟᱹᱭ ᱫᱟᱭ᱾ ᱤᱧ ᱫᱚ ᱚᱱᱟ ᱵᱟᱹᱧ ᱛᱩᱞᱟᱹ ᱡᱚᱠᱷᱟᱭᱟ ᱡᱮ ᱚᱠᱚᱭᱴᱟᱜ ᱵᱮᱥᱤ ᱦᱚᱲᱮ ᱮᱯᱷᱮᱠᱴᱮᱰ ᱠᱟᱜ ᱠᱚᱣᱟ, ᱵᱟᱱᱟᱨ ᱛᱮᱜᱮ ᱮᱯᱷᱮᱠᱴᱮᱰ ᱟᱠᱟᱱᱟ᱾ I with agree, ᱟᱢ ᱥᱟᱶᱛᱮ ᱤᱧ ᱥᱚᱦᱚᱢᱚᱛ ᱢᱤᱱᱟᱹᱧᱟ ᱡᱮ ᱵᱤᱜᱽᱜᱟᱱ ᱨᱮᱱᱟᱜ ᱡᱟᱦᱟᱸ ᱚᱯᱚᱵᱤᱜᱽᱜᱟᱱ ᱵᱮᱵᱚᱦᱟᱨ ᱟᱠᱟᱫ ᱠᱚ, ᱦᱮᱸ ᱥᱮ, ᱵᱤᱜᱽᱜᱟᱱ ᱨᱮᱱᱟᱜ ᱡᱟᱦᱟᱸ ᱚᱯᱚᱵᱮᱵᱚᱦᱟᱨ ᱟᱠᱟᱫ ᱠᱚ, ᱚᱱᱟ ᱚᱯᱚᱵᱮᱵᱚᱦᱟᱨ ᱠᱷᱟᱹᱛᱤᱨ ᱛᱮ ᱦᱚᱲᱟᱜ ᱡᱤᱣᱤ ᱪᱟᱞᱟᱣ ᱠᱟᱱᱟ᱾ ᱡᱮᱢᱚᱱ ᱵᱚᱱᱫᱩᱠ ᱢᱮᱱᱟᱜ ᱟᱠᱟᱫ, ᱟᱢ ᱫᱚ ᱟᱢᱟᱜ, ᱚᱱᱮᱧ ᱞᱟᱹᱭ ᱠᱮᱫ ᱦᱟᱱᱮ, ᱩᱱ ᱚᱠᱛᱚ ᱨᱮ ᱡᱤᱵᱽ ᱡᱤᱭᱟᱹᱞᱤ ᱠᱷᱚᱱ ᱵᱟᱧᱪᱟᱣ ᱞᱟᱹᱜᱤᱫ ᱫᱷᱤᱨᱤ ᱨᱮᱱᱟᱜ ᱦᱟᱹᱛᱤᱭᱟᱹᱨ ᱠᱚ ᱵᱮᱱᱟᱣ ᱞᱮᱫᱼᱟ, ᱦᱮᱸ ᱥᱮ? ᱟᱨ ᱱᱤᱛᱚᱜ ᱟᱫᱷᱩᱱᱤᱠ ᱨᱮ ᱵᱚᱱᱫᱩᱠ ᱠᱚ ᱵᱮᱱᱟᱣ ᱟᱠᱟᱫᱼᱟ᱾ ᱮᱵᱟᱨ ᱟᱢ ᱫᱚ ᱚᱱᱟ ᱫᱚ ᱟᱛᱢᱟ ᱨᱚᱠᱠᱷᱟ ᱞᱟᱹᱜᱤᱫ, ᱟᱢ ᱵᱟᱧᱪᱟᱜ ᱞᱟᱹᱜᱤᱫ, ᱦᱮᱸ ᱥᱮ? ᱦᱚᱲ ᱜᱚᱡ ᱞᱟᱹᱜᱤᱫ ᱫᱚ ᱵᱟᱝ᱾ ᱛᱚ ᱩᱱᱤ ᱪᱮᱫ ᱜᱚᱡ ᱪᱷᱩᱴᱟᱹᱣ ᱮᱱᱟ, ᱥᱮ ᱟᱢᱟᱜ ᱵᱚᱱᱫᱩᱠ ᱛᱮ ᱟᱢᱜᱮᱢ ᱴᱩᱴᱤᱭᱮᱱᱟ, ᱵᱚᱦᱚᱜ ᱮᱢ ᱴᱩᱴᱤ ᱠᱷᱟᱨᱵᱟᱨᱟᱣ ᱠᱮᱫ ᱛᱟᱢᱟ, ᱦᱮᱸ ᱥᱮ, ᱚᱴᱟᱝ ᱠᱮᱫ ᱛᱟᱢᱟ, ᱵᱤᱥ ᱵᱮᱱᱟᱣ ᱠᱟᱱᱟ, ᱵᱤᱥ ᱚᱱᱟ ᱫᱷᱟᱨᱟ ᱠᱟᱱᱟ᱾ ᱵᱤᱥ ᱡᱩᱫᱤ ᱟᱢᱮᱢ ᱡᱚᱢ ᱠᱷᱟᱱ ᱫᱚ, ᱚᱱᱟᱜᱮ ᱢᱤᱫᱴᱮᱱ ᱢᱮᱱᱟᱜᱼᱟ ᱥᱮ, ᱢᱤᱫᱴᱮᱱ ᱯᱟᱲᱦᱟᱣ ᱟᱠᱟᱫ ᱜᱮᱭᱟ, ᱵᱤᱜᱽᱜᱟᱱ ᱚᱵᱷᱤᱥᱟᱯ ᱠᱟᱱᱟ ᱥᱮ ᱟᱥᱤᱨᱵᱟᱫᱽ ᱠᱟᱱᱟ, ᱦᱮᱸ ᱥᱮ? ᱱᱚᱣᱟ ᱠᱟᱛᱷᱟ ᱨᱮᱦᱚᱸ ᱮᱲᱮ ᱠᱟᱛᱷᱟ ᱢᱮᱱᱟᱜᱼᱟ᱾ ᱚᱵᱷᱤᱥᱟᱯ ᱟᱨ ᱟᱥᱤᱨᱵᱟᱫᱽ, ᱱᱚᱣᱟ ᱦᱚᱸ ᱟᱸᱫᱷᱟ ᱯᱟᱹᱛᱭᱟᱹᱣ ᱠᱟᱛᱷᱟ ᱠᱟᱱᱟ᱾ ᱦᱮᱸ, ᱛᱚ ᱟᱨ ᱠᱟᱛᱷᱟ ᱞᱤᱧ, ᱦᱮᱸ᱾ ᱦᱮᱸ, ᱱᱟᱥᱮ ᱟᱢᱟᱜ ᱠᱟᱛᱷᱟ ᱡᱟᱦᱟᱸ ᱫᱚᱦᱚ ᱟᱠᱟᱫ, ᱚᱱᱟᱧ ᱯᱩᱨᱟᱹᱣᱮᱫᱼᱟ᱾ ᱮᱱᱠᱷᱟᱱ ᱱᱤᱛᱚᱜ ᱵᱩᱡᱷᱟᱹᱣ ᱦᱩᱭᱩᱜ ᱛᱟᱵᱚᱱᱟ ᱡᱮ ᱨᱳᱢ, ᱱᱚᱣᱟ ᱫᱷᱚᱨᱚᱢ ᱨᱮᱱᱟᱜ ᱪᱚᱠᱠᱚᱨ ᱨᱮᱜᱮ ᱨᱳᱢ ᱵᱚᱨᱵᱟᱫ ᱟᱠᱟᱱ ᱛᱟᱦᱮᱸᱱᱟ, ᱦᱮᱸ ᱥᱮ? ᱟᱨ ᱱᱤᱛᱚᱜ ᱦᱚᱸ ᱫᱤᱥᱚᱢ ᱨᱮ ᱟᱹᱰᱤ ᱜᱟᱱ ᱚᱱᱠᱟ ᱢᱮᱱᱟᱜ ᱟᱠᱟᱫᱼᱟ, ᱡᱟᱦᱟᱸ ᱨᱮᱫᱚ ᱱᱚᱣᱟ ᱫᱷᱚᱨᱚᱢ ᱠᱷᱟᱹᱛᱤᱨ ᱛᱮᱜᱮ ᱦᱚᱲ, ᱛᱤᱱᱟᱹᱜ ᱟᱵᱚ ᱵᱷᱟᱨᱚᱛ ᱫᱤᱥᱚᱢ ᱨᱮᱜᱮ ᱧᱮᱞ ᱢᱮ, ᱫᱷᱟᱨᱢᱤᱠ ᱥᱟᱢᱯᱨᱚᱫᱟᱭᱤᱠ ᱫᱟᱝᱜᱟ ᱦᱩᱭᱩᱜ ᱠᱟᱱᱟ, ᱦᱮᱸ ᱥᱮ? ᱛᱮᱦᱮᱧ ᱞᱟᱹᱭ ᱢᱮ, ᱵᱤᱜᱽᱜᱟᱱᱟᱜ ᱡᱟᱦᱟᱸ ᱠᱚ ᱠᱷᱚᱛᱤ ᱦᱩᱭ ᱟᱠᱟᱱᱟ, ᱥᱟᱹᱨᱤᱜᱮ, ᱟᱨ ᱯᱨᱚᱛᱷᱚᱢ ᱵᱤᱥᱥᱚ ᱡᱩᱫᱽᱫᱷᱚ, ᱫᱤᱛᱤᱭᱚ ᱵᱤᱥᱥᱚ ᱡᱩᱫᱽᱫᱷᱚ, ᱟᱪᱪᱷᱟ, ᱱᱚᱣᱟ ᱫᱚ ᱚᱠᱚᱭ ᱦᱚᱲ ᱠᱚ ᱛᱟᱦᱮᱸ ᱞᱮᱱᱟ? ᱱᱚᱣᱟ ᱵᱟᱲᱟᱭ ᱢᱮᱱᱟᱜ ᱛᱟᱢᱟ? ᱱᱟᱥᱮ ᱠᱟᱹᱴᱤᱡ ᱮᱢ ᱞᱟᱹᱭᱟ, ᱵᱟᱝᱠᱷᱟᱱ ᱫᱚ ᱤᱧ ᱠᱟᱹᱴᱤᱡ ᱦᱟᱞᱠᱟ ᱚᱱᱟ ᱨᱮ ᱴᱟᱪ ᱠᱟᱛᱮ ᱤᱧ ᱯᱟᱨᱚᱢᱚᱜᱼᱟ, ᱡᱟᱥᱴ ᱠᱷᱟᱹᱞᱤ ᱜᱟᱞᱢᱟᱨᱟᱣ ᱠᱷᱟᱹᱛᱤᱨ᱾ ᱠᱟᱹᱴᱤᱡ ᱵᱟᱲᱟᱭ ᱢᱮᱱᱟᱜ ᱛᱟᱢᱟ ᱡᱮ ᱯᱨᱚᱛᱷᱚᱢ ᱵᱤᱥᱥᱚ ᱡᱩᱫᱽᱫᱷᱚ, ᱫᱤᱛᱤᱭᱚ ᱵᱤᱥᱥᱚ ᱡᱩᱫᱽᱫᱷᱚ ᱦᱩᱭ ᱞᱮᱱᱟ ᱪᱮᱫᱟᱜ? ᱟᱨ ᱚᱠᱚᱭ ᱠᱚ ᱦᱚᱲ ᱠᱚ ᱛᱟᱦᱮᱸ ᱞᱮᱱᱟ? ᱠᱟᱹᱴᱤᱡ ᱵᱟᱲᱟᱭ ᱢᱮᱱᱟᱜ ᱠᱷᱟᱱ ᱞᱟᱹᱭ ᱢᱮ, ᱵᱟᱝᱠᱷᱟᱱ ᱫᱚ ᱵᱟᱝ ᱠᱷᱟᱱ ᱫᱚ ᱤᱧ ᱯᱨᱚᱛᱷᱚᱢ ᱵᱤᱥᱥᱚ ᱡᱩᱫᱽᱫᱷᱚ ᱫᱚ, ᱦᱳᱭ, ᱤᱛᱤᱦᱟᱥ ᱠᱚ ᱞᱮᱠᱟᱱ ᱫᱚᱧ ᱦᱤᱲᱤᱧ ᱠᱮᱫᱟ, ᱩᱱᱟᱹᱜ ᱵᱷᱟᱞᱮ ᱫᱤᱥᱟᱹ ᱵᱟᱹᱱᱩᱜ ᱛᱤᱧᱟᱹ᱾ ᱟᱪᱪᱷᱟ, ᱴᱷᱤᱠᱟᱹᱱ ᱜᱮᱭᱟ, ᱤᱧ ᱞᱟᱹᱭ ᱟᱢ ᱠᱟᱱᱟ᱾ ᱟᱪᱪᱷᱟ, ᱯᱨᱚᱛᱷᱚᱢ ᱵᱤᱥᱥᱚ ᱡᱩᱫᱽᱫᱷᱚ ᱚᱠᱟ ᱥᱟᱞ ᱨᱮ ᱦᱩᱭ ᱞᱮᱱᱟ? ᱯᱨᱚᱛᱷᱚᱢ ᱵᱤᱥᱥᱚ ᱡᱩᱫᱽᱫᱷᱚ? 1400 ᱥᱮ ᱚᱱᱠᱟ ᱞᱤᱧ ᱫᱤᱥᱟᱹᱭᱮᱫᱟ᱾ 1914 ᱥᱟᱞ, ᱦᱮᱸ ᱥᱮ? ᱦᱮᱸ? 1914 ᱠᱷᱚᱱ 1918᱾ ᱦᱮᱸ, ᱦᱮᱸ᱾ ᱦᱮᱸ, ᱤᱱᱟᱹ ᱛᱟᱭᱚᱢ ᱯᱷᱤᱨ ᱚᱱᱟ ᱛᱟᱞᱟᱨᱮ 1917 ᱨᱮ, 1914 ᱠᱷᱚᱱ 1918 ᱨᱮ ᱯᱨᱚᱛᱷᱚᱢ ᱵᱤᱥᱥᱚ ᱡᱩᱫᱽᱫᱷᱚ ᱯᱟᱨᱚᱢ ᱟᱠᱟᱱᱟ, ᱦᱮᱸ ᱥᱮ? ᱟᱨ ᱚᱱᱟ ᱛᱟᱞᱟ ᱨᱮᱜᱮ ᱢᱤᱫᱴᱮᱱ ᱵᱤᱯᱞᱚᱵ ᱦᱩᱭ ᱟᱠᱟᱱᱟ, ᱦᱩᱞᱥᱟᱹᱭ᱾ ᱪᱮᱫ ᱮᱢ ᱵᱟᱲᱟᱭᱟ? ᱯᱷᱟᱨᱟᱥᱤᱭᱟᱜ ᱵᱤᱯᱞᱚᱵ, 1917 ᱨᱮ᱾ ᱮᱵᱟᱨ ᱟᱢ ᱞᱟᱹᱭ ᱢᱮ, ᱡᱟᱦᱟᱸᱭ ᱦᱚᱲ ᱠᱤᱱ ᱛᱟᱯᱟᱢ ᱠᱟᱱ ᱛᱟᱦᱮᱸᱫ, ᱱᱩᱠᱤᱱ ᱫᱚ ᱚᱠᱚᱭ ᱠᱟᱱᱟ ᱠᱤᱱ? ᱮᱠᱵᱟᱨᱮ ᱤᱝᱨᱮᱡᱽ ᱛᱟᱦᱮᱸ ᱞᱮᱱᱟ᱾ ᱟᱢᱟᱜ ᱠᱟᱛᱷᱟ ᱞᱮᱠᱟᱛᱤᱧ ᱪᱟᱞᱟᱜ ᱠᱟᱱᱟ, ᱪᱮᱫᱟᱜ ᱥᱮ ᱟᱢ ᱡᱩᱫᱤ ᱱᱤᱛᱚᱜ ᱥᱟᱢᱨᱟᱡᱽᱵᱟᱫᱤ ᱠᱟᱛᱷᱟᱧ ᱢᱮᱛᱟᱢᱟ, ᱦᱚᱭᱛᱳ ᱵᱟᱢ ᱵᱩᱡᱷᱟᱹᱣ ᱫᱟᱲᱮᱭᱟᱜᱼᱟ᱾ ᱤᱝᱨᱮᱡᱽ ᱡᱩᱫᱤᱧ ᱢᱮᱱᱠᱷᱟᱱ ᱫᱚ ᱟᱹᱭᱠᱟᱹᱣ ᱜᱚᱫᱚᱜ᱾ ᱛᱚ ᱥᱟᱢᱨᱟᱡᱽᱵᱟᱫᱤ ᱥᱚᱠᱛᱤ, ᱥᱩᱯᱟᱨ ᱯᱟᱣᱟᱨ ᱠᱟᱱᱴᱨᱤ ᱨᱮᱱ, ᱥᱩᱯᱟᱨ ᱯᱟᱣᱟᱨ ᱫᱤᱥᱚᱢ ᱨᱮᱱ ᱱᱩᱠᱩ ᱥᱟᱢᱨᱟᱡᱽᱵᱟᱫᱤ ᱦᱚᱲ, ᱥᱟᱢᱨᱟᱡᱽᱵᱟᱫ ᱢᱟᱱᱮ ᱦᱩᱭᱩᱜ ᱠᱟᱱᱟ ᱥᱟᱢᱨᱟᱡᱽᱡᱚ, ᱚᱱᱟ ᱨᱟᱡᱽ ᱞᱟᱹᱜᱤᱫ ᱛᱮ, ᱦᱮᱸ ᱥᱮ? ᱞᱟᱦᱟ ᱛᱮ ᱡᱮᱢᱚᱱ ᱨᱟᱡᱟ ᱠᱚ ᱛᱟᱦᱮᱸ ᱞᱮᱱᱟ, ᱢᱤᱫᱴᱮᱱ ᱨᱟᱡᱽᱡᱚ ᱠᱚ ᱨᱟᱡᱽ ᱞᱟᱹᱜᱤᱫ, ᱢᱮᱱᱠᱷᱟᱱ ᱥᱟᱢᱨᱟᱡᱽᱵᱟᱫ ᱫᱚ ᱦᱩᱭᱩᱜ ᱠᱟᱱᱟ ᱫᱤᱥᱚᱢ ᱠᱚᱵᱽᱡᱟ ᱞᱟᱹᱜᱤᱫ᱾ ᱨᱟᱡᱟ ᱫᱚᱠᱚ ᱛᱟᱦᱮᱸ ᱞᱮᱱᱟ ᱨᱟᱡᱽᱡᱚ ᱠᱚᱵᱽᱡᱟ ᱞᱟᱹᱜᱤᱫ᱾ ᱚᱱᱟᱜᱮ ᱢᱚᱰᱤᱯᱷᱟᱭ ᱠᱟᱛᱮ, ᱢᱟᱱᱮ ᱱᱚᱣᱟ ᱨᱮᱱᱟᱜ ᱜᱟᱞᱢᱟᱨᱟᱣ ᱡᱟᱦᱟᱸ ᱠᱟᱱᱟ ᱵᱟᱝ, ᱦᱚᱭᱛᱳ ᱜᱟᱞᱢᱟᱨᱟᱣ ᱛᱮ ᱩᱱᱟᱹᱜ ᱵᱮᱥ ᱵᱟᱹᱧ ᱵᱩᱡᱷᱟᱹᱣ, ᱱᱚᱣᱟ ᱡᱮ ᱥᱩᱨ ᱥᱩᱯᱩᱨ ᱦᱩᱭ ᱠᱚᱜᱼᱟ ᱵᱟᱝ, ᱮᱠᱟᱞ ᱡᱟᱦᱟᱸ ᱞᱮᱠᱟ ᱠᱞᱟᱥ ᱠᱚᱣᱟ ᱠᱚ ᱯᱤᱪ ᱵᱳᱨᱰ, ᱵᱞᱮᱠ ᱵᱳᱨᱰ ᱨᱮ, ᱛᱚ ᱮᱱᱠᱷᱟᱱ ᱵᱮᱥ ᱴᱷᱤᱠ ᱤᱧ ᱞᱟᱹᱭ ᱫᱟᱲᱮᱭᱟᱢ ᱠᱮᱭᱟ, ᱦᱮᱸ ᱥᱮ? ᱢᱮᱱᱠᱷᱟᱱ ᱜᱟᱞᱢᱟᱨᱟᱣ ᱛᱮᱫᱚ ᱛᱤᱱᱟᱹᱜ ᱤᱧ ᱵᱩᱡᱷᱟᱹᱣ ᱦᱚᱪᱚ ᱫᱟᱲᱮᱭᱟᱢᱟ, ᱪᱮᱫᱟᱜ ᱥᱮ ᱱᱚᱣᱟ ᱥᱟᱶᱛᱮ ᱫᱷᱚᱨᱚᱢ ᱨᱮᱱᱟᱜ ᱡᱟᱱᱟᱢ, ᱫᱷᱚᱨᱚᱢ ᱨᱮᱱᱟᱜ ᱡᱟᱦᱟᱸ ᱠᱟᱛᱷᱟ ᱠᱟᱱᱟ, ᱵᱤᱜᱽᱜᱟᱱ ᱨᱮᱱᱟᱜ ᱱᱤᱭᱟᱹ, ᱢᱟᱱᱮ ᱪᱮᱫ ᱤᱧ ᱢᱮᱱᱟ, ᱱᱚᱣᱟ ᱵᱤᱜᱽᱜᱟᱱ ᱨᱮᱱᱟᱜ ᱡᱟᱦᱟᱸ ᱞᱮᱠᱟ ᱵᱮᱵᱚᱦᱟᱨ ᱦᱩᱭᱩᱜ ᱠᱟᱱᱟ, ᱦᱮᱸ, ᱚᱯᱚᱵᱮᱵᱚᱦᱟᱨ ᱦᱩᱭᱩᱜ ᱠᱟᱱᱟ, ᱱᱚᱣᱟ ᱨᱮᱱᱟᱜ ᱵᱷᱟᱞᱤ ᱫᱤᱠ, ᱵᱮᱥ ᱫᱤᱠ, ᱫᱷᱚᱨᱚᱢ ᱨᱮᱱᱟᱜ, ᱫᱷᱚᱨᱚᱢ ᱡᱩᱫᱤ ᱦᱚᱸ ᱱᱚᱣᱟ ᱨᱮᱱᱟᱜ ᱵᱮᱥ ᱫᱤᱠ ᱢᱮᱱᱟᱜ ᱠᱟᱜ, ᱫᱷᱚᱨᱚᱢ ᱨᱮᱢᱟ ᱵᱮᱥ ᱫᱤᱠ ᱜᱮ ᱵᱟᱹᱱᱩᱜ ᱟᱱᱟ, ᱵᱮᱥ ᱫᱤᱠ ᱜᱮ ᱵᱟᱹᱱᱩᱜᱼᱟ, ᱵᱟᱹᱲᱤᱡ ᱪᱷᱟᱲᱟ᱾ ᱴᱷᱤᱠ ᱜᱮᱭᱟ᱾ ᱥᱟᱭᱮᱱᱥ ᱨᱮ ᱡᱩᱫᱤ, ᱦᱮᱸ, ᱱᱟᱥᱮ ᱤᱧ ᱯᱩᱨᱟᱹᱣᱟ, ᱤᱧ ᱯᱩᱨᱟᱹᱣᱟ᱾ ᱥᱟᱭᱮᱱᱥ ᱨᱮ ᱡᱩᱫᱤ ᱵᱮᱥ ᱫᱤᱠ ᱦᱚᱸ ᱢᱮᱱᱟᱜᱼᱟ, ᱵᱟᱹᱲᱤᱡ ᱫᱤᱠ ᱦᱚᱸ ᱢᱮᱱᱟᱜᱼᱟ, ᱫᱷᱚᱨᱚᱢ ᱨᱮᱢᱟ ᱵᱮᱥ ᱫᱤᱠ ᱜᱮ ᱵᱟᱹᱱᱩᱜᱼᱟ, ᱵᱟᱹᱲᱤᱡ ᱪᱷᱟᱲᱟ᱾ ᱮᱱᱠᱷᱟᱱ ᱱᱚᱰᱮ ᱫᱚ ᱱᱚᱣᱟ ᱠᱮᱞᱠᱩᱞᱮᱥᱚᱱ ᱫᱚ ᱠᱟᱹᱴᱤᱡ ᱟᱸᱴ ᱧᱚᱜ ᱜᱮᱭᱟ᱾ ᱮᱱᱛᱮ ᱨᱮᱦᱚᱸ ᱤᱧ ᱚᱱᱟ ᱵᱤᱜᱽᱜᱟᱱᱟᱜ ᱡᱟᱦᱟᱸ ᱚᱯᱚᱵᱮᱵᱚᱦᱟᱨ ᱦᱩᱭᱩᱜ ᱠᱟᱱᱟ, ᱱᱚᱣᱟ ᱤᱧ ᱵᱟᱹᱧ ᱥᱚᱢᱚᱨᱛᱷᱚᱱ ᱜᱮᱭᱟ᱾ ᱟᱞᱮ ᱠᱷᱩᱫ ᱡᱮᱢᱚᱱ ᱱᱚᱜᱼᱚᱭ ᱦᱚᱥᱯᱤᱴᱟᱞ ᱨᱮ ᱦᱚᱲ ᱡᱩᱫᱤ ᱠᱚ ᱜᱚᱡᱚᱜ ᱠᱟᱱᱟ ᱴᱨᱤᱴᱢᱮᱱᱴ ᱚᱠᱛᱚ, ᱟᱞᱮ ᱞᱮ ᱵᱤᱨᱳᱫᱷᱮᱜᱼᱟ, ᱦᱮᱸ ᱥᱮ? ᱡᱮᱢᱚᱱ ᱤᱥᱨᱳ ᱨᱮᱱ ᱡᱟᱦᱟᱸ ᱩᱱᱤ ᱪᱮᱭᱟᱨᱢᱮᱱ ᱮ ᱛᱟᱦᱮᱸ ᱞᱮᱱᱟ, ᱦᱮᱸ ᱥᱮ, ᱥᱳᱢᱱᱟᱛᱷ᱾ ᱳᱠᱮ, ᱛᱚ ᱩᱱᱤ ᱞᱟᱹᱭᱮᱫ ᱛᱟᱦᱮᱸᱫ ᱵᱟᱝᱢᱟ ᱵᱮᱫ ᱨᱮ ᱵᱤᱜᱽᱜᱟᱱᱮ ᱯᱟᱸᱡᱟ ᱧᱟᱢ ᱞᱮᱜᱼᱟ, ᱚᱱᱟ ᱞᱮ ᱵᱤᱨᱳᱫᱷ ᱟᱠᱟᱫᱼᱟ᱾ ᱪᱮᱫᱟᱜ ᱥᱮ ᱥᱚᱨᱠᱟᱨ ᱱᱚᱣᱟ ᱵᱤᱜᱽᱜᱟᱱ ᱟᱭᱟᱜ ᱠᱚᱵᱽᱡᱟ ᱨᱮ ᱟᱹᱜᱩ ᱟᱠᱟᱫ, ᱡᱮᱦᱮᱛᱩ ᱟᱡ ᱫᱚ ᱥᱚᱛᱛᱟ ᱨᱮ ᱢᱮᱱᱟᱭᱟ, ᱫᱟᱲᱮ ᱨᱮ ᱢᱮᱱᱟᱭ ᱠᱟᱫᱮᱭᱟ᱾ ᱛᱚ ᱵᱤᱜᱽᱜᱟᱱ ᱚᱸᱰᱮ ᱡᱮᱢᱚᱱ ᱚᱸᱰᱮ ᱠᱚ ᱪᱟᱞᱟᱣ ᱮᱱᱟ, ᱪᱮᱫ ᱠᱚ ᱚᱞ ᱠᱮᱜᱼᱟ? ᱢᱚᱝᱜᱚᱞ ᱢᱤᱥᱚᱱ, ᱦᱮᱸ ᱥᱮ? ᱦᱟᱸᱰᱮ ᱠᱚ ᱚᱞ ᱠᱟᱜᱼᱟ ᱥᱤᱵ ᱥᱚᱠᱛᱤ᱾ ᱛᱚ ᱱᱚᱣᱟ ᱫᱚ ᱱᱩᱭ ᱵᱷᱟᱨᱚᱛ ᱫᱤᱥᱚᱢ ᱥᱟᱬᱮᱥᱤᱭᱟᱹ ᱠᱚ ᱥᱮ ᱥᱟᱬᱮᱥ ᱨᱮᱱᱟᱜ ᱡᱟᱦᱟᱸ ᱠᱟᱹᱢᱤ ᱦᱚᱨᱟ, ᱚᱱᱟ ᱫᱚ ᱟᱭᱟᱜ ᱧᱩᱛᱩᱢ ᱛᱮ ᱯᱟᱨᱚᱢ ᱞᱟᱹᱜᱤᱫ ᱠᱩᱨᱩᱢᱩᱴᱩ ᱟᱠᱟᱫᱼᱟ᱾ ᱭᱟᱱᱤ ᱟᱡ ᱡᱟᱦᱟᱸ ᱫᱷᱚᱨᱚᱢ ᱱᱚᱣᱟ ᱫᱤᱥᱚᱢ ᱨᱮ ᱡᱟᱭᱡᱩᱜᱽ ᱞᱟᱹᱜᱤᱫ ᱢᱤᱫᱴᱮᱱ ᱠᱮᱴᱮᱡ ᱢᱟᱪᱷᱟ ᱪᱷᱟᱹᱴᱭᱟᱹᱨ, ᱢᱟᱱᱮ ᱠᱮᱴᱮᱡ ᱢᱟᱪᱷᱟ ᱡᱤᱭᱟᱹᱲ ᱫᱚᱦᱚ ᱞᱟᱹᱜᱤᱫ ᱡᱟᱦᱟᱸᱭ ᱠᱩᱨᱩᱢᱩᱴᱩ ᱟᱠᱟᱫ ᱱᱚᱣᱟ ᱦᱤᱱᱫᱩ ᱨᱟᱥᱴᱨᱚ ᱵᱮᱱᱟᱜ ᱢᱟ᱾ ᱛᱚ ᱢᱮᱱᱟᱭᱟ ᱚᱠᱚᱭ? ᱦᱤᱱᱫᱩ ᱢᱮᱱᱟᱭᱟ ᱥᱚᱠᱛᱤ ᱨᱮ, ᱢᱟᱱᱮ ᱤᱭᱟᱹ ᱨᱮ, ᱫᱟᱲᱮ ᱨᱮ, ᱵᱷᱟᱨᱚᱛ ᱫᱤᱥᱚᱢ ᱪᱟᱹᱞᱩ ᱵᱮᱱᱟᱣ ᱨᱮ᱾ ᱛᱚ ᱚᱱᱟᱛᱮ ᱩᱱᱤ ᱜᱮ ᱠᱚᱵᱽᱡᱟ ᱠᱟᱛᱮ, ᱡᱮᱦᱮᱛᱩ ᱟᱡ ᱴᱷᱮᱡ ᱡᱚᱛᱚ ᱚᱨᱛᱷᱚᱱᱳᱭᱛᱤᱠ, ᱨᱟᱡᱽᱱᱳᱭᱛᱤᱠ, ᱦᱮᱸ ᱥᱮ, ᱡᱚᱛᱚ ᱰᱤᱯᱮᱱᱰ ᱮᱫᱟᱭ ᱥᱟᱭᱮᱱᱴᱤᱥᱴ ᱠᱚ᱾ ᱚᱱᱟᱛᱮ ᱟᱹᱰᱤᱜᱟᱱ ᱥᱟᱭᱮᱱᱴᱤᱥᱴ ᱧᱮᱞ ᱠᱚᱢ, ᱨᱟᱡᱽᱟᱹᱨᱤ ᱰᱟᱭᱨᱮᱠᱴ ᱵᱟᱠᱚ ᱥᱟᱯᱳᱨᱴᱟ, ᱦᱮᱸ ᱥᱮ, ᱰᱟᱭᱨᱮᱠᱴ ᱵᱟᱠᱚ ᱥᱟᱯᱳᱨᱴᱟ᱾ ᱢᱮᱱᱠᱷᱟᱱ ᱥᱚᱨᱠᱟᱨ ᱫᱚ ᱪᱤᱠᱟᱹ ᱠᱚᱣᱟᱭ? ᱱᱩᱠᱩ ᱰᱟᱭᱨᱮᱠᱴ ᱟᱭᱟᱜ ᱠᱚᱵᱽᱡᱟ ᱨᱮ ᱟᱹᱜᱩ ᱠᱚᱣᱟ᱾ ᱚᱸᱰᱮ ᱫᱚ ᱥᱟᱭᱮᱱᱴᱤᱥᱴ ᱫᱚ ᱱᱚᱣᱟ ᱫᱚ ᱵᱟᱝ ᱠᱟᱱᱟ ᱡᱮ ᱥᱚᱨᱠᱟᱨ ᱵᱤᱨᱩᱫᱷ ᱨᱮ ᱤᱧ ᱞᱟᱹᱲᱦᱟᱹᱭᱟ ᱦᱩᱞᱥᱟᱹᱭ᱾ ᱦᱮᱸ ᱥᱮ, ᱥᱟᱭᱮᱱᱴᱤᱥᱴ ᱟᱜ ᱠᱟᱹᱢᱤ ᱫᱚ ᱚᱱᱟ ᱫᱚ ᱵᱟᱝ ᱠᱟᱱᱟ᱾ ᱥᱟᱭᱮᱱᱴᱤᱥᱴ ᱟᱜ ᱠᱟᱹᱢᱤ ᱫᱚ ᱦᱩᱭᱩᱜ ᱠᱟᱱᱟ ᱛᱚᱞᱟᱥ, ᱠᱷᱚᱡᱽ, ᱦᱮᱸ ᱥᱮ, ᱰᱤᱥᱠᱚᱵᱷᱟᱨᱤ, ᱟᱵᱤᱥᱠᱟᱨ, ᱱᱚᱣᱟ ᱠᱟᱱ ᱛᱟᱭᱟ ᱟᱭᱟᱜ ᱠᱟᱹᱢᱤ᱾ ᱦᱮᱸ, ᱛᱚ ᱠᱟᱛᱷᱟ ᱫᱚ ᱱᱚᱣᱟ ᱠᱟᱱᱟ᱾ ᱦᱮᱸ, ᱛᱟᱦᱚᱞᱮ ᱠᱟᱛᱷᱟ ᱦᱩᱭᱩᱜ ᱠᱟᱱᱟ ᱱᱤᱭᱟᱹ ᱡᱮ ᱜᱚᱝᱠᱮ, ᱢᱟᱱᱮ ᱵᱚᱸᱜᱟ ᱫᱟᱲᱮ ᱛᱮ ᱛᱤᱱᱟᱹᱜ ᱠᱚ ᱮᱯᱷᱮᱠᱴᱮᱰ ᱮᱫ ᱵᱚᱱᱟ ᱥᱮ ᱵᱟᱝ ᱠᱚ ᱮᱯᱷᱮᱠᱴᱮᱰ ᱮᱫ ᱵᱚᱱᱟ, ᱚᱱᱟ ᱫᱚ ᱵᱟᱝ ᱧᱮᱞ ᱧᱟᱢᱚᱜ ᱠᱟᱱᱟ᱾ ᱠᱤᱱᱛᱩ ᱡᱟᱦᱟᱸ ᱢᱮᱱ ᱠᱟᱛᱷᱟ ᱦᱩᱭᱩᱜ ᱠᱟᱱᱟ, ᱱᱚᱣᱟ ᱥᱟᱭᱮᱱᱥ ᱛᱮ ᱮᱢᱚᱱ ᱠᱤᱪᱷᱩ ᱠᱚ ᱵᱮᱱᱟᱣ ᱮᱫᱟ ᱡᱤᱱᱤᱥ ᱠᱚ, ᱡᱟᱦᱟᱸ ᱠᱚᱛᱮ ᱢᱟᱱᱮ 1 ᱥᱮᱠᱮᱱᱰ ᱚᱱᱟ ᱤᱭᱟᱹ ᱞᱮᱠᱷᱟᱱ ᱜᱮ 1 ᱥᱮᱠᱮᱱᱰ ᱛᱮᱜᱮ ᱱᱚᱣᱟ ᱫᱤᱥᱚᱢ ᱫᱩᱱᱤᱭᱟᱹ ᱜᱮ ᱵᱟᱝ ᱛᱟᱦᱮᱱᱟ, ᱯᱨᱤᱛᱷᱤᱵᱤ ᱵᱟᱝ ᱛᱟᱦᱮᱱᱟ, ᱱᱚᱥᱴᱚ, ᱢᱟᱱᱮ ᱵᱞᱟᱥᱴ ᱜᱚᱫᱚᱜᱼᱟ᱾ ᱮᱠᱟᱞ, ᱮᱠᱟᱞ᱾ ᱢᱟᱱᱮ ᱟᱵᱚ ᱦᱤᱨᱳᱥᱤᱢᱟ ᱱᱟᱜᱟᱥᱟᱠᱤ, ᱟᱵᱚ ᱦᱤᱨᱳᱥᱤᱢᱟ ᱱᱟᱜᱟᱥᱟᱠᱤ ᱵᱚᱱ ᱧᱮᱞ ᱟᱠᱟᱫᱼᱟ᱾ ᱦᱮᱸ᱾ ᱦᱤᱨᱳᱥᱤᱢᱟ ᱱᱟᱜᱟᱥᱟᱠᱤ ᱵᱚᱱ ᱧᱮᱞ ᱟᱠᱟᱫᱼᱟ, ᱚᱱᱟ ᱥᱟᱹᱨᱤ ᱜᱮ, ᱥᱟᱹᱨᱤ ᱠᱟᱛᱷᱟ ᱠᱟᱱᱟ᱾ ᱦᱮᱸ, ᱢᱟᱱᱮ ᱱᱚᱣᱟ ᱢᱟᱱᱮ ᱚᱠᱟᱴᱟᱜ ᱵᱮᱥᱤ ᱠᱷᱟᱛᱟᱨᱱᱟᱠ ᱜᱮᱭᱟ, ᱟᱵᱮᱱ ᱱᱚᱣᱟ ᱞᱟᱹᱭ ᱞᱮᱵᱮᱱ, ᱛᱟᱨᱯᱚᱨᱮ ᱞᱤᱧ ᱞᱟᱹᱭ ᱮᱫᱟ᱾ ᱚᱱᱮᱧ ᱞᱟᱹᱭ ᱠᱮᱜᱼᱟ ᱡᱮ ᱱᱚᱣᱟ ᱫᱚ ᱤᱧ ᱞᱟᱹᱭᱮᱜᱼᱟ, ᱱᱤᱛ ᱦᱚᱧ ᱞᱟᱹᱭᱮᱜᱼᱟ, ᱦᱮᱸ ᱥᱮ, ᱱᱚᱣᱟ ᱫᱚ ᱯᱩᱸᱡᱤᱵᱟᱫᱤ ᱠᱚ ᱵᱤᱜᱽᱜᱟᱱ ᱟᱠᱚᱣᱟᱜ ᱠᱟᱵᱽᱡᱟ ᱨᱮᱠᱚ ᱟᱹᱜᱩ ᱟᱠᱟᱫᱼᱟ, ᱡᱮᱦᱮᱛᱩ ᱟᱭᱟᱜ ᱫᱤᱥᱚᱢ ᱠᱟᱵᱽᱡᱟ ᱦᱩᱭᱩᱜ ᱛᱟᱭᱟ, ᱫᱷᱟᱹᱨᱛᱤ ᱠᱟᱵᱽᱡᱟ ᱦᱩᱭᱩᱜ ᱛᱟᱭᱟ, ᱦᱮᱸ ᱥᱮ᱾ ᱟᱵᱚ ᱜᱚᱴᱟ ᱣᱟᱨᱞᱰ ᱟᱭᱟᱜ ᱠᱟᱵᱽᱡᱟ ᱨᱮ ᱛᱟᱦᱮᱱ ᱢᱟ, ᱟᱨ ᱥᱟᱢᱨᱟᱡᱽᱵᱟᱫᱽ ᱚᱱᱟᱜᱮ ᱠᱷᱚᱡᱚᱜ ᱠᱟᱱᱟ᱾ ᱟᱨ ᱟᱹᱰᱤ ᱟᱹᱰᱤ ᱫᱩᱠ ᱨᱮᱱᱟᱜ ᱠᱟᱛᱷᱟ ᱠᱟᱱᱟ ᱡᱮ ᱡᱟᱦᱟᱸ ᱛᱤᱱᱟᱹᱜ ᱢᱤᱫᱴᱮᱱ ᱡᱟᱦᱟᱱᱟᱜ ᱡᱤᱱᱤᱥ ᱜᱮ ᱢᱤᱫᱴᱮᱱ ᱟᱵᱤᱥᱠᱟᱨ ᱨᱮ ᱟᱹᱰᱤ ᱯᱚᱭᱥᱟ ᱠᱷᱚᱨᱪᱟᱜ ᱠᱟᱱᱟ, ᱦᱮᱸ ᱥᱮ, ᱨᱤᱥᱟᱨᱪ ᱨᱮ ᱟᱹᱰᱤ ᱯᱚᱭᱥᱟ ᱠᱷᱚᱨᱪᱟᱜ ᱠᱟᱱᱟ᱾ ᱛᱚ ᱚᱱᱟ ᱠᱷᱟᱹᱛᱤᱨ ᱯᱚᱭᱥᱟ ᱚᱠᱚᱭ ᱮᱢᱟ? ᱛᱚ ᱡᱟᱦᱟᱸ ᱡᱟᱦᱟᱸ ᱫᱤᱥᱚᱢ ᱨᱮ ᱡᱟᱦᱟᱸᱭ ᱡᱟᱦᱟᱸᱭ ᱥᱚᱨᱠᱟᱨ ᱢᱮᱱᱟᱭ ᱠᱟᱫᱮ, ᱩᱱᱤ ᱩᱱᱤ ᱚᱱᱟᱭ ᱠᱚᱨᱟᱣᱮᱫᱼᱟ᱾ ᱡᱮᱢᱚᱱ ᱛᱮᱦᱮᱧ ᱡᱟᱦᱟᱸ ᱛᱤᱱᱟᱹᱜ ᱜᱮ ᱢᱟᱱᱮ ᱠᱷᱚᱡᱽ ᱛᱚᱞᱟᱥ ᱪᱟᱹᱞᱩᱜ ᱠᱟᱱᱟ, ᱡᱟᱦᱟᱸ ᱛᱤᱱᱟᱹᱜ ᱜᱮ ᱛᱮᱦᱮᱧ ᱡᱟᱦᱟᱸ ᱪᱷᱮᱛᱨᱚ ᱨᱮᱜᱮ, ᱡᱟᱦᱟᱸ ᱪᱷᱮᱛᱨᱚ ᱨᱮ, ᱪᱟᱦᱮ ᱟᱢ ᱥᱤᱞᱯᱚ ᱡᱚᱜᱚᱛ ᱨᱮ ᱞᱟᱹᱭ ᱢᱮ, ᱪᱟᱦᱮ ᱟᱢ ᱱᱚᱣᱟ ᱪᱤᱠᱤᱛᱥᱟ ᱡᱚᱜᱚᱛ ᱨᱮ ᱞᱟᱹᱭ ᱢᱮ, ᱡᱟᱦᱟᱸ ᱡᱚᱜᱚᱛ ᱨᱮᱜᱮ ᱡᱟᱦᱟᱱᱟᱜ ᱜᱮ ᱟᱵᱤᱥᱠᱟᱨᱚᱜ ᱠᱟᱱᱟ, ᱱᱚᱣᱟ ᱨᱮ ᱠᱷᱚᱨᱪᱟ ᱞᱟᱜᱟᱣ ᱫᱟᱭ ᱚᱠᱚᱭ, ᱮᱢᱚᱜ ᱠᱟᱱᱟᱭ ᱚᱠᱚᱭ? ᱱᱩᱭ ᱥᱚᱨᱠᱟᱨ ᱜᱮ᱾ ᱥᱚᱨᱠᱟᱨ ᱫᱚ ᱚᱠᱚᱭ ᱠᱟᱱᱟ? ᱱᱩᱭ ᱯᱩᱸᱡᱤᱵᱟᱫᱤ ᱥᱚᱨᱠᱟᱨ ᱜᱮ, ᱱᱩᱭ ᱥᱟᱢᱨᱟᱡᱽᱵᱟᱫ ᱥᱚᱨᱠᱟᱨ ᱜᱮ᱾ ᱮᱵᱟᱨ ᱱᱚᱰᱮ ᱡᱟᱦᱟᱸᱢ ᱞᱟᱹᱭᱮᱜᱼᱟ ᱡᱮ ᱱᱩᱠᱩ ᱰᱷᱮᱨ ᱠᱚ ᱮᱯᱷᱮᱠᱴ ᱠᱟᱜᱼᱟ ᱥᱮ ᱦᱟᱹᱱᱠᱩ ᱰᱷᱮᱨ ᱠᱚ ᱮᱯᱷᱮᱠᱴ ᱠᱟᱜᱼᱟ, ᱤᱧᱟᱹᱜ ᱢᱮᱱ ᱫᱚ ᱦᱩᱭᱩᱜ ᱠᱟᱱᱟ ᱵᱟᱱᱟᱨ ᱜᱮ ᱮᱯᱷᱮᱠᱴ ᱠᱟᱜᱼᱟᱭ᱾ ᱤᱧ ᱱᱚᱣᱟ ᱥᱚᱢᱚᱨᱛᱷᱚᱱ ᱫᱚ ᱵᱟᱹᱱᱩᱧᱟ ᱡᱮ ᱤᱧ ᱥᱟᱬᱮᱥ ᱫᱤᱥ ᱦᱩᱫᱤᱥ ᱠᱟᱹᱱᱟᱹᱧ, ᱟᱨᱮ ᱵᱷᱟᱭ, ᱤᱧ ᱢᱟᱱᱟᱣ ᱜᱮ ᱵᱟᱹᱧ ᱢᱟᱱᱟᱜᱼᱟ ᱡᱮ ᱱᱩᱭ ᱵᱟᱭ ᱪᱤᱠᱟᱹ ᱟᱠᱟᱫᱼᱟ᱾ ᱦᱮᱸ, ᱛᱚ ᱵᱷᱟᱹᱭ, ᱛᱟᱨᱯᱚᱨᱮ ᱚᱱᱟ ᱡᱟᱦᱟᱸ ᱦᱩᱭᱩᱜ ᱠᱟᱱᱟ, ᱵᱤᱜᱽᱜᱟᱱ, ᱟᱵᱮᱱ ᱱᱟᱥᱮ, ᱵᱤᱜᱽᱜᱟᱱ ᱫᱚ ᱢᱟᱱᱚᱵ ᱠᱚᱞᱭᱟᱱ ᱞᱟᱹᱜᱤᱫ ᱠᱟᱱᱟ, ᱟᱨ ᱦᱚᱲ ᱚᱱᱟ ᱢᱟᱱᱚᱵ ᱠᱚᱞᱭᱟᱱ ᱵᱟᱝ ᱠᱟᱛᱮᱱ ᱦᱚᱲ ᱚᱱᱟ ᱪᱮᱫ ᱠᱚ ᱪᱤᱠᱟᱹᱭᱮᱫᱼᱟ ᱠᱚ, ᱚᱯᱚᱵᱮᱵᱚᱦᱟᱨᱮᱫᱼᱟ ᱠᱚ᱾ ᱛᱚᱵᱮ ᱫᱷᱚᱨᱚᱢ ᱨᱮᱱᱟᱜ ᱡᱟᱦᱟᱸ ᱵᱤᱜᱽᱜᱟᱱ ᱫᱚ ᱢᱤᱫᱴᱮᱱ ᱠᱚᱱᱥᱮᱯᱴ ᱢᱮᱱᱟᱜᱼᱟ, ᱵᱤᱜᱽᱜᱟᱱ ᱨᱮ ᱢᱤᱫᱴᱮᱱ ᱛᱷᱤᱝᱠᱤᱝ ᱢᱮᱱᱟᱜᱼᱟ, ᱢᱤᱫᱴᱮᱱ ᱥᱳᱨᱥ ᱚᱯᱷ, ᱟᱭᱟᱜ ᱥᱳᱨᱥ ᱢᱮᱱᱟᱜᱼᱟ᱾ ᱢᱮᱱᱠᱷᱟᱱ ᱫᱷᱚᱨᱚᱢ ᱨᱮᱱᱟᱜ ᱫᱚ ᱜᱚᱴᱟ ᱜᱮ ᱟᱜᱟᱜᱚᱲᱟ, ᱟᱜᱟᱜᱚᱲᱟ ᱜᱮ, ᱡᱮᱢᱚᱱ ᱜᱩᱨᱤᱡ ᱚᱠᱟ ᱥᱮᱫ ᱮᱢ ᱞᱟᱹᱭᱟ ᱵᱮᱥ ᱜᱮᱭᱟ, ᱚᱠᱟ ᱥᱮᱫ ᱵᱟᱹᱲᱤᱡ ᱜᱮᱭᱟ? ᱢᱟ ᱞᱟᱹᱭ ᱢᱮ, ᱜᱩᱨᱤᱡ ᱚᱠᱟ ᱥᱮᱫ ᱵᱮᱥᱟ? ᱢᱤᱫᱴᱮᱱ ᱜᱮ ᱜᱩᱨᱤᱡ ᱜᱮ ᱞᱟᱹᱭ ᱫᱟᱹᱧ, ᱵᱩᱡᱷᱟᱹᱣ ᱫᱟᱲᱮᱭᱟᱜ ᱠᱟᱱᱟ᱾ ᱛᱚ ᱜᱩᱨᱤᱡ ᱚᱠᱟ ᱥᱮᱫ ᱵᱮᱥᱟ, ᱚᱠᱟ ᱥᱮᱫ ᱵᱟᱹᱲᱤᱡᱼᱟ? ᱢᱟ ᱞᱟᱹᱭ ᱢᱮ᱾ ᱛᱚ ᱜᱩᱨᱤᱡ ᱫᱚ ᱵᱟᱱᱟᱨ ᱥᱮᱫ ᱜᱮ ᱵᱟᱹᱲᱤᱡᱼᱟ, ᱡᱚᱛᱚ ᱥᱮᱫ ᱜᱮ, ᱜᱚᱴᱟ ᱜᱮ ᱵᱟᱹᱲᱤᱡᱼᱟ᱾ ᱢᱮᱱᱠᱷᱟᱱ ᱵᱤᱜᱽᱜᱟᱱ ᱡᱩᱫᱤᱧ ᱞᱟᱹᱭᱟ ᱡᱮ ᱚᱠᱟ ᱥᱮᱫ ᱵᱟᱹᱲᱤᱡᱼᱟ, ᱚᱠᱟ ᱥᱮᱫ ᱵᱮᱥᱟ, ᱛᱟᱦᱚᱞᱮᱧ ᱞᱟᱹᱭ ᱫᱟᱲᱮᱭᱟᱜᱼᱟ ᱡᱮ ᱪᱮᱛᱟᱱ ᱫᱚ ᱟᱹᱰᱤ ᱵᱟᱹᱲᱤᱡ ᱜᱮᱭᱟ, ᱞᱟᱛᱟᱨ ᱫᱚ ᱟᱹᱰᱤ ᱵᱮᱥ ᱜᱮᱭᱟ᱾ ᱛᱟᱨᱯᱚᱨᱮ ᱡᱟᱦᱟᱸ ᱦᱩᱭᱩᱜ ᱠᱟᱱᱟ ᱜᱚᱝᱠᱮ, ᱢᱟᱱᱮ ᱱᱚᱣᱟ ᱞᱤᱧ ᱞᱟᱹᱭ ᱦᱚᱪᱚ ᱠᱮᱫᱟ ᱯᱳᱭᱞᱟᱱ ᱨᱮ, ᱡᱮ ᱥᱟᱭᱮᱱᱥ ᱛᱮ ᱵᱮᱥᱤ ᱵᱚᱱ ᱮᱯᱷᱮᱠᱴᱮᱰᱚᱜ ᱠᱟᱱᱟ ᱵᱚᱞᱛᱮ ᱫᱚ ᱱᱤᱭᱟᱹ ᱜᱮ ᱡᱮ ᱢᱟᱱᱮ ᱡᱟᱦᱟᱸ ᱛᱤᱱᱟᱹᱜ ᱟᱵᱚ ᱥᱟᱠ ᱥᱚᱵᱽᱡᱤ ᱵᱚᱱ ᱡᱚᱢᱮᱫ, ᱡᱚᱛᱚ ᱨᱮᱜᱮ ᱠᱮᱢᱤᱠᱮᱞ ᱠᱚᱠᱚ ᱯᱩᱥᱟᱜ ᱠᱟᱱᱟ, ᱛᱟᱨᱯᱚᱨ ᱱᱟᱭᱴᱨᱳᱡᱮᱱ ᱜᱮᱥ ᱵᱟᱹᱲᱛᱤᱜ ᱠᱟᱱᱟ, ᱠᱟᱨᱠᱷᱟᱱᱟ ᱠᱚ ᱵᱮᱱᱟᱣ ᱮᱫᱟ, ᱦᱮᱸ ᱥᱮ? ᱛᱚ ᱜᱟᱹᱰᱤ ᱪᱚᱞᱟᱪᱚᱞ ᱢᱟ ᱡᱚᱛᱚ ᱠᱤᱪᱷᱩ ᱛᱮᱜᱮ ᱢᱟᱱᱮ ᱵᱮᱥᱤ ᱮᱯᱷᱮᱠᱴᱮᱰᱚᱜ ᱠᱟᱱᱟ᱾ ᱛᱟᱨᱯᱚᱨ ᱠᱷᱩᱞᱤᱭᱟᱢ ᱡᱚᱛᱚ ᱠᱤᱪᱷᱩ ᱠᱚ ᱠᱚᱨᱟᱣ ᱮᱫᱟ, ᱢᱟᱱᱮ ᱥᱟᱢᱟᱝ ᱨᱮ ᱯᱳᱞᱴᱨᱤ ᱠᱚᱠᱚ ᱯᱩᱥᱟ ᱠᱚ ᱠᱟᱱᱟ, ᱵᱟᱹᱲᱛᱤᱜ ᱠᱟᱱᱟ ᱠᱚ, ᱢᱟᱨᱟᱝᱚᱜ ᱠᱟᱱᱟ ᱠᱚ, ᱦᱮᱸ ᱥᱮ? ᱛᱚ ᱥᱟᱱᱟᱢ ᱨᱮᱜᱮ ᱢᱚᱴᱚᱨ ᱠᱚᱠᱚ ᱵᱮᱱᱟᱣ ᱮᱫᱟ, ᱠᱚᱞᱟ ᱯᱟᱛᱟ ᱠᱚᱨᱮᱱᱟᱜ ᱠᱮᱢᱤᱠᱮᱞ ᱛᱟᱦᱮᱱᱟ ᱠᱚ, ᱵᱮᱱᱟᱣ ᱠᱟᱛᱮ, ᱢᱟᱱᱮ ᱠᱷᱩᱞᱤᱭᱟᱢ, ᱦᱮᱸ ᱥᱮ? ᱛᱚ ᱚᱱᱟ ᱠᱷᱮᱛᱨᱮ ᱫᱚ ᱢᱟᱱᱮ ᱪᱮᱫᱟᱜ ᱛᱟᱦᱚᱞᱮ ᱠᱷᱩᱞᱤᱭᱟᱢ ᱠᱚ ᱠᱚᱨᱟᱣ ᱮᱫᱟ? ᱚᱱᱟ ᱨᱮ ᱢᱟᱱᱮ ᱤᱭᱟᱹ ᱫᱚᱨᱠᱟᱨ ᱛᱟᱦᱮᱸ ᱠᱟᱱᱟ, ᱦᱮᱸ ᱥᱮ? ᱮᱠᱵᱟᱨᱮ ᱟᱹᱰᱤ, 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 ᱟᱹᱰᱤ ᱵᱮᱥ ᱠᱩᱠᱞᱤ, ᱟᱹᱰᱤ ᱵᱮᱥ ᱠᱩᱠᱞᱤ᱾ ᱢᱮᱱᱠᱷᱟᱱ ᱱᱚᱣᱟ ᱨᱮᱱᱟᱜ ᱠᱨᱚᱱᱳᱞᱚᱡᱤ ᱵᱟᱲᱟᱭ ᱦᱩᱭᱩᱜᱼᱟ᱾ ᱟᱢ ᱡᱟᱦᱟᱸ ᱠᱚ ᱠᱟᱛᱷᱟᱢ ᱞᱟᱹᱭ ᱠᱮᱫ, ᱡᱟᱦᱟᱸ ᱠᱚᱢ ᱯᱚᱭᱮᱱᱴ ᱟᱣᱩᱴ ᱠᱟᱜᱼᱟ, ᱮᱠᱵᱟᱨᱮ ᱟᱹᱰᱤ ᱵᱮᱥ ᱠᱟᱛᱷᱟᱢ ᱞᱟᱹᱭ ᱠᱟᱜᱼᱟ᱾ ᱚᱱᱮᱧ ᱞᱟᱹᱭᱮᱜᱼᱟ ᱡᱮ ᱱᱚᱣᱟ ᱡᱟᱦᱟᱸ ᱠᱚ ᱠᱟᱹᱢᱤᱭᱮᱫᱼᱟ, ᱱᱩᱠᱩ ᱫᱚ ᱚᱠᱚᱭ ᱠᱟᱱᱟ ᱠᱚ? ᱱᱚᱣᱟ ᱯᱩᱸᱡᱤᱵᱟᱫᱤ ᱵᱮᱵᱚᱥᱛᱷᱟ᱾ ᱟᱞᱮ ᱡᱟᱦᱟᱸᱭ ᱨᱮᱥᱚᱱᱟᱞ ᱠᱚ ᱢᱮᱱᱟᱜ ᱞᱮᱭᱟ, ᱦᱮᱸ ᱥᱮ, ᱟᱞᱮ ᱦᱚᱸ ᱱᱚᱣᱟ ᱯᱩᱸᱡᱤᱵᱟᱫᱤ ᱵᱮᱵᱚᱥᱛᱷᱟ ᱞᱮ ᱵᱤᱨᱳᱫᱷᱟᱜ ᱠᱟᱱᱟ, ᱡᱮ ᱱᱚᱣᱟ ᱯᱩᱸᱡᱤᱵᱟᱫᱤ ᱵᱮᱵᱚᱥᱛᱷᱟ ᱨᱟᱹᱯᱩᱫ ᱵᱮᱜᱚᱨ ᱠᱚᱞᱭᱟᱱ ᱛᱤᱥ ᱜᱮ ᱵᱟᱭ ᱦᱩᱭ ᱫᱟᱲᱮᱭᱟᱜᱼᱟ, ᱢᱟᱱᱚᱵ ᱠᱚᱞᱭᱟᱱ ᱛᱤᱥ ᱜᱮ ᱵᱟᱭ ᱦᱩᱭ ᱫᱟᱲᱮᱭᱟᱜᱼᱟ, ᱵᱤᱜᱽᱜᱟᱱ ᱟᱭᱟᱜ ᱰᱟᱦᱟᱨ ᱨᱮ ᱵᱟᱭ ᱪᱟᱞᱟᱣ ᱫᱟᱲᱮᱭᱟᱜᱼᱟ, ᱵᱤᱜᱽᱜᱟᱱ ᱚᱯᱚᱵᱮᱵᱚᱦᱟᱨ ᱦᱚᱪᱚᱜᱼᱟᱭ᱾ ᱟᱨ ᱡᱟᱦᱟᱸ ᱚᱯᱚᱵᱮᱵᱚᱦᱟᱨ, ᱟᱢ ᱡᱟᱦᱟᱸ ᱠᱚ ᱠᱟᱛᱷᱟᱢ ᱞᱟᱹᱭ ᱠᱮᱫᱟ, ᱚᱱᱟ ᱫᱚ ᱡᱚᱛᱚ ᱚᱯᱚᱵᱮᱵᱚᱦᱟᱨ ᱦᱩᱭᱩᱜ ᱠᱟᱱᱟ᱾ ᱚᱱᱟ ᱫᱚ ᱢᱟᱱᱚᱵ ᱞᱟᱹᱜᱤᱫ ᱫᱚ ᱵᱟᱝ ᱠᱟᱱᱟ, ᱢᱟᱱᱚᱵ ᱠᱚᱞᱭᱟᱱ ᱞᱟᱹᱜᱤᱫ ᱫᱚ ᱵᱟᱝ ᱠᱟᱱᱟ, ᱢᱟᱹᱱᱢᱤ ᱞᱟᱹᱜᱤᱫ ᱠᱚᱫᱚ ᱵᱟᱝ ᱠᱟᱱᱟ, ᱢᱟᱹᱱᱢᱤᱭᱟᱜ ᱱᱟᱯᱟᱭ ᱞᱟᱹᱜᱤᱫ ᱛᱮᱫᱚ ᱵᱟᱝ ᱠᱟᱱᱟ᱾ ᱟᱨ ᱱᱚᱣᱟ ᱠᱚ ᱚᱠᱚᱭ ᱠᱟᱹᱢᱤ ᱠᱟᱱᱟ? ᱱᱚᱣᱟ ᱠᱚ ᱠᱟᱹᱢᱤ ᱠᱟᱱᱟᱭ ᱱᱩᱭ ᱚᱠᱚᱭ? ᱱᱩᱭ ᱥᱟᱢᱨᱟᱡᱽᱵᱟᱫᱽ, ᱱᱩᱭ ᱯᱩᱸᱡᱤᱵᱟᱫᱽ, ᱱᱩᱭ ᱯᱩᱸᱡᱤᱵᱟᱫᱽ, ᱱᱩᱭ ᱥᱟᱢᱨᱟᱡᱽᱵᱟᱫᱽ᱾ ᱪᱮᱫᱟᱜ ᱥᱮ ᱛᱤᱦᱤᱧᱟᱜ ᱚᱠᱛᱚ ᱨᱮ ᱱᱚᱣᱟ ᱡᱟᱦᱟᱸ ᱵᱮᱵᱚᱥᱛᱷᱟ ᱢᱮᱱᱟᱜ ᱟᱠᱟᱫ, ᱱᱚᱣᱟ ᱫᱚ ᱵᱤᱱᱟᱹ ᱯᱩᱸᱡᱤ ᱛᱮᱫᱚ ᱵᱟᱭ ᱠᱟᱹᱢᱤ ᱠᱟᱱᱟ᱾ ᱟᱢ ᱦᱚᱸ ᱡᱟᱦᱟᱸᱢ ᱠᱟᱹᱢᱤ ᱠᱟᱱᱟ, ᱟᱢ ᱦᱚᱸ ᱢᱤᱫᱴᱮᱱ ᱯᱩᱸᱡᱤ ᱩᱛᱱᱟᱹᱣ᱾ ᱪᱮᱫᱟᱜ ᱥᱮ ᱵᱮᱵᱚᱥᱛᱷᱟ ᱜᱮ ᱚᱱᱟ ᱢᱮᱱᱟᱜ ᱟᱠᱟᱫ, ᱥᱤᱥᱴᱮᱢ ᱜᱮ ᱚᱱᱟ ᱢᱮᱱᱟᱜ ᱟᱠᱟᱫ᱾ ᱵᱤᱜᱽᱜᱟᱱ ᱫᱚ ᱵᱟᱭ ᱵᱟᱹᱲᱤᱡ, ᱵᱤᱜᱽᱜᱟᱱ ᱚᱯᱚᱵᱮᱵᱚᱦᱟᱨ ᱦᱚᱪᱚ ᱟᱠᱟᱱᱟ᱾ ᱵᱤᱜᱽᱜᱟᱱ ᱫᱚ ᱵᱮᱥ ᱞᱟᱹᱜᱤᱫ ᱜᱮ ᱛᱟᱦᱮᱸ ᱞᱮᱱᱟ᱾ ᱛᱤᱦᱤᱧ ᱥᱩᱨ ᱡᱤᱱᱤᱥ ᱥᱚᱯᱚᱦᱚᱫ, ᱱᱚᱜᱼᱚᱭ ᱡᱮ ᱨᱚᱯᱚᱲ ᱠᱟᱱᱟ, ᱪᱮᱫ ᱦᱚᱸ ᱛᱟᱨ ᱵᱟᱹᱱᱩᱜᱼᱟ, ᱪᱮᱫ ᱦᱚᱸ ᱵᱟᱹᱱᱩᱜᱼᱟ, ᱢᱮᱱᱠᱷᱟᱱ ᱟᱞᱟᱝ ᱞᱟᱝ ᱨᱚᱯᱚᱲ ᱫᱟᱲᱮᱭᱟᱜ ᱠᱟᱱᱟ᱾ ᱱᱚᱣᱟ ᱫᱚ ᱪᱮᱫ ᱠᱟᱱᱟ? ᱵᱮᱥ ᱡᱤᱱᱤᱥ ᱠᱟᱱᱟ, ᱦᱮᱸ ᱥᱮ? ᱟᱨᱦᱚᱸ ᱱᱚᱣᱟ ᱯᱷᱳᱱ ᱛᱮᱜᱮ ᱟᱢ ᱟᱹᱰᱤ ᱠᱤᱪᱷᱩ ᱵᱟᱹᱲᱤᱡ ᱡᱤᱱᱤᱥ ᱮᱢ ᱠᱟᱹᱢᱤ ᱫᱟᱲᱮᱭᱟᱜᱼᱟ᱾ ᱛᱚ ᱚᱱᱟ ᱫᱚ ᱢᱟᱹᱱᱢᱤ ᱪᱮᱛᱟᱱ ᱨᱮ ᱰᱤᱯᱮᱱᱰ ᱫᱟᱭ᱾ ᱪᱮᱫᱟᱜ ᱥᱮ ᱵᱮᱵᱚᱥᱛᱷᱟ ᱜᱮ ᱚᱱᱠᱟ ᱢᱮᱱᱟᱜᱼᱟ, ᱡᱟᱦᱟᱸ ᱠᱷᱟᱹᱛᱤᱨ ᱦᱚᱲ ᱛᱮᱦᱮᱧ ᱦᱤᱥᱟᱹ ᱥᱩᱭᱟᱹᱣ ᱟᱠᱟᱱᱟ ᱠᱚ᱾ ᱚᱱᱟ ᱠᱷᱟᱹᱛᱤᱨ ᱛᱮᱦᱮᱧ ᱦᱚᱲ ᱱᱚᱜᱼᱚᱭ ᱡᱮ ᱚᱯᱚᱵᱤᱜᱽᱜᱟᱱ ᱯᱟᱥᱱᱟᱜ ᱠᱟᱱᱟ᱾ ᱢᱮᱱᱠᱷᱟᱱ ᱵᱤᱜᱽᱜᱟᱱ ᱛᱚ ᱚᱱᱟ ᱫᱚ ᱵᱟᱭ ᱞᱟᱹᱭᱮᱫᱼᱟ᱾ ᱵᱤᱜᱽᱜᱟᱱᱟᱜ ᱱᱚᱣᱟ ᱫᱚ ᱠᱟᱹᱢᱤ ᱫᱚ ᱵᱟᱝ ᱠᱟᱱᱟ᱾ ᱵᱤᱜᱽᱜᱟᱱᱟᱜ ᱩᱭᱦᱟᱹᱨ ᱦᱚᱸ ᱚᱱᱟ ᱫᱚ ᱵᱟᱝ ᱠᱟᱱᱟ᱾ ᱮᱵᱟᱨ ᱟᱢ ᱞᱟᱹᱭᱟᱹᱧ ᱢᱮ ᱡᱮ ᱵᱤᱜᱽᱜᱟᱱ ᱡᱟᱦᱟᱸ ᱛᱮᱦᱮᱧ ᱟᱵᱚᱭ ᱮᱢ ᱟᱠᱟᱫ ᱵᱚᱱᱟ, ᱦᱮᱸ ᱥᱮ, ᱚᱱᱟ ᱞᱮᱠᱟᱛᱮ, ᱛᱩᱞᱟᱹ ᱡᱚᱠᱷᱟ ᱞᱮᱠᱟᱛᱮ ᱫᱷᱚᱨᱚᱢ ᱪᱮᱫ ᱮ ᱮᱢ ᱟᱠᱟᱫ ᱵᱚᱱᱟ? ᱯᱚᱡᱤᱴᱤᱵᱷᱤᱴᱤ ᱪᱮᱫ ᱢᱮᱱᱟᱜᱼᱟ? ᱫᱷᱚᱨᱚᱢ ᱨᱮᱱᱟᱜ ᱯᱚᱡᱤᱴᱤᱵᱷᱤᱴᱤ ᱪᱮᱫ ᱢᱮᱱᱟᱜᱼᱟ? ᱯᱚᱡᱤᱴᱤᱵᱷᱤᱴᱤ ᱢᱮᱱᱟᱜᱼᱟ᱾ ᱱᱮᱜᱮᱴᱤᱵᱷᱤᱴᱤ ᱢᱟᱞᱟᱝ ᱧᱮᱞ ᱠᱮᱜᱼᱟ, ᱯᱚᱡᱤᱴᱤᱵᱷᱤᱴᱤ ᱢᱟᱞᱟᱝ ᱵᱩᱡᱷᱟᱹᱣ ᱠᱮᱜᱼᱟ ᱵᱤᱜᱽᱜᱟᱱ ᱨᱮᱱᱟᱜ᱾ ᱫᱷᱚᱨᱚᱢ ᱨᱮᱱᱟᱜ ᱯᱚᱡᱤᱴᱤᱵᱷᱤᱴᱤ ᱪᱮᱫ ᱢᱮᱱᱟᱜᱼᱟ? ᱟᱫᱚ ᱟᱹᱞᱤᱧ ᱞᱤᱧ ᱞᱟᱹᱭᱟ ᱥᱮ ᱪᱮᱫ ᱚᱱᱟ ᱱᱤᱭᱟᱹ ᱫᱚ? ᱦᱮᱸ, ᱟᱫᱚ ᱞᱟᱹᱭ ᱢᱮ, ᱟᱨ ᱵᱟᱝᱠᱷᱟᱱ ᱤᱧ ᱞᱟᱹᱭᱟ᱾ ᱦᱮᱸ, ᱯᱚᱡᱤᱴᱤᱵᱷᱤᱴᱤ ᱫᱚ ᱱᱤᱭᱟᱹ ᱜᱮ᱾ ᱦᱮᱸ᱾ ᱢᱟᱱᱮ, ᱟᱹᱞᱤᱧ ᱫᱚ ᱟᱹᱰᱤ ᱡᱟᱭᱜᱟ ᱵᱚᱸᱜᱟ ᱵᱩᱨᱩ ᱠᱚᱴᱷᱮᱱ ᱪᱟᱞᱟᱣ ᱵᱟᱲᱟ ᱦᱩᱭ ᱠᱟᱱ ᱜᱮᱭᱟ, ᱴᱷᱤᱠ ᱜᱮᱭᱟ᱾ ᱛᱚ ᱚᱠᱟ ᱨᱮᱦᱚᱸ ᱚᱱᱠᱟ ᱞᱮᱠᱟ ᱫᱚ ᱢᱟᱱᱮ ᱯᱚᱡᱤᱴᱤᱵᱷ ᱫᱚ ᱵᱟᱝ ᱧᱟᱢ ᱦᱩᱭ ᱠᱟᱱᱟ ᱡᱮ ᱵᱷᱟᱞᱮ ᱠᱤᱪᱷᱩ, ᱢᱟᱱᱮ ᱦᱚᱲᱢᱚ ᱠᱚ ᱵᱷᱟᱞᱮ ᱵᱩᱡᱷᱟᱹᱜ ᱠᱟᱱᱟ, ᱚᱱᱠᱟ ᱞᱮᱠᱟ ᱫᱚ ᱵᱟᱝ ᱧᱮᱞ ᱧᱟᱢ ᱦᱩᱭ ᱠᱟᱱᱟ᱾ ᱠᱤᱱᱛᱩ ᱦᱮᱸ, ᱚᱸᱰᱮ ᱪᱟᱞᱟᱣ ᱠᱟᱛᱮ ᱵᱚᱨᱚᱱᱪᱚ ᱱᱤᱭᱟᱹ ᱟᱹᱞᱤᱧ ᱞᱤᱧ ᱟᱹᱭᱠᱟᱹᱣ ᱫᱟᱲᱮ ᱠᱟᱣᱫᱟ, ᱟᱹᱞᱤᱧ ᱯᱟᱹᱣᱨᱟᱹ ᱦᱟᱺᱰᱤ ᱡᱚᱛᱚ ᱠᱤᱪᱷᱩ ᱞᱤᱧ ᱵᱟᱹᱜᱤ ᱫᱟᱲᱮ ᱠᱟᱣᱫᱟ, ᱱᱮᱥᱟ ᱵᱟᱹᱞᱤᱧ ᱯᱮ ᱫᱟᱲᱮᱭᱟᱜ ᱠᱟᱱ ᱛᱟᱦᱮᱸᱫ, ᱡᱚᱛᱚ ᱠᱤᱪᱷᱩ ᱞᱤᱧ ᱵᱟᱹᱜᱤ ᱫᱟᱲᱮ ᱠᱟᱣᱫᱟ, ᱡᱚᱛᱚ ᱠᱤᱪᱷᱩ ᱢᱟᱱᱮ ᱱᱟᱯᱟᱭ ᱛᱮᱜᱮ ᱪᱟᱞᱟᱜ ᱠᱟᱱᱟ᱾ ᱢᱟᱱᱮ ᱞᱟᱦᱟ ᱛᱮᱫᱚ ᱟᱹᱰᱤ ᱦᱟᱞᱟᱛ ᱠᱷᱟᱨᱟᱯ ᱜᱮ ᱛᱟᱦᱮᱸ ᱠᱟᱱ ᱛᱟᱦᱮᱸᱫ, ᱱᱤᱛᱚᱜ ᱫᱚ ᱴᱷᱤᱠ ᱴᱷᱟᱠ ᱵᱷᱟᱵ ᱛᱮᱜᱮ ᱪᱟᱞᱟᱜ ᱠᱟᱱᱟ᱾ ᱛᱟᱨᱯᱚᱨ ᱚᱸᱰᱮ ᱡᱟᱦᱟᱸ ᱛᱤᱱᱟᱹᱜ ᱦᱚᱲ ᱧᱮᱞ ᱵᱟᱲᱟ ᱦᱩᱭ ᱠᱟᱱᱟ, ᱡᱷᱚᱛᱚ ᱦᱚᱲ ᱜᱮ ᱢᱟᱱᱮ ᱯᱟᱹᱣᱨᱟᱹ ᱦᱟᱺᱰᱤ ᱚᱠᱚᱭ ᱦᱚᱸ ᱵᱟᱝ ᱠᱚ ᱧᱩᱭᱟ᱾ ᱢᱟᱱᱮ ᱱᱚᱣᱟ ᱠᱚᱨᱮ ᱫᱚ ᱡᱟᱦᱟᱸ ᱠᱚᱨᱮ ᱜᱮ ᱟᱹᱛᱩ ᱱᱚᱣᱟ ᱫᱷᱟᱨᱮ ᱯᱟᱥ ᱨᱮ ᱢᱮᱱᱟᱜᱼᱟ, ᱯᱨᱚᱛᱮᱠᱴᱤ ᱦᱚᱲ ᱢᱟᱱᱮ ᱠᱚ ᱧᱩᱭᱟ ᱠᱚ, ᱢᱟᱱᱮ ᱡᱷᱚᱛᱚ ᱟᱹᱛᱩ ᱨᱮᱜᱮ ᱠᱚ ᱧᱩᱭᱟ ᱱᱚᱛᱮ, ᱢᱟᱱᱮ ᱯᱩᱨᱟᱹ ᱮᱠᱫᱚᱢ ᱯᱟᱹᱣᱨᱟᱹ ᱛᱮᱜᱮ ᱠᱚ ᱛᱩᱯᱩᱱᱟ ᱚᱱᱠᱟ ᱞᱮᱠᱟ᱾ ᱦᱮᱸ ᱥᱮ ᱵᱟᱝ? ᱟᱞᱮ ᱱᱚᱣᱟ ᱫᱷᱟᱨᱮ ᱯᱟᱥ ᱠᱚᱨᱮ ᱫᱚ᱾ ᱟᱪᱪᱷᱟ, ᱴᱷᱤᱠ ᱟᱪᱷᱮ᱾ ᱮᱵᱟᱨ ᱟᱢ ᱞᱟᱹᱭ ᱢᱮ, ᱢᱤᱫᱴᱮᱡ ᱮᱠᱡᱟᱢᱯᱚᱞ ᱮᱢ ᱠᱮᱫᱟ, ᱦᱮᱸ ᱥᱮ, ᱡᱮ ᱤᱧ ᱚᱸᱰᱮᱧ ᱪᱟᱞᱟᱣ ᱞᱮᱱ ᱛᱮ ᱤᱧ ᱱᱚᱣᱟ ᱠᱚ ᱡᱤᱱᱤᱥ ᱤᱧ ᱵᱟᱹᱜᱤ ᱫᱟᱲᱮ ᱟᱠᱟᱫᱼᱟ, ᱦᱮᱸ ᱥᱮ? ᱟᱵᱟᱨ ᱱᱤᱛᱚᱜ ᱟᱢ ᱞᱟᱹᱭ ᱢᱮ᱾ ᱦᱮᱸ, ᱚᱱᱟ ᱢᱤᱫᱴᱮᱡ ᱯᱚᱡᱤᱴᱤᱵᱷ ᱯᱚᱭᱮᱱᱴ ᱛᱚ, ᱢᱟᱱᱮ ᱵᱟᱝ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱮᱵᱟᱨ ᱱᱤᱛᱚᱜ ᱟᱢ ᱞᱟᱹᱭ ᱢᱮ, ᱮᱵᱟᱨ ᱡᱟᱦᱟᱸᱭ ᱦᱚᱲ, ᱡᱮᱢᱚᱱ ᱤᱧ ᱜᱮ, ᱤᱧ ᱵᱟᱹᱧ ᱧᱩᱭ ᱜᱮᱭᱟ, ᱱᱮᱥᱟ ᱵᱟᱹᱱᱩᱜ ᱛᱤᱧᱟᱹ᱾ ᱦᱮᱸ᱾ ᱮᱞᱠᱳᱦᱚᱞ ᱵᱟᱹᱱᱩᱜᱼᱟ᱾ ᱮᱵᱟᱨ ᱟᱢ ᱱᱤᱛᱚᱜ ᱞᱟᱹᱭ ᱢᱮ, ᱤᱧ ᱫᱚ ᱚᱠᱟᱴᱟᱜ ᱜᱟᱲ ᱜᱮ ᱵᱟᱹᱧ ᱪᱟᱞᱟᱣ ᱠᱟᱱᱟ᱾ ᱛᱟᱦᱚᱞᱮ ᱤᱧ ᱫᱚ ᱚᱠᱟᱴᱟᱜ ᱡᱟᱭᱜᱟ ᱨᱮᱢ ᱫᱚᱦᱚᱭᱤᱧᱟ? ᱟᱫᱚ ᱱᱚᱝᱠᱟ ᱡᱩᱫᱤ ᱵᱚᱱ ᱧᱮᱞᱟ, ᱮᱸᱰᱮᱠᱷᱟᱱ ᱫᱚ ᱢᱟ ᱵᱟᱵᱟ ᱦᱚᱸ ᱵᱟᱹᱜᱤ ᱠᱟᱫᱟ ᱛᱚ, ᱩᱱᱤ ᱦᱚᱸ ᱵᱟᱭ ᱧᱩ ᱵᱟᱲᱟᱭᱟ ᱯᱟᱹᱣᱨᱟᱹ ᱦᱟᱺᱰᱤ ᱠᱚ᱾ ᱛᱟᱦᱚᱞᱮ? ᱟᱪᱪᱷᱟ, ᱱᱤᱛᱚᱜ ᱟᱢ ᱞᱟᱹᱭ ᱢᱮ ᱱᱚᱰᱮ, ᱟᱪᱪᱷᱟ, ᱟᱢ, ᱤᱧ ᱵᱟᱹᱧ ᱠᱷᱚᱡᱚᱜᱼᱟ ᱩᱱᱠᱩ ᱫᱩᱠ ᱠᱚ ᱵᱩᱡᱷᱟᱹᱣ ᱢᱟ, ᱦᱮᱸ ᱥᱮ? ᱚᱱᱟ ᱫᱚ ᱵᱩᱡᱷᱟᱹᱣ ᱨᱮᱱᱟᱜ ᱠᱟᱛᱷᱟ ᱠᱟᱱᱟ᱾ ᱟᱫᱚ ᱡᱟᱜᱮ ᱟᱢᱮᱢ ᱞᱟᱹᱭ ᱟᱠᱟᱫ ᱠᱷᱟᱱ ᱤᱧ ᱞᱟᱹᱭᱫᱟ, ᱚᱱᱟ ᱠᱷᱚᱱ ᱜᱮ, ᱚᱱᱟ ᱴᱷᱟᱶ ᱠᱷᱚᱱ ᱜᱮ ᱞᱟᱹᱭᱫᱟᱭ, ᱡᱟᱦᱟᱸᱭ ᱠᱚᱠᱚ ᱦᱟᱺᱰᱤ ᱠᱚ ᱧᱩᱭᱫᱟ, ᱩᱱᱠᱩ ᱫᱚ ᱡᱟᱦᱟᱸᱭ ᱠᱚ ᱥᱟᱭᱮᱱᱴᱤᱥᱴ ᱠᱟᱱᱟ ᱠᱚ ᱥᱮ ᱡᱟᱦᱟᱸᱭ ᱥᱟᱭᱮᱱᱥ ᱱᱤᱭᱮ ᱠᱚ ᱯᱟᱲᱦᱟᱜ ᱠᱟᱱᱟ, ᱦᱮᱸ ᱥᱮ, ᱩᱱᱠᱩ ᱠᱚ ᱦᱟᱺᱰᱤ ᱠᱚ ᱧᱩᱭᱫᱟ᱾ ᱟᱨᱮᱢ ᱢᱮᱱᱫᱟ ᱤᱧ ᱚᱸᱰᱮ ᱪᱟᱞᱟᱣ ᱠᱟᱛᱮ ᱦᱟᱺᱰᱤᱧ ᱵᱟᱹᱜᱤ ᱟᱠᱟᱫᱼᱟ᱾ ᱮᱵᱟᱨ ᱚᱠᱟᱴᱟᱜ ᱤᱧ ᱯᱟᱹᱛᱭᱟᱹᱜᱼᱟ, ᱢᱟ ᱞᱟᱹᱭ ᱢᱮ? ᱟᱫᱚ ᱡᱟᱦᱟᱸ ᱦᱩᱭᱩᱜ ᱠᱟᱱᱟ ᱜᱚᱢᱠᱮ, ᱟᱫᱚ ᱚᱠᱚᱭ ᱡᱮ ᱚᱱᱟ ᱫᱚ ᱢᱚᱱᱮ ᱟᱢ ᱞᱟᱹᱭ ᱢᱮ, ᱟᱢ ᱞᱟᱹᱭ ᱢᱮ, ᱟᱢ ᱥᱟᱭᱮᱱᱥ ᱮᱢ ᱯᱟᱲᱦᱟᱣ ᱟᱠᱟᱫᱼᱟ ᱥᱮ ᱵᱟᱝ? ᱟᱢ ᱥᱟᱭᱮᱱᱥ ᱮᱢ ᱯᱟᱲᱦᱟᱣ ᱟᱠᱟᱫᱼᱟ? ᱯᱟᱲᱦᱟᱣ ᱟᱠᱟᱫᱼᱟ᱾ ᱛᱟᱨ ᱢᱟᱱᱮ ᱠᱤ ᱟᱢ ᱫᱚ ᱢᱟᱛᱟᱞ ᱠᱟᱱᱟᱢ? ᱵᱟᱝ ᱠᱟᱱᱟ᱾ ᱵᱟᱝ᱾ ᱱᱚᱣᱟ ᱫᱚ ᱢᱤᱫᱴᱮᱱ ᱵᱷᱩᱞ, ᱵᱷᱩᱞ ᱠᱟᱛᱷᱟ ᱠᱟᱱᱟ ᱥᱮ? ᱟᱫᱚ ᱢᱟᱱᱮ ᱛᱟᱨ ᱢᱟᱱᱮ ᱛᱟᱦᱞᱮ ᱱᱚᱣᱟ ᱦᱩᱭᱱᱟ, ᱛᱟᱦᱞᱮ ᱟᱵᱚ ᱥᱟᱱᱛᱟᱲ ᱥᱚᱢᱟᱡᱽ ᱨᱮᱢᱟ 99% ᱦᱟᱺᱰᱤ ᱠᱚ ᱧᱩᱭ ᱜᱮᱭᱟ᱾ ᱛᱟᱦᱞᱮ ᱡᱚᱛᱚ ᱦᱚᱲ ᱠᱤ ᱥᱟᱭᱮᱱᱥ ᱠᱚ ᱯᱟᱲᱦᱟᱣ ᱟᱠᱟᱫᱼᱟ? ᱥᱮ ᱡᱚᱛᱚ ᱦᱚᱲ ᱥᱟᱭᱮᱱᱥ ᱫᱤᱥ ᱦᱩᱫᱤᱥᱟᱱ ᱠᱟᱱᱟ ᱠᱚ? ᱥᱮ ᱡᱚᱛᱚ ᱦᱚᱲ ᱜᱮ ᱥᱟᱭᱮᱱᱴᱤᱥᱴ ᱠᱟᱱᱟ ᱠᱚ? ᱟᱫᱚ ᱢᱟᱱᱮ ᱟᱹᱞᱤᱧ ᱡᱚᱠᱷᱚᱱ ᱞᱤᱧ ᱯᱟᱲᱦᱟᱜ ᱠᱟᱱ ᱛᱟᱦᱮᱸ, ᱛᱚᱠᱷᱚᱱ ᱟᱹᱞᱤᱧᱟᱜ ᱤᱭᱟᱹ ᱞᱤᱧ ᱞᱟᱹᱭ ᱞᱮᱜᱮ᱾ ᱢᱟᱱᱮ ᱥᱟᱭᱮᱱᱥ ᱨᱮᱱ ᱜᱤᱫᱽᱨᱟᱹ ᱫᱚ ᱠᱤᱪᱷᱩ ᱜᱤᱫᱽᱨᱟᱹ ᱜᱮ ᱠᱤᱱᱛᱩ ᱡᱟᱦᱟᱱᱟᱜ ᱵᱟᱝ ᱡᱟᱦᱟᱱᱟᱜ ᱱᱮᱥᱟ ᱨᱮᱠᱚ ᱛᱟᱦᱮᱱᱟ ᱠᱚ, ᱡᱟᱦᱟᱱᱟᱜ ᱵᱟᱝ ᱡᱟᱦᱟᱱᱟᱜ ᱠᱚ ᱱᱮᱥᱟ ᱞᱤᱧ ᱧᱮᱞ ᱟᱠᱟᱫ ᱠᱚ ᱛᱟᱦᱮᱸᱫ, ᱴᱷᱤᱠ ᱜᱮᱭᱟ᱾ ᱛᱚ ᱢᱟᱱᱮ ᱱᱚᱣᱟ ᱫᱚ ᱡᱚᱛᱚ ᱦᱚᱲ ᱫᱚ ᱵᱟᱝ ᱠᱚ ᱥᱚᱢᱟᱱᱚᱜᱼᱟ ᱥᱮ, ᱦᱮᱸ ᱥᱮ ᱵᱟᱝ? ᱡᱚᱛᱚ ᱦᱚᱲᱟᱜ ᱪᱤᱱᱛᱟᱹ ᱵᱷᱟᱵᱽᱱᱟ ᱥᱚᱢᱟᱱ ᱵᱟᱝ ᱦᱩᱭᱩᱜ ᱛᱟᱠᱚᱣᱟ᱾ ᱦᱮᱸ᱾ ᱚᱱᱟ ᱦᱩᱭᱩᱜ ᱠᱟᱱᱟ ᱠᱟᱛᱷᱟ᱾ ᱟᱪᱪᱷᱟ, ᱚᱱᱟ ᱟᱢ ᱞᱟᱹᱭ ᱠᱮᱜᱼᱟᱢ ᱥᱮ, ᱚᱱᱟᱢ ᱞᱟᱹᱭ ᱠᱮᱜᱼᱟ, ᱟᱨ ᱤᱧᱤᱧ ᱞᱟᱹᱭᱟᱢ ᱠᱟᱱᱟ, ᱚᱱᱟ ᱞᱮᱠᱟ ᱛᱮᱜᱮ, ᱚᱱᱟ ᱛᱩᱞᱟᱹ ᱡᱚᱠᱷᱟ ᱨᱮᱜᱮᱧ ᱞᱟᱹᱭᱫᱟ᱾ ᱦᱮᱸ᱾ ᱟᱪᱪᱷᱟ, ᱴᱷᱤᱠ ᱜᱮᱭᱟ, ᱟᱢ ᱢᱮᱱᱫᱟᱢ ᱡᱟᱦᱟᱸ ᱛᱤᱱᱟᱹᱜ ᱥᱟᱭᱮᱱᱥ ᱨᱮᱱ ᱥᱴᱩᱰᱮᱱᱴ ᱛᱟᱦᱮᱸ ᱞᱮᱱᱟ ᱠᱚ, ᱡᱟᱦᱟᱱᱟᱜ ᱵᱟᱝ ᱡᱟᱦᱟᱱᱟᱜ ᱠᱚ ᱱᱮᱥᱟᱭᱟᱠᱚ, ᱦᱮᱸ ᱥᱮ? ᱪᱚᱞᱚ, ᱴᱷᱤᱠ ᱜᱮᱭᱟ᱾ ᱦᱮᱸ᱾ ᱚᱱᱟ ᱠᱷᱚᱱ ᱢᱟ ᱰᱷᱮᱨ ᱠᱚ ᱱᱮᱥᱟᱭᱟ, ᱪᱮᱫᱟᱜ ᱥᱮ ᱟᱵᱚ ᱢᱟ ᱡᱚᱛᱚ ᱨᱮᱜᱮ ᱦᱟᱺᱰᱤ ᱵᱮᱜᱚᱨ ᱢᱤᱫᱴᱮᱱ ᱦᱚᱸ ᱵᱟᱭ ᱪᱚᱲᱟᱜ ᱛᱟᱵᱚᱱᱟ ᱟᱵᱚᱣᱟᱜ ᱱᱮᱢᱟᱪᱟᱨ ᱨᱮᱱᱟᱜ ᱠᱟᱹᱢᱤ ᱦᱚᱨᱟ᱾ ᱚᱸᱰᱮ ᱢᱟ ᱠᱤᱪᱷᱩ ᱜᱤᱫᱽᱨᱟᱹ ᱠᱚ ᱧᱩᱭᱟ, ᱦᱮᱸ ᱥᱮ? ᱟᱨ ᱱᱚᱰᱮ ᱢᱟ 100% ᱠᱚ ᱧᱩᱭᱟ᱾ ᱟᱢ ᱡᱩᱫᱤ ᱵᱚᱸᱜᱟ ᱵᱩᱨᱩᱜ ᱠᱟᱱᱟᱭ ᱡᱟᱦᱮᱨ ᱨᱮ, ᱡᱟᱦᱟᱸ ᱨᱮᱜᱮ ᱟᱵᱚ ᱵᱚᱸᱜᱟ ᱛᱷᱟᱱ ᱨᱮ, ᱤᱧ ᱵᱟᱹᱧ ᱧᱩ ᱞᱟᱹᱜᱤᱫᱚᱜ ᱠᱟᱱᱟ, ᱦᱮᱸ ᱥᱮ? ᱦᱟᱺᱰᱤ ᱢᱟᱥᱴ ᱠᱟᱱ ᱛᱟᱵᱚᱱᱟ, ᱟᱨ ᱧᱩ ᱦᱚᱸ ᱢᱟᱥᱴ ᱠᱟᱱ ᱛᱟᱵᱚᱱᱟ᱾ ᱛᱟᱦᱞᱮ ᱱᱚᱣᱟ ᱫᱚ ᱪᱮᱫ ᱵᱚ ᱞᱟᱹᱭᱟ? ᱦᱟᱸᱰᱮ ᱡᱩᱫᱤ ᱤᱧ ᱢᱮᱱᱟ, ᱦᱟᱸᱰᱮ ᱡᱩᱫᱤ 20% ᱠᱚ ᱧᱩᱭᱮᱫᱼᱟ, ᱦᱮᱸ ᱥᱮ? ᱢᱮᱱᱠᱷᱟᱱ ᱱᱚᱰᱮ ᱢᱟ 100% ᱠᱚ ᱧᱩᱭᱮᱫᱼᱟ᱾ ᱮᱵᱟᱨ ᱛᱟᱦᱞᱮ ᱥᱟᱭᱮᱱᱴᱤᱥᱴ ᱫᱚ ᱚᱠᱚᱭ ᱠᱟᱱᱟ ᱠᱚ? ᱡᱟᱦᱟᱸᱭ 20% ᱠᱚ ᱧᱩ ᱠᱮᱜᱼᱟ ᱥᱟᱬᱮᱥ ᱨᱤᱱᱤᱡ ᱯᱟᱹᱴᱷᱩᱣᱟᱹ ᱩᱱᱠᱩ, ᱥᱮ ᱡᱟᱦᱟᱸᱭ ᱱᱚᱰᱮ 100% ᱠᱚ ᱧᱩ ᱠᱮᱜᱼᱟ ᱩᱱᱠᱩ? ᱛᱚ ᱟᱹᱞᱤᱧᱟᱜ ᱢᱮᱱ ᱫᱚ ᱱᱤᱭᱟᱹ ᱜᱮ ᱡᱮ ᱢᱟᱱᱮ ᱵᱟᱱᱟᱨ ᱡᱤᱱᱤᱥ ᱛᱮ ᱤᱯᱷᱮᱠᱴᱮᱰᱚᱜ ᱠᱟᱱᱟ ᱵᱚᱱ, ᱦᱮᱸ ᱥᱮ ᱵᱟᱝ? ᱠᱤᱱᱛᱩ ᱟᱵᱚ ᱫᱚ ᱢᱟᱹᱱᱢᱤ ᱠᱟᱱᱟ ᱵᱚᱱ, ᱡᱮᱦᱮᱛᱩ ᱟᱵᱚ ᱫᱚ ᱵᱤᱪᱟᱹᱨ ᱨᱮᱱᱟᱜ ᱠᱷᱚᱢᱚᱛᱟ ᱢᱮᱱᱟᱜ ᱛᱟᱵᱚᱱᱟ, ᱦᱮᱸ ᱥᱮ? ᱛᱚ ᱟᱵᱚ ᱫᱚ ᱚᱱᱟ ᱡᱟᱭᱜᱟ ᱨᱮ, ᱥᱩᱱᱩ ᱵᱟᱹᱵᱩ, ᱚᱱᱟ ᱡᱟᱭᱜᱟ ᱨᱮ ᱱᱤᱛᱚᱜ ᱟᱵᱚ ᱵᱤᱪᱟᱹᱨ ᱦᱩᱭᱩᱜ ᱛᱟᱵᱚᱱᱟ ᱡᱮ ᱱᱚᱰᱮ ᱫᱚ ᱚᱱᱟ ᱠᱟᱛᱷᱟ ᱫᱚ ᱵᱟᱝ ᱠᱟᱱᱟ, ᱱᱚᱰᱮ ᱫᱚ ᱱᱚᱣᱟ ᱠᱟᱛᱷᱟ ᱠᱟᱱᱟ ᱡᱮ ᱮᱯᱷᱮᱠᱴᱮᱰ ᱡᱟᱦᱟᱸ ᱠᱟᱱᱟ, ᱱᱚᱣᱟ ᱠᱚᱫᱚ ᱟᱵᱚ ᱥᱟᱦᱟ ᱦᱩᱭᱩᱜ ᱛᱟᱵᱚᱱᱟ, ᱡᱟᱦᱟᱸᱛᱮ ᱟᱵᱚ ᱵᱚ ᱮᱴᱠᱮᱴᱚᱬᱮᱜ ᱠᱟᱱᱟ᱾ ᱦᱮᱸ᱾ ᱢᱟᱹᱱᱢᱤ ᱞᱮᱠᱟᱛᱮ ᱪᱤᱱᱛᱟᱹ ᱦᱩᱭᱩᱜᱼᱟ᱾ ᱡᱩᱫᱤ ᱟᱢ ᱢᱤᱫᱴᱮᱱ ᱥᱟᱭᱮᱱᱴᱤᱥᱴ ᱞᱮᱠᱟᱛᱮᱢ ᱪᱤᱱᱛᱟᱹ, ᱥᱟᱬᱮᱥ ᱫᱤᱥ ᱦᱩᱫᱤᱥᱟᱱ ᱞᱮᱠᱟᱛᱮᱢ ᱪᱤᱱᱛᱟᱹᱭᱮᱫᱟ, ᱥᱮ ᱟᱢ ᱢᱤᱫᱴᱮᱱ ᱫᱷᱟᱨᱢᱤᱠ ᱞᱮᱠᱟᱛᱮᱢ ᱪᱤᱱᱛᱟᱹᱭᱮᱫᱟ, ᱚᱸᱰᱮ ᱠᱷᱚᱱ ᱦᱚᱸ ᱩᱰᱩᱠ ᱦᱤᱡᱩᱜ ᱢᱮ, ᱱᱤᱭᱩᱴᱨᱟᱞ ᱨᱮ ᱦᱤᱡᱩᱜ ᱢᱮ, ᱢᱟᱹᱱᱢᱤ ᱞᱮᱠᱟᱛᱮ ᱦᱤᱡᱩᱜ ᱢᱮ᱾ ᱢᱟᱹᱱᱢᱤ ᱞᱮᱠᱟᱛᱮ ᱦᱤᱡᱩᱜ ᱦᱩᱭᱩᱜᱼᱟ᱾ ᱦᱳᱭ, ᱛᱟᱦᱚᱞᱮ ᱚᱸᱰᱮ ᱠᱷᱚᱱ ᱛᱤᱸᱜᱩ ᱠᱟᱛᱮ ᱵᱩᱡᱷᱟᱹᱣ ᱢᱮ ᱟᱢᱟᱜ ᱪᱮᱫ ᱯᱨᱚᱯᱷᱤᱴ ᱦᱩᱭᱩᱜ ᱠᱟᱱᱟ, ᱧᱩ ᱠᱟᱛᱮ ᱪᱮᱫ ᱯᱨᱚᱯᱷᱤᱴ ᱦᱩᱭᱩᱜ ᱠᱟᱱᱟ᱾ ᱱᱚᱣᱟ ᱵᱩᱡᱷᱟᱹᱣ ᱦᱩᱭᱩᱜᱼᱟ, ᱵᱟᱹᱲᱤᱡ ᱠᱚ ᱡᱤᱱᱤᱥ ᱚᱠᱟ ᱠᱟᱱᱟ᱾ ᱟᱨ ᱢᱤᱫᱴᱮᱡ ᱠᱟᱛᱷᱟ ᱞᱤᱧ ᱞᱟᱹᱭᱟ ᱜᱚᱢᱠᱮ, ᱱᱚᱣᱟ ᱠᱚᱫᱚ ᱱᱳᱭᱛᱤᱠᱛᱟ ᱠᱟᱱᱟ᱾ ᱱᱚᱜᱼᱚᱭ ᱡᱟᱦᱟᱸ ᱵᱟᱢ ᱞᱟᱹᱭᱫᱟ, ᱢᱟᱱᱮ ᱡᱟᱦᱟᱸᱧ ᱞᱟᱹᱭᱟ, ᱡᱟᱦᱟᱸ ᱵᱤᱜᱽᱜᱟᱱ ᱨᱮᱱᱟᱜ ᱡᱟᱦᱟᱸ ᱚᱯᱚᱵᱮᱵᱚᱦᱟᱨ ᱦᱩᱭᱩᱜ ᱠᱟᱱᱟ, ᱦᱮᱸ ᱥᱮ, ᱱᱚᱣᱟ ᱫᱚ ᱱᱳᱭᱛᱤᱠᱛᱟ ᱵᱟᱝ ᱠᱷᱟᱹᱛᱤᱨ ᱦᱩᱭᱩᱜ ᱠᱟᱱᱟ᱾ ᱟᱨ ᱱᱳᱭᱛᱤᱠᱛᱟ ᱫᱚ ᱥᱟᱹᱨᱤ ᱥᱟᱹᱨᱤᱧ ᱞᱟᱹᱭᱟᱢ ᱠᱟᱱᱟ, ᱥᱟᱹᱨᱤᱭᱟᱜ ᱵᱟᱲᱟᱭ ᱠᱷᱚᱱ ᱱᱳᱭᱛᱤᱠᱛᱟ ᱦᱤᱡᱩᱜᱼᱟ, ᱫᱷᱚᱨᱚᱢ ᱠᱷᱚᱱ ᱫᱚ ᱵᱟᱝᱟ, ᱵᱚᱸᱜᱟ ᱵᱩᱨᱩ ᱠᱷᱚᱱ ᱫᱚ ᱵᱟᱝᱟ, ᱥᱮ ᱵᱤᱜᱽᱜᱟᱱ ᱯᱟᱲᱦᱟᱣ ᱠᱟᱛᱮ ᱦᱚᱸ ᱵᱟᱝᱟ, ᱥᱮ ᱚᱸᱰᱮᱱᱟᱜ ᱫᱤᱥ ᱦᱩᱫᱤᱥ ᱛᱟᱦᱮᱸ ᱠᱟᱛᱮ ᱦᱚᱸ ᱵᱟᱝᱟ᱾ ᱱᱳᱭᱛᱤᱠᱛᱟ ᱫᱚ ᱢᱟᱹᱱᱢᱤᱭᱟᱜ ᱜᱩᱱ ᱠᱟᱱᱟ᱾ ᱱᱳᱭᱛᱤᱠᱛᱟ ᱞᱟᱹᱜᱤᱫ ᱫᱚ ᱤᱧ ᱫᱚ ᱫᱷᱚᱨᱚᱢ ᱢᱟᱱᱟᱣ ᱵᱟᱛᱟᱣ ᱞᱟᱹᱜᱤᱫ ᱚᱱᱟ ᱵᱟᱝ ᱠᱟᱱᱟ, ᱠᱟᱨᱚᱱ ᱜᱮ ᱵᱟᱝ ᱠᱟᱱᱟ᱾ ᱚᱱᱟ ᱫᱷᱚᱨᱚᱢ ᱢᱟᱱᱟᱣ ᱵᱟᱛᱟᱣ ᱦᱩᱭᱩᱜ ᱛᱤᱧᱟᱹ, ᱵᱚᱸᱜᱟ ᱵᱩᱨᱩ ᱢᱟᱱᱟᱣ ᱵᱟᱛᱟᱣ ᱦᱩᱭᱩᱜ ᱛᱤᱧᱟᱹ, ᱚᱱᱠᱟᱱ ᱠᱟᱛᱷᱟ ᱫᱚ ᱵᱟᱝ᱾ ᱟᱫᱚ ᱟᱹᱞᱤᱧ ᱫᱚ ᱢᱮᱱ ᱠᱟᱛᱷᱟ ᱫᱚ ᱱᱚᱣᱟ ᱠᱟᱱᱟ᱾ ᱦᱮᱸ᱾ ᱛᱚ ᱢᱟᱱᱮ ᱡᱷᱚᱛᱚ ᱨᱮᱱᱟᱜ ᱜᱮ ᱵᱷᱟᱞᱮ ᱫᱤᱠ ᱦᱚᱸ ᱛᱟᱦᱮᱱᱟ, ᱵᱟᱹᱲᱤᱡ ᱫᱤᱠ ᱦᱚᱸ ᱛᱟᱦᱮᱱᱟ, ᱦᱮᱸ ᱥᱮ ᱵᱟᱝ? ᱚᱱᱠᱟ ᱨᱮᱥᱱᱟᱞᱤᱥᱴ ᱠᱚᱦᱚᱸ ᱢᱟᱱᱮ ᱟᱹᱰᱤ ᱱᱟᱯᱟᱭ ᱠᱚ ᱠᱟᱹᱢᱤ ᱠᱟᱱᱟ, ᱢᱤᱫ ᱥᱮᱫ ᱛᱮᱫᱚ ᱢᱟᱱᱮ ᱟᱹᱰᱤ ᱱᱟᱯᱟᱭ ᱜᱮ, ᱦᱮᱸ ᱥᱮ? ᱛᱟᱨᱯᱚᱨᱮ ᱡᱟᱦᱟᱸ ᱢᱟᱱᱮ ᱟᱨᱚ ᱟᱫᱟᱨᱥ ᱡᱟᱦᱟᱱᱟᱜ ᱠᱚ ᱠᱟᱹᱢᱤᱭᱮᱫ ᱛᱟᱵᱚᱱᱟ, ᱚᱱᱟ ᱟᱫᱚ ᱪᱤᱱᱛᱟᱹ ᱵᱷᱟᱵᱽᱱᱟ ᱠᱟᱛᱮᱫ ᱵᱚᱱ ᱠᱟᱹᱢᱤ ᱢᱟ, ᱥᱟᱱᱟᱢ ᱠᱤᱪᱷᱩ ᱜᱮ ᱢᱟᱱᱮ ᱵᱩᱡᱽ ᱥᱩᱡᱽ ᱠᱟᱛᱮᱫ ᱱᱤᱡᱮ ᱦᱚᱸ ᱠᱟᱹᱴᱤᱡ ᱵᱚᱱ ᱰᱤᱥᱟᱭᱤᱰ ᱢᱟ, ᱡᱩᱠᱛᱤ ᱵᱩᱫᱽᱫᱷᱤ ᱦᱟᱛᱟᱣ ᱠᱟᱛᱮᱫ, ᱦᱮᱸ ᱥᱮ? ᱮᱠᱟᱞ᱾ ᱢᱟᱱᱮ ᱡᱷᱚᱛᱚ ᱠᱤᱪᱷᱩ ᱜᱮ ᱥᱚᱨᱮᱥ ᱜᱮᱛᱟ ᱵᱚᱱᱟ, ᱠᱤᱱᱛᱩ ᱛᱟᱨ ᱢᱚᱫᱽᱫᱷᱮ ᱚᱱᱟ ᱟᱪᱪᱷᱟ, ᱢᱤᱫᱴᱮᱡ ᱠᱟᱛᱷᱟ ᱟᱢᱤᱧ, ᱟᱪᱪᱷᱟ, ᱪᱚᱞᱚ, ᱟᱪᱪᱷᱟ, ᱴᱷᱤᱠ ᱜᱮᱭᱟ, ᱠᱳᱱᱳ ᱵᱟᱹᱵᱩ, ᱤᱧ ᱢᱤᱫᱴᱮᱡ ᱠᱚᱥᱪᱮᱱ ᱦᱩᱰᱤᱧ ᱢᱟᱪᱷᱟᱛᱮ, ᱟᱢ ᱥᱴᱩᱰᱮᱱᱴ ᱛᱟᱦᱮᱸ ᱠᱟᱱᱟᱢ, ᱵᱷᱟᱞᱮ ᱯᱟᱹᱴᱷᱩᱣᱟᱹ ᱠᱟᱱᱟᱢ, ᱦᱮᱸ ᱥᱮ? ᱟᱨ ᱟᱢᱟᱜ ᱡᱟᱦᱟᱸ ᱞᱮᱠᱟ ᱫᱤᱥ ᱦᱩᱫᱤᱥ ᱟᱸᱡᱚᱢ ᱟᱠᱟᱫ ᱟᱹᱧ, ᱩᱱᱟᱹᱜ ᱫᱤᱱ ᱠᱷᱚᱱ ᱨᱚᱯᱚᱲ ᱦᱩᱭᱩᱜ ᱠᱟᱱᱟ, ᱠᱚᱱᱴᱤᱱᱤᱭᱩ ᱨᱚᱯᱚᱲ ᱦᱩᱭᱩᱜ ᱠᱟᱱᱟ ᱟᱢ ᱥᱟᱶᱛᱮ᱾ ᱟᱪᱪᱷᱟ, ᱱᱚᱣᱟ ᱠᱟᱛᱷᱟ ᱛᱤᱱᱟᱹᱜ ᱥᱟᱹᱨᱤᱭᱟ ᱡᱮ ᱱᱚᱣᱟ ᱵᱚᱸᱜᱟ ᱫᱷᱟᱹᱨᱛᱤ, ᱱᱚᱣᱟ ᱫᱷᱟᱹᱨᱛᱤ ᱫᱚ ᱵᱚᱸᱜᱟᱭ ᱵᱮᱱᱟᱣ ᱟᱠᱟᱫᱟ? ᱮᱠᱵᱟᱨ ᱢᱤᱫᱴᱮᱱ ᱜᱮ ᱞᱟᱹᱭ ᱫᱟᱹᱧ᱾ ᱦᱮᱸ, ᱟᱢᱟᱜ ᱢᱚᱱᱮ ᱪᱮᱫ ᱮ ᱞᱟᱹᱭᱮᱫᱼᱟ? ᱥᱮ ᱟᱢᱟᱜ ᱵᱟᱲᱟᱭ ᱪᱮᱫ ᱮ ᱞᱟᱹᱭᱮᱫᱟ? ᱟᱢᱟᱜ ᱨᱮᱥᱱᱟᱞᱤᱥᱴ ᱠᱚᱫᱚ ᱟᱹᱞᱤᱧ ᱞᱤᱧ ᱞᱟᱹᱭᱮᱫᱟ, ᱟᱹᱰᱤ ᱥᱩᱫᱷᱟᱹ ᱟᱞᱚᱵᱮᱱ ᱵᱩᱡᱟ, ᱴᱷᱤᱠ ᱜᱮᱭᱟ? ᱚᱠᱚᱭ ᱦᱚᱸ ᱢᱟᱱᱮ ᱟᱜᱷᱟᱛ ᱮᱢ ᱞᱟᱹᱜᱤᱫ ᱫᱚ ᱵᱟᱝ ᱞᱟᱹᱭ ᱫᱟ᱾ ᱟᱜᱷᱟᱛ ᱮᱢ ᱨᱮᱱᱟᱜ ᱫᱚ ᱵᱟᱝ ᱠᱟᱱᱟ᱾ ᱦᱮᱸ, ᱮᱠᱟᱞ ᱤᱧ ᱦᱚᱸ ᱚᱠᱚᱭ ᱦᱚᱸ ᱟᱜᱷᱟᱛ ᱮᱢ ᱨᱮᱱᱟᱜ ᱫᱚ ᱵᱟᱝ ᱠᱟᱱᱟ᱾ ᱟᱢ ᱫᱚ ᱥᱟᱹᱨᱤᱭᱟᱜ ᱞᱟᱹᱭ ᱛᱟᱵᱚᱱ ᱢᱮ, ᱞᱚᱡᱤᱠᱞᱤ ᱞᱟᱹᱭ ᱢᱮ, ᱡᱩᱠᱛᱤ ᱥᱟᱞᱟᱜ ᱞᱟᱹᱭ ᱢᱮ᱾ ᱦᱮᱸ, ᱨᱮᱥᱱᱟᱞᱤᱥᱴ ᱠᱚᱫᱚ ᱢᱟᱱᱮ ᱡᱟᱦᱟᱱᱟᱜ ᱜᱮ ᱢᱤᱫᱴᱮᱱ ᱥᱟᱦᱟᱡᱽᱡᱚ ᱟᱛᱮᱫ ᱠᱚ ᱪᱟᱞᱟᱜ ᱠᱟᱱᱟ, ᱚᱱᱟ ᱫᱚ ᱦᱩᱭᱩᱜ ᱠᱟᱱᱟ ᱥᱟᱭᱮᱱᱥ ᱟᱛᱮᱫ, ᱥᱟᱭᱮᱱᱥ ᱨᱮᱱᱟᱜ ᱥᱟᱦᱟᱡᱽᱡᱚ ᱠᱚ ᱦᱟᱛᱟᱣ ᱮᱫᱟ, ᱦᱮᱸ ᱥᱮ? ᱟᱢ ᱚᱱᱟ ᱦᱚᱸ ᱵᱟᱹᱜᱤᱭᱟᱢ, ᱟᱢ ᱫᱚ ᱨᱮᱥᱱᱟᱞᱟᱜ ᱦᱚᱸ ᱵᱟᱹᱜᱤᱭᱟᱢ, ᱟᱢ ᱫᱚ ᱠᱷᱟᱹᱞᱤ ᱪᱮᱫ ᱠᱟᱱᱟ ᱥᱟᱹᱨᱤ ᱠᱟᱛᱷᱟ ᱚᱱᱟ ᱞᱟᱹᱭ ᱛᱟᱵᱚᱱ ᱢᱮ᱾ ᱡᱮ ᱵᱚᱸᱜᱟ ᱱᱚᱣᱟ ᱫᱷᱟᱹᱨᱛᱤ ᱵᱮᱱᱟᱣ ᱟᱠᱟᱫ ᱥᱮ ᱱᱚᱣᱟ ᱫᱚ ᱵᱷᱳᱣᱛᱤᱠ ᱱᱤᱭᱚᱢ ᱛᱮ ᱱᱚᱣᱟ ᱫᱷᱟᱹᱨᱛᱤ ᱵᱮᱱᱟᱣ ᱟᱠᱟᱱᱟ? ᱱᱚᱰᱮ ᱞᱤᱧ ᱞᱟᱹᱭ ᱞᱮᱜᱮ, ᱴᱷᱤᱠ ᱜᱮᱭᱟ? ᱛᱚ ᱢᱟᱱᱮ ᱥᱟᱭᱮᱱᱥ ᱛᱮ ᱡᱩᱫᱤ ᱵᱚᱱ ᱧᱮᱞᱟ, ᱥᱟᱭᱮᱱᱥ ᱮ ᱢᱮᱱ ᱦᱚᱪᱚᱭᱮᱫᱟ ᱡᱮ ᱵᱚᱸᱜᱟ ᱵᱩᱨᱩ ᱫᱚ ᱢᱮᱱᱟᱜ ᱠᱚᱣᱟ ᱟᱨ ᱚᱠᱚᱭ ᱠᱚᱫᱚ ᱠᱚ ᱞᱟᱹᱭᱫᱟ ᱵᱟᱹᱱᱩᱜ ᱠᱚᱣᱟ᱾ ᱢᱟᱱᱮ ᱥᱟᱭᱮᱱᱥ ᱨᱮᱱ ᱦᱚᱲ ᱠᱚᱜᱮ, ᱦᱮᱸ ᱥᱮ ᱵᱟᱝ? ᱡᱟᱦᱟᱸᱭ ᱢᱟᱱᱮ ᱥᱟᱭᱮᱱᱴᱤᱥᱴ ᱠᱟᱱᱟ ᱠᱚ, ᱦᱮᱸ ᱥᱮ? ᱛᱟᱨ ᱢᱚᱫᱽᱫᱷᱮ ᱢᱟᱱᱮ ᱡᱩᱫᱤ ᱵᱚᱱ ᱧᱮᱞᱟ, ᱥᱟᱭᱮᱱᱥ ᱨᱮᱱᱟᱜ ᱡᱟᱦᱟᱸ ᱨᱤᱥᱟᱨᱪ ᱠᱟᱫᱟ ᱠᱚ, ᱛᱤᱱᱟᱹᱜ ᱯᱟᱨᱥᱮᱱᱴ ᱠᱚ ᱨᱤᱥᱟᱨᱪ ᱠᱟᱫᱟ, ᱢᱟᱱᱮ 100% ᱢᱚᱫᱽᱫᱷᱮ ᱨᱮ ᱛᱤᱱᱟᱹᱜ ᱯᱟᱨᱥᱮᱱᱴ ᱠᱚ ᱨᱤᱥᱟᱨᱪ ᱠᱟᱫᱟ, ᱱᱚᱣᱟ ᱟᱵᱚ ᱧᱮᱞ ᱦᱩᱭᱩᱜ ᱛᱟᱵᱚᱱᱟ᱾ ᱛᱚ ᱟᱵᱮᱱ ᱵᱮᱱ ᱞᱟᱹᱭ ᱫᱟᱲᱮᱭᱟᱜᱼᱟ ᱛᱤᱱᱟᱹᱜ ᱯᱟᱨᱥᱮᱱᱴ ᱠᱚ ᱨᱤᱥᱟᱨᱪ ᱠᱟᱫ ᱛᱟᱵᱚᱱᱟ ᱱᱩᱠᱩ ᱥᱟᱭᱮᱱᱴᱤᱥᱴ ᱠᱚ? ᱤᱧ ᱞᱟᱹᱭᱟ ᱱᱤᱛᱚᱜ 70% ᱱᱤᱛᱚᱜ ᱵᱟᱝ ᱮᱠᱥᱯᱞᱳᱨ ᱟᱠᱟᱱᱟ, ᱵᱟᱝ ᱮᱠᱥᱯᱳᱡᱽ ᱟᱠᱟᱱᱟ᱾ ᱱᱤᱛᱚᱜ ᱵᱟᱠᱚ ᱧᱟᱢ ᱟᱠᱟᱫᱟ᱾ ᱚᱱᱞᱤ ᱱᱤᱭᱟᱹ ᱯᱩᱨᱟᱹ ᱫᱷᱟᱹᱨᱛᱤ, ᱤᱧ ᱞᱟᱹᱭᱮᱫᱼᱟ ᱛᱚ, ᱱᱚᱣᱟ ᱟᱵᱚ ᱫᱷᱟᱹᱨᱛᱤ ᱤᱫᱤ ᱠᱟᱛᱮᱱ ᱠᱷᱩᱵ ᱡᱳᱨ 30% ᱜᱮ ᱦᱩᱭᱩᱜᱼᱟ᱾ ᱢᱮᱱᱠᱷᱟᱱ ᱱᱚᱣᱟ 30% ᱨᱮᱦᱚᱸ ᱟᱢ ᱛᱤᱦᱤᱧ ᱟᱵᱚ ᱵᱩᱡᱷᱟᱹᱣ ᱢᱮ, ᱛᱤᱦᱤᱧ ᱱᱚᱣᱟ ᱫᱷᱟᱹᱨᱛᱤ ᱵᱮᱱᱟᱣ ᱨᱮᱱᱟᱜ ᱮᱛᱚᱦᱚᱵ ᱵᱞᱮᱠ ᱦᱳᱞ ᱫᱷᱟᱹᱨᱤᱡ ᱵᱚ ᱥᱮᱴᱮᱨ ᱟᱠᱟᱱᱟ ᱵᱚ᱾ ᱱᱤᱱ ᱫᱷᱟᱹᱨᱤᱡ ᱵᱟᱲᱟᱭ ᱟᱠᱟᱫ? ᱦᱮᱸ᱾ ᱱᱤᱱᱟᱹᱜ ᱫᱷᱟᱹᱨᱤᱡ ᱨᱤᱥᱟᱨᱪ ᱠᱞᱤᱭᱟᱨ ᱜᱮᱭᱟ᱾ ᱱᱤᱱᱟᱹᱜ ᱫᱷᱟᱹᱨᱤᱡ, ᱱᱟᱥᱮ ᱤᱧ ᱯᱩᱨᱟᱹᱣ ᱞᱮᱜᱮ, ᱵᱟᱠᱷᱟᱱ ᱵᱮᱥ ᱴᱷᱤᱠ ᱵᱟᱭ ᱟᱸᱡᱚᱢᱚᱜᱼᱟ᱾ ᱤᱧ ᱢᱮᱱᱫᱟ ᱱᱤᱱᱟᱹᱜ ᱫᱷᱟᱹᱨᱤᱡ ᱵᱚ ᱵᱟᱲᱟᱭ ᱟᱠᱟᱫ, ᱟᱨ ᱡᱟᱦᱟᱸ ᱵᱟᱲᱟᱭ ᱟᱠᱟᱫ, ᱟᱨᱦᱚᱸ ᱵᱟᱲᱟᱭ ᱨᱮᱱᱟᱜ ᱡᱟᱦᱟᱸ ᱢᱮᱱᱟᱜ ᱟᱠᱟᱫ ᱞᱟᱦᱟ ᱥᱮᱫ, ᱚᱱᱟ ᱱᱤᱛᱚᱜ ᱥᱟᱭᱮᱱᱴᱤᱥᱴ ᱠᱚ ᱯᱩᱨᱟᱹ, ᱪᱮᱫ ᱤᱧ ᱢᱮᱱᱟ, ᱢᱟᱱᱮ ᱤᱢᱟᱱᱫᱟᱨᱤ ᱥᱟᱛ ᱠᱚ ᱞᱟᱹᱭᱮᱜᱼᱟ ᱡᱮ ᱟᱨ ᱚᱱᱛᱮᱱᱟᱜ ᱵᱟᱞᱮ ᱵᱟᱲᱟᱭᱟ, ᱠᱷᱚᱡᱮᱫᱼᱟ ᱞᱮ᱾ ᱦᱮᱸ᱾ ᱦᱮᱸ, ᱛᱚ ᱱᱚᱰᱮ ᱟᱹᱞᱤᱧ ᱞᱤᱧ ᱞᱟᱹᱭᱟ ᱡᱮ ᱡᱮᱦᱮᱛᱩ ᱥᱟᱭᱮᱱᱴᱤᱥᱴ ᱡᱟᱦᱟᱸᱭ ᱠᱟᱱᱟ ᱠᱚ, ᱩᱱᱠᱩ 100% ᱵᱟᱝ ᱠᱚ ᱧᱟᱢ ᱛᱤᱭᱳᱜ ᱫᱟᱲᱮ ᱠᱟᱣᱫᱟ, ᱚᱱᱟ ᱠᱷᱟᱹᱛᱤᱨ ᱞᱤᱧ ᱞᱟᱹᱭᱟ ᱡᱮ ᱵᱚᱸᱜᱟ ᱵᱩᱨᱩ ᱦᱮᱸ, ᱛᱚ ᱩᱱᱠᱩ ᱫᱚ ᱫᱟᱹᱵᱤ ᱛᱚ ᱵᱟᱠᱚ ᱫᱟᱹᱵᱤᱭᱮᱫᱟ᱾ ᱦᱮᱸ᱾ ᱵᱟᱵᱟ, ᱮᱠᱟᱞ, ᱮᱠᱟᱞ᱾ ᱩᱱᱠᱩ ᱫᱚ ᱫᱟᱹᱵᱤ ᱛᱚ ᱵᱟᱠᱚ ᱵᱟᱲᱟᱭᱟ ᱡᱮ ᱡᱚᱛᱚ ᱟᱞᱮ ᱵᱟᱲᱟᱭ ᱠᱟᱛᱮ ᱫᱩᱲᱩᱵ ᱢᱮᱱᱟᱜ ᱞᱮᱭᱟ᱾ ᱛᱤᱥ ᱠᱚ ᱫᱟᱹᱵᱤ ᱟᱠᱟᱫ? ᱡᱟᱦᱟᱸ ᱠᱚ ᱫᱟᱹᱵᱤ ᱟᱠᱟᱫ, ᱚᱱᱟ ᱨᱮᱱᱟᱜ ᱯᱨᱚᱢᱟᱱ ᱢᱮᱱᱟᱜ ᱟᱠᱟᱫ᱾ ᱩᱱᱠᱩ ᱡᱩᱫᱤ ᱠᱚ ᱞᱟᱹᱭᱟ ᱵᱞᱮᱠ ᱦᱳᱞ ᱢᱮᱱᱟᱜᱼᱟ, ᱛᱚ ᱵᱞᱮᱠ ᱦᱳᱞ ᱨᱮᱱᱟᱜ ᱯᱨᱚᱢᱟᱱ ᱢᱮᱱᱟᱜᱼᱟ᱾ ᱩᱱᱠᱩ ᱡᱩᱫᱤ ᱠᱚ ᱞᱟᱹᱭᱟ, ᱦᱮᱸ᱾ ᱱᱟᱥᱮ ᱯᱩᱨᱟᱹᱣ ᱞᱟᱹᱜᱤᱫ, ᱡᱟᱦᱟᱸ ᱠᱚ ᱫᱟᱹᱵᱤᱭᱟ, ᱛᱚ ᱚᱱᱟ ᱫᱚ ᱥᱚᱫᱚᱨ ᱥᱟᱢᱟᱝ ᱢᱮᱱᱟᱜᱼᱟ, ᱯᱨᱚᱢᱟᱱ ᱥᱟᱞᱟᱜ ᱢᱮᱱᱟᱜ ᱟᱠᱟᱫ᱾ ᱟᱨ ᱫᱷᱟᱨᱢᱤᱠ ᱡᱟᱦᱟᱸ ᱠᱚ ᱫᱟᱵᱟᱭᱮᱫᱟ, ᱦᱮᱸ ᱥᱮ, ᱚᱱᱟ ᱫᱚ ᱠᱷᱚᱠᱞᱟ ᱠᱚ ᱫᱟᱵᱟᱭᱮᱫᱟ, ᱡᱟᱦᱟᱸ ᱫᱷᱚᱨᱚᱢ ᱨᱮᱱ ᱜᱮ᱾ ᱟᱨ ᱢᱤᱫᱴᱮᱱ ᱪᱮᱫ ᱦᱚᱸ ᱯᱨᱩᱯᱷ ᱵᱟᱹᱱᱩᱜᱼᱟ ᱚᱱᱟ ᱤᱫᱤ ᱠᱟᱛᱮ᱾ ᱦᱮᱸ ᱜᱚᱝᱠᱮ, ᱟᱨ ᱢᱤᱫᱴᱮᱱ ᱠᱟᱛᱷᱟ ᱞᱤᱧ ᱞᱟᱹᱭ ᱮᱫᱟ᱾ ᱡᱮ ᱱᱚᱣᱟ ᱞᱟᱹᱭ ᱫᱟᱠᱚ ᱡᱮ ᱯᱨᱤᱛᱷᱤᱵᱤ ᱨᱮᱫᱚ ᱢᱟᱱᱮ ᱪᱮᱫ ᱛᱮ ᱵᱮᱱᱟᱣ ᱠᱟᱱᱟ, ᱟᱵᱮᱱ ᱞᱟᱹᱭ ᱵᱮᱱ ᱥᱮ ᱱᱚᱣᱟ? ᱢᱟᱱᱮ ᱵᱚᱸᱜᱟ